ᱯᱟᱨᱴᱤ ᱯᱟᱨᱴᱤ ᱛᱮᱫᱚ ᱵᱚᱱ ᱦᱟᱹᱴᱤᱧᱚᱜ ᱠᱟᱱᱟ, ᱱᱚᱣᱟ ᱦᱚᱸ ᱥᱟᱹᱨᱤ ᱠᱟᱛᱷᱟ᱾ ᱟᱹᱵᱤᱱ ᱮᱴᱟᱜ ᱯᱟᱨᱴᱤ, ᱟᱹᱞᱤᱧ ᱦᱚᱸ ᱮᱴᱟᱜ ᱯᱟᱨᱴᱤ᱾ ᱟᱵᱚ ᱫᱚᱠᱚ ᱵᱷᱤᱞᱠᱤᱭᱮᱫ ᱵᱚᱱᱟ, ᱟᱵᱚ ᱫᱚᱠᱚ ᱦᱟᱹᱴᱤᱧᱮᱫ ᱵᱚᱱᱟ᱾ ᱟᱨ ᱟᱵᱚᱣᱟᱜ ᱦᱚᱠ ᱟᱹᱭᱫᱟᱹᱨᱤ ᱡᱟᱦᱟᱸ ᱧᱟᱢ ᱨᱮᱱᱟᱜ ᱠᱟᱛᱷᱟ, ᱵᱟᱵᱚ ᱧᱟᱢ ᱫᱟᱲᱮᱭᱟᱜ ᱠᱟᱱᱟ ᱥᱚᱝᱵᱤᱫᱷᱟᱱ ᱠᱷᱚᱡ᱾ ᱱᱚᱣᱟ ᱜᱮ ᱥᱟᱱᱟᱢ ᱠᱚ, ᱟᱹᱞᱤᱧ ᱵᱟᱦᱟᱫᱩᱨ ᱥᱚᱨᱮᱱ, ᱡᱩᱢᱤᱫ ᱟᱠᱷᱲᱟ ᱠᱷᱚᱱ᱾ ᱟᱨ ᱛᱮᱦᱮᱧᱟᱜ ᱱᱚᱣᱟ ᱜᱟᱞᱚᱪ ᱟᱠᱷᱲᱟ ᱨᱮ ᱟᱵᱚ ᱠᱚ ᱛᱟᱞᱟᱨᱮ ᱢᱤᱫ ᱜᱚᱢᱠᱮ ᱛᱟᱹᱠᱤᱱ ᱢᱮᱱᱟᱜ ᱠᱤᱱᱟ᱾ ᱛᱮᱦᱮᱧᱟᱜ ᱱᱚᱣᱟ ᱡᱩᱢᱤᱫ ᱟᱠᱷᱲᱟ ᱫᱚ ᱜᱩᱨᱩ ᱜᱚᱢᱠᱮ ᱛᱟᱹᱠᱤᱱ ᱤᱫᱤ ᱠᱟᱛᱮᱫ, ᱪᱮ ᱟᱹᱠᱤᱱᱟᱜ ᱡᱟᱦᱟᱸ ᱟᱵᱚ ᱥᱟᱶᱛᱟ ᱨᱮ ᱟᱵᱚᱣᱟᱜ ᱞᱟᱭᱼᱞᱟᱠᱪᱟᱨ, ᱟᱵᱚᱣᱟᱜ ᱥᱤᱠᱷᱱᱟᱹᱛ ᱤᱫᱤ ᱠᱟᱛᱮᱫ ᱡᱟᱦᱟᱸ ᱥᱚᱝᱜᱚᱴᱷᱚᱱ ᱵᱮᱱᱟᱣ ᱞᱮᱫᱼᱟ ᱠᱤᱱ, ᱟᱥᱮᱠᱟ, ᱚᱱᱟᱨᱮ, ᱚᱱᱟ ᱤᱫᱤ ᱠᱟᱛᱮᱫ ᱦᱚᱸ ᱟᱨ ᱚᱱᱟᱨᱮ ᱡᱚᱯᱲᱟᱣ ᱟᱠᱟᱱ ᱠᱤᱱ ᱜᱚᱢᱠᱮ ᱛᱟᱹᱠᱤᱱ ᱥᱟᱞᱟᱜ ᱜᱟᱯᱟᱞᱢᱟᱨᱟᱣ ᱢᱟᱫᱽᱫᱷᱚᱢ ᱠᱟᱛᱮᱫ ᱵᱚᱱ ᱟᱸᱡᱚᱢᱟ᱾ ᱟᱨ ᱛᱮᱦᱮᱧ ᱡᱟᱦᱟᱸ ᱞᱮᱠᱟ ᱟᱵᱚ ᱜᱩᱨᱩ ᱜᱚᱢᱠᱮ ᱛᱟᱹᱠᱤᱱᱟᱜ ᱠᱟᱛᱷᱟ ᱢᱮᱱ ᱞᱮᱠᱷᱟᱡ ᱫᱚ, ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ, ᱟᱹᱠᱤᱱᱟᱜ ᱚᱱᱚᱞ ᱯᱩᱛᱷᱤ, ᱚᱱᱟ ᱠᱚᱦᱚᱸ ᱤᱫᱤ ᱠᱟᱛᱮᱫ ᱦᱚᱸᱵᱚᱱ ᱵᱟᱲᱟᱭᱟ᱾ ᱟᱨ ᱥᱟᱶᱛᱟ ᱨᱮ ᱪᱮᱫ ᱞᱮᱠᱟ ᱟᱵᱚ ᱥᱟᱶᱛᱟ ᱨᱮ ᱥᱟᱱᱛᱟᱲ ᱦᱚᱲ ᱠᱚ ᱪᱮ ᱟᱹᱫᱤᱵᱟᱹᱥᱤ ᱦᱚᱲ ᱠᱚᱵᱚᱱ ᱡᱩᱢᱤᱫᱚᱜᱼᱟ, ᱚᱱᱟ ᱤᱫᱤ ᱠᱟᱛᱮᱫ ᱯᱟᱪᱷᱮᱫ ᱱᱚᱣᱟ ᱜᱟᱯᱟᱞᱢᱟᱨᱟᱣ ᱨᱮ ᱥᱟᱶᱛᱟ ᱨᱮᱱ ᱦᱚᱲ ᱠᱚᱵᱚᱱ ᱠᱤᱪᱷᱤ ᱜᱟᱱ ᱠᱩᱠᱞᱤ ᱛᱚᱞᱟᱥ ᱵᱚᱱ ᱫᱟᱲᱮᱭᱟᱜᱼᱟ᱾ ᱛᱚ ᱜᱚᱢᱠᱮ, ᱢᱟ ᱡᱚᱦᱟᱨ ᱜᱮ, ᱟᱹᱵᱤᱱᱟᱜ ᱩᱯᱨᱩᱢ ᱞᱟᱹᱭ᱾ ᱤᱧᱟᱹᱜ ᱧᱩᱛᱩᱢ ᱫᱚ ᱱᱟᱦᱟᱜ ᱞᱚᱠᱷᱢᱚᱬ ᱢᱟᱨᱰᱤ, ᱟᱨ ᱱᱤᱛᱚᱜ ᱫᱚ ᱱᱚᱰᱮ ᱨᱟᱭᱨᱚᱝᱯᱩᱨ ᱠᱳᱨᱴ ᱨᱮ ᱮᱰᱵᱷᱳᱠᱮᱴ ᱠᱟᱹᱱᱟᱹᱧ᱾ ᱢᱟᱲᱟᱝ ᱫᱩᱧ ᱪᱟᱹᱠᱨᱤ ᱠᱟᱱ ᱛᱟᱦᱮᱸᱫ ᱨᱤᱡᱟᱨᱵᱷ ᱵᱮᱝᱠ ᱚᱯᱷ ᱤᱱᱰᱤᱭᱟ ᱵᱷᱩᱵᱽᱱᱮᱥᱚᱨ ᱨᱮ᱾ ᱟᱨ ᱱᱤᱛᱚᱜ ᱫᱚ ᱱᱟᱦᱟᱜ ᱱᱚᱰᱮ ᱯᱨᱮᱠᱴᱤᱥ ᱤᱧ ᱮᱦᱚᱵ ᱟᱠᱟᱫᱼᱟ ᱨᱟᱭᱨᱚᱝᱯᱩᱨ ᱠᱳᱨᱴ ᱨᱮ᱾ 5 ᱥᱮᱨᱢᱟ ᱜᱟᱱ ᱦᱩᱭᱮᱱᱟ᱾ ᱟᱨ ᱵᱟᱥᱟ ᱰᱮᱨᱟ ᱫᱚ ᱱᱟᱦᱟᱜ ᱱᱚᱣᱟ ᱰᱟᱸᱰᱵᱳᱥ ᱰᱟᱦᱟᱨᱰᱤ ᱟᱹᱛᱩ ᱨᱮᱜᱮ᱾ ᱟᱪᱪᱷᱟ ᱜᱚᱢᱠᱮ, ᱢᱟᱥᱮ ᱟᱹᱵᱤᱱ ᱢᱟ ᱟᱥᱮᱠᱟ ᱠᱷᱚᱱ ᱨᱮᱢᱟ ᱟᱹᱰᱤ ᱫᱤᱱ ᱠᱷᱚᱡ ᱯᱟᱞᱮᱫ ᱡᱚᱯᱲᱟᱣ ᱢᱮᱱᱟᱜ ᱵᱤᱱᱟ, ᱱᱤᱛᱚᱜ ᱯᱟᱞᱮᱫ ᱞᱟᱭᱤᱯᱷ ᱢᱮᱢᱵᱟᱨ ᱦᱚᱸ ᱢᱮᱱᱟᱜ ᱵᱤᱱᱟ᱾ ᱛᱚ ᱟᱹᱵᱤᱱ ᱜᱩᱨᱩ ᱜᱚᱢᱠᱮ ᱚᱢᱚᱨ ᱠᱷᱚᱱ ᱜᱮ ᱟᱹᱠᱤᱱ ᱥᱟᱶᱛᱮ ᱟᱨ ᱟᱯᱮ ᱟᱹᱛᱩ ᱨᱤᱱ ᱦᱚᱸ ᱠᱟᱱᱟ ᱠᱤᱱ, ᱚᱱᱟ ᱦᱤᱥᱟᱹᱵ ᱛᱮ ᱩᱱ ᱡᱚᱦᱚᱜ ᱜᱩᱨᱩ ᱜᱚᱢᱠᱮ ᱥᱟᱶᱨᱮ ᱟᱹᱵᱤᱱᱟᱜ ᱡᱚᱯᱲᱟᱣ ᱥᱟᱶᱛᱟ ᱤᱫᱤ ᱠᱟᱛᱮᱫ, ᱟᱥᱮᱠᱟ ᱤᱫᱤ ᱠᱟᱛᱮᱫ, ᱪᱮ ᱩᱱ ᱡᱚᱦᱚᱜᱟᱜ ᱡᱟᱦᱟᱸ ᱥᱟᱶᱛᱟ ᱨᱮᱱᱟᱝ ᱟᱵᱚᱣᱟᱜ ᱡᱟᱦᱟᱸ ᱚᱵᱚᱥᱛᱟ, ᱪᱮ ᱜᱩᱨᱩ ᱜᱚᱢᱠᱮ ᱛᱟᱹᱠᱤᱱᱟᱜ ᱠᱩᱨᱩᱢᱩᱴᱩ, ᱚᱱᱟ ᱠᱚ ᱤᱫᱤ ᱠᱟᱛᱮᱫ ᱟᱹᱵᱤᱱ ᱠᱟᱹᱡ ᱠᱟᱛᱷᱟ ᱛᱟᱵᱚ ᱱᱚᱣᱟ ᱫᱤᱥᱚᱢ ᱦᱚᱲ ᱛᱟᱞᱟᱨᱮ ᱞᱟᱹᱭ ᱧᱚᱜ ᱠᱚᱵᱤᱱ᱾ ᱟᱪᱪᱷᱟ, ᱤᱧ ᱫᱚ ᱩᱱ ᱡᱚᱦᱚᱜ ᱱᱚᱰᱮ ᱠᱚᱞᱮᱡᱽ ᱡᱚᱠᱷᱚᱱ ᱨᱟᱭᱨᱚᱝᱯᱩᱨ ᱠᱚᱞᱮᱡᱽ ᱨᱤᱧ ᱚᱞᱚᱜ ᱠᱟᱱ ᱛᱟᱦᱮᱸᱫ, ᱵᱤᱮᱥᱥᱤ ᱯᱷᱟᱭᱱᱮᱞ ᱤᱭᱟᱨ ᱡᱚᱦᱚᱜ, ᱟᱫᱚ ᱩᱱ ᱡᱚᱦᱚᱜ ᱠᱷᱚᱱ ᱜᱮ ᱤᱧ ᱫᱚ ᱟᱥᱮᱠᱟ ᱨᱮᱫᱚᱧ ᱢᱮᱥᱟᱭᱮᱱᱟ᱾ ᱟᱪᱪᱷᱟ᱾ 76 ᱨᱮ, 1976, ᱩᱱ ᱡᱚᱦᱚᱜ ᱡᱚᱠᱷᱚᱱ ᱟᱥᱮᱠᱟ ᱨᱮ ᱤᱞᱮᱠᱥᱚᱱ ᱦᱩᱭᱮᱱᱟ, ᱟᱫᱚ ᱤᱧ ᱡᱚᱠᱷᱚᱱ ᱠᱚᱞᱮᱡᱽ ᱠᱚᱨᱮ ᱦᱚᱸ ᱟᱹᱰᱤ ᱮᱠᱴᱤᱵᱷ ᱠᱚ ᱧᱮᱞ ᱠᱤᱫᱤᱧ ᱠᱷᱟᱱ, ᱟᱥᱮᱠᱟ ᱨᱮ ᱩᱱ ᱡᱚᱦᱚᱜ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟᱭ ᱢᱟᱱᱥᱤᱝ ᱢᱩᱨᱢᱩ᱾ ᱟᱫᱚ ᱩᱱᱤ ᱢᱤᱛᱟᱹᱧ ᱠᱟᱱᱟᱭ, "ᱞᱚᱠᱷᱚᱱ ᱵᱟᱹᱵᱩ, ᱟᱹᱵᱤᱱ ᱥᱮᱢᱞᱮᱫ ᱛᱮᱵᱚᱱ ᱟᱹᱜᱩ ᱵᱤᱱᱟ ᱟᱨ ᱟᱹᱵᱤᱱ ᱫᱚ ᱥᱮᱢᱞᱮᱫ ᱨᱮᱱ ᱵᱚᱱ ᱡᱮᱱᱟᱨᱮᱞ ᱥᱮᱠᱨᱮᱴᱟᱨᱤ ᱵᱮᱱᱟ᱾" ᱟᱫᱚᱧ ᱢᱮᱛᱟᱭ ᱠᱟᱱᱟ, "ᱤᱧ ᱫᱚ ᱡᱮᱱᱟᱨᱮᱞ ᱥᱮᱠᱨᱮᱴᱟᱨᱤ ᱫᱚ ᱵᱟᱝᱟ, ᱚᱞᱚᱜ ᱠᱟᱱ ᱜᱮᱫᱚᱧ᱾ ᱟᱨ ᱚᱞᱚᱜ ᱛᱩᱞᱩᱡ ᱱᱚᱣᱟ ᱠᱟᱹᱢᱤ ᱠᱚ ᱟᱹᱰᱤ ᱦᱟᱢᱟᱞ ᱠᱟᱹᱢᱤ ᱠᱟᱱᱟ, ᱵᱟᱹᱧ ᱫᱟᱲᱮᱭᱟᱜᱼᱟ ᱪᱮ?" ᱟᱫᱚ ᱢᱮᱱᱟ, "ᱵᱟᱝᱟ, ᱮᱱᱦᱚᱸ ᱟᱹᱵᱤᱱ ᱦᱤᱡᱩᱜ ᱵᱤᱱ, ᱢᱤᱴᱤᱝ ᱢᱮᱱᱟᱜᱼᱟ᱾" ᱟᱫᱚ ᱡᱚᱠᱷᱚᱱ ᱚᱱᱟ ᱢᱤᱴᱤᱝ ᱞᱤᱧ ᱪᱟᱞᱟᱣ ᱮᱱᱟ, ᱪᱟᱞᱟᱣᱮᱱ ᱠᱷᱟᱱ ᱞᱤᱧ, ᱛᱟᱨᱯᱚᱨᱮ ᱫᱚ ᱤᱧᱟᱹᱜ ᱜᱮᱠᱚ ᱯᱨᱚᱥᱛᱟᱵ ᱠᱮᱜᱼᱟ ᱡᱮᱱᱟᱨᱮᱞ ᱥᱮᱠᱨᱮᱴᱟᱨᱤ᱾ ᱟᱪᱪᱷᱟ᱾ ᱟᱫᱚ ᱤᱧ ᱫᱩᱧ ᱵᱟᱝ ᱟᱫ ᱮᱱᱟ᱾ ᱟᱪᱪᱷᱟ᱾ ᱛᱟᱨ ᱤᱧ ᱫᱚ ᱵᱟᱹᱧ ᱫᱟᱲᱮᱭᱟᱜᱼᱟ, ᱪᱮᱫᱟᱜ ᱥᱮ ᱚᱞᱚᱜ ᱠᱚᱲᱟ ᱠᱟᱹᱱᱟᱹᱧ, ᱢᱟᱱᱮ ᱚᱞᱚᱜ ᱠᱟᱱ ᱜᱤᱭᱟᱹᱧ, ᱵᱟᱹᱧ ᱢᱩᱪᱟᱹᱫ ᱟᱠᱟᱫ᱾ ᱟᱫᱚ ᱚᱱᱟᱛᱮ ᱟᱫᱚ ᱠᱚ ᱢᱤᱛᱟᱹᱧ ᱠᱟᱱᱟ, "ᱢᱟ ᱛᱚᱵᱮ ᱟᱢᱜᱮ ᱧᱟᱢ ᱠᱚᱢ, ᱚᱠᱚᱭ ᱵᱚᱱ ᱡᱮᱱᱟᱨᱮᱞ ᱥᱮᱠᱨᱮᱴᱟᱨᱤᱭᱟ?" ᱟᱫᱚ ᱩᱱ ᱡᱚᱦᱚᱜ ᱥᱟᱝᱠᱷᱚ ᱦᱟᱸᱥᱫᱟ ᱢᱤᱫᱴᱟᱝ ᱠᱚᱲᱟᱭ ᱛᱟᱦᱮᱸ ᱠᱟᱱᱟ᱾ ᱟᱫᱚ ᱩᱱᱤ ᱥᱟᱞᱟᱜ ᱫᱚ ᱢᱟᱲᱟᱝ ᱦᱚᱸᱞᱤᱧ ᱵᱷᱟᱹᱜᱤ ᱞᱤᱧ ᱫᱟᱬᱟ ᱵᱟᱲᱟᱭ ᱠᱟᱱ ᱛᱟᱦᱮᱸ ᱫᱚ, ᱥᱟᱶᱛᱟ ᱫᱩᱞᱟᱹᱲᱤᱭᱟᱹ ᱠᱚᱲᱟ ᱠᱟᱱᱟᱭ᱾ ᱟᱫᱚᱧ ᱢᱮᱱᱟ, ᱱᱩᱭ ᱟᱱᱛᱮ ᱛᱮᱦᱮᱧ ᱫᱚᱵᱚᱱ, ᱱᱩᱭ ᱵᱚᱱ ᱡᱮᱱᱟᱨᱮᱞ ᱥᱮᱠᱨᱮᱴᱟᱨᱤᱭᱟ᱾ ᱛᱟᱭᱱᱚᱢ ᱚᱱᱠᱟᱛᱮ ᱩᱱᱤ ᱡᱟᱭᱦᱳᱠ ᱨᱮᱵᱮᱱ ᱮᱱᱟᱭ᱾ ᱨᱮᱵᱮᱱ ᱮᱱ ᱠᱷᱟᱱᱮ, ᱛᱟᱭᱱᱚᱢ ᱫᱚ ᱨᱮᱵᱮᱱ ᱮᱱᱟᱭ, ᱨᱮᱵᱮᱱ ᱮᱱ ᱠᱷᱟᱱ ᱩᱱᱤ ᱠᱚ ᱡᱮᱱᱟᱨᱮᱞ ᱥᱮᱠᱨᱮᱴᱟᱨᱤ ᱠᱮᱫᱮᱭᱟ, ᱤᱧ ᱫᱚᱠᱚ ᱚᱨᱜᱟᱱᱟᱭᱡᱤᱝ ᱥᱮᱠᱨᱮᱴᱟᱨᱤ ᱠᱤᱫᱤᱧᱟ᱾ ᱟᱫᱚ ᱢᱤᱫᱴᱟᱝ ᱱᱟᱣᱟ ᱵᱚᱰᱤ ᱞᱮ ᱵᱮᱱᱟᱣ ᱠᱮᱜᱼᱟ᱾ ᱱᱟᱣᱟ ᱵᱚᱰᱤ ᱞᱮ ᱵᱮᱱᱟᱣ ᱠᱮᱫ ᱡᱚᱦᱚᱜ, ᱩᱱ ᱡᱚᱦᱚᱜ ᱫᱚ ᱥᱮᱢᱞᱮᱫ ᱨᱮᱫᱚ ᱟᱹᱰᱤ ᱚᱵᱚᱥᱛᱷᱟ ᱜᱮ ᱛᱟᱦᱮᱸᱭᱟ᱾ ᱤᱞᱮᱠᱴᱨᱤᱠ ᱵᱤᱞ ᱠᱚᱦᱚᱸ ᱮᱠᱫᱚᱢ ᱵᱟᱹᱠᱤ ᱛᱟᱦᱮᱸ ᱠᱟᱱᱟ, ᱧᱩᱛ ᱜᱮ ᱛᱟᱦᱮᱸ ᱠᱟᱱᱟ, ᱞᱟᱭᱤᱱ ᱦᱚᱸ ᱵᱟᱭ ᱛᱟᱦᱮᱸ ᱠᱟᱱᱟ, ᱪᱮᱫ ᱦᱚᱸ ᱵᱟᱝᱟ᱾ ᱛᱟᱭᱱᱚᱢ ᱫᱚ ᱟᱞᱮ ᱞᱮ ᱦᱮᱡ ᱮᱱ ᱯᱚᱨᱮ ᱚᱱᱟ ᱠᱚ ᱵᱟᱹᱭ ᱵᱟᱹᱭ ᱛᱮᱞᱮ ᱯᱩᱭᱥᱟᱹ ᱠᱚ ᱠᱟᱞᱮᱠᱥᱚᱱ ᱵᱟᱲᱟ ᱠᱟᱛᱮ ᱚᱱᱟ ᱠᱚᱞᱮ ᱡᱩᱛᱨᱟᱹᱣ ᱚᱪᱚ ᱠᱮᱫ ᱠᱚᱣᱟ ᱵᱟᱹᱛᱤ ᱠᱚ᱾ ᱟᱨ ᱛᱟᱭᱱᱚᱢ ᱥᱮᱢᱞᱮᱫ ᱠᱟᱹᱢᱤ ᱞᱮ ᱮᱦᱚᱵ ᱠᱮᱜᱼᱟ᱾ ᱥᱮᱢᱞᱮᱫ ᱠᱟᱹᱢᱤ ᱞᱮ ᱮᱦᱚᱵ ᱠᱮᱫ ᱠᱷᱟᱱ ᱫᱚ ᱢᱟᱲᱟᱝ ᱫᱚ ᱯᱨᱚᱛᱷᱚᱢ ᱱᱚᱣᱟ ᱥᱟᱜᱮᱱ ᱥᱟᱠᱟᱢ ᱞᱮ ᱪᱷᱟᱯᱟ ᱠᱮᱜᱼᱟ᱾ ᱥᱟᱜᱮᱱ ᱥᱟᱠᱟᱢ ᱪᱷᱟᱯᱟ ᱠᱟᱛᱮ, ᱟᱨ ᱚᱱᱟ ᱤᱧ ᱜᱮ ᱛᱟᱦᱞᱮ ᱮᱠᱫᱚᱢ ᱜᱚᱴᱟ ᱦᱟᱴ ᱵᱟᱴᱤᱧ ᱟᱥᱮᱱᱟ, ᱡᱟᱦᱟᱸ ᱠᱚᱨᱮ ᱜᱮ ᱜᱟᱛᱮ ᱠᱚ ᱡᱚᱛᱚᱧ ᱮᱢᱟ ᱠᱚᱣᱟ ᱡᱚᱵᱚᱨᱫᱚᱥᱛᱤ᱾ ᱩᱱ ᱡᱚᱦᱚᱜᱟᱜ ᱚᱱᱟ ᱨᱮᱱᱟᱜ ᱜᱚᱱᱚᱝ ᱫᱚ ᱢᱟᱱᱮ 50 ᱯᱩᱭᱥᱟᱹ ᱛᱟᱦᱮᱸ ᱠᱟᱱᱟ, 50 ᱯᱟᱭᱤᱥ᱾ ᱟᱫᱚ ᱚᱱᱠᱟᱛᱮ ᱡᱟᱭᱦᱳᱠ, ᱚᱱᱟ ᱪᱟᱹᱞᱩᱭᱮᱱᱟ, ᱟᱹᱰᱤ ᱵᱷᱟᱹᱜᱤ ᱜᱮ ᱪᱟᱹᱞᱩᱭᱮᱱᱟ᱾ ᱤᱱᱟᱹ ᱛᱟᱭᱱᱚᱢ ᱜᱩᱨᱩ ᱜᱚᱢᱠᱮ ᱟᱞᱮ ᱨᱚᱱᱚᱲ ᱮ ᱴᱨᱮᱱᱤᱝ ᱠᱮᱫ ᱞᱮᱭᱟ 76 ᱨᱮᱜᱮ᱾ ᱨᱚᱱᱚᱲ, ᱱᱤᱛ ᱡᱟᱦᱟᱸ ᱟᱵᱚ ᱨᱚᱱᱚᱲ ᱯᱚᱛᱚᱵ ᱵᱚᱱ ᱧᱮᱞᱮᱫᱼᱟ ᱜᱩᱨᱩ ᱜᱚᱢᱠᱮᱭᱟᱜ, ᱩᱱ ᱡᱚᱦᱚᱜ ᱫᱚ ᱵᱟᱭ ᱪᱷᱟᱯᱟ ᱞᱮᱱᱟ᱾ ᱟᱫᱚ ᱢᱤᱫ ᱵᱚᱸᱜᱟ ᱴᱨᱮᱱᱤᱝ ᱜᱩᱨᱩ ᱜᱚᱢᱠᱮ ᱜᱮ ᱚᱸᱰᱮ ᱥᱮᱢᱞᱮᱫ ᱨᱮ ᱞᱮ ᱮᱨᱮᱧᱡᱽ ᱠᱮᱜᱼᱟ᱾ ᱢᱤᱫ ᱵᱚᱸᱜᱟ ᱫᱤᱱᱮ ᱴᱨᱮᱱᱤᱝ ᱠᱮᱫ ᱞᱮᱭᱟ ᱨᱚᱱᱚᱲ᱾ ᱨᱚᱱᱚᱲ ᱦᱩᱭᱮᱱ ᱯᱚᱨᱮ ᱛᱟᱨᱯᱚᱨᱮ ᱯᱨᱮᱥ ᱠᱚᱦᱚᱸ ᱞᱮ ᱡᱩᱛᱨᱟᱹᱣ ᱵᱟᱲᱟ ᱧᱚᱜ ᱠᱮᱜᱼᱟ᱾ ᱡᱩᱛᱨᱟᱹᱣ ᱵᱟᱲᱟ ᱧᱚᱜ ᱠᱟᱛᱮ ᱥᱮᱢᱞᱮᱫ ᱯᱨᱮᱥ ᱠᱷᱚᱱ ᱜᱮ ᱛᱟᱨᱯᱚᱨᱮ ᱫᱚ ᱚᱱᱟ ᱨᱚᱱᱚᱲ ᱦᱚᱸᱞᱮ ᱪᱷᱟᱯᱟ ᱠᱮᱜᱼᱟ, ᱢᱤᱫ ᱵᱚᱸᱜᱟ ᱴᱨᱮᱱᱤᱝ ᱠᱮᱫ ᱞᱮ ᱯᱚᱨᱮ᱾ ᱤᱱᱟᱹ ᱛᱟᱭᱱᱚᱢ ᱚᱱᱟᱞᱮ ᱪᱷᱟᱯᱟ ᱠᱮᱜᱼᱟ᱾ ᱪᱷᱟᱯᱟᱭᱮᱱ ᱯᱚᱨᱮ ᱛᱟᱨᱯᱚᱨᱮ ᱫᱚ ᱤᱱᱟᱹ ᱛᱟᱭᱱᱚᱢ ᱠᱷᱟᱱ ᱜᱮ ᱦᱟᱱᱟ ᱚᱞ ᱤᱱᱰᱤᱭᱟ ᱚᱱᱟ ᱟᱹᱫᱤᱵᱟᱹᱥᱤ ᱢᱟᱱᱮ ᱚᱱᱟ ᱡᱟᱦᱟᱸ ᱢᱤᱴᱤᱝ ᱟᱥᱮᱠᱟ ᱦᱟᱸᱜ ᱵᱮᱛᱠᱩᱸᱫᱽᱨᱤ ᱰᱟᱹᱦᱤ ᱨᱮ ᱦᱩᱭᱮᱱᱟ 77 ᱨᱮ᱾ ᱟᱫᱚ ᱚᱱᱟ ᱞᱟᱹᱜᱤᱫ ᱞᱮ ᱚᱨᱜᱟᱱᱟᱭᱤᱡᱽ ᱠᱮᱜᱼᱟ᱾ ᱟᱨ ᱢᱤᱴᱤᱝ ᱥᱤᱴᱤᱝ ᱦᱚᱸ ᱪᱟᱞᱟᱣ ᱦᱩᱭᱮᱱᱟ᱾ ᱤᱧ ᱜᱮ ᱛᱟᱦᱞᱮ, ᱤᱧ ᱟᱨ ᱢᱤᱫ ᱦᱚᱲ ᱞᱤᱧ ᱯᱨᱚᱛᱷᱚᱢ ᱨᱮ ᱮᱛᱚᱦᱚᱵ ᱢᱤᱴᱤᱝ ᱫᱚᱞᱤᱧ ᱥᱮᱱᱟ᱾ ᱟᱫᱚ ᱵᱟᱨ ᱦᱚᱲ ᱞᱤᱧ ᱥᱮᱱ ᱞᱮᱱ ᱛᱟᱦᱮᱸᱫ᱾ ᱚᱱᱟ ᱵᱮᱛᱠᱩᱸᱫᱽᱨᱤ ᱰᱟᱹᱦᱤ ᱨᱮᱜᱮ ᱞᱮ ᱢᱤᱴᱤᱝ ᱠᱮᱜᱼᱟ᱾ ᱛᱟᱭᱚᱢ ᱚᱱᱟ 77 ᱨᱮ ᱟᱫᱚ ᱛᱟᱭᱱᱚᱢ ᱫᱚ ᱚᱱᱟ ᱴᱷᱟᱹᱣᱠᱟᱹᱭᱮᱱ ᱯᱚᱨᱮ ᱟᱫᱚ ᱚᱱᱟ ᱯᱷᱮᱵᱽᱨᱩᱣᱟᱨᱤ ᱢᱟᱥᱚ 17, 18, 19, 20 ᱵᱟᱝ ᱫᱚ ᱚᱱᱠᱟᱧ ᱵᱩᱡᱷᱟᱹᱣᱮᱫᱼᱟ, ᱯᱮ ᱢᱟᱦᱟ᱾ ᱟᱫᱚ ᱩᱱ ᱡᱚᱦᱚᱜ ᱢᱤᱴᱤᱝ ᱠᱚ ᱦᱩᱭᱮᱱᱟ᱾ ᱟᱨ ᱤᱱᱟᱹ ᱚᱠᱛᱚ ᱨᱮᱫᱚ ᱟᱹᱰᱤ ᱠᱚᱴᱷᱤᱱ ᱛᱟᱦᱮᱸ ᱠᱟᱱᱟ᱾ ᱜᱩᱨᱩ ᱜᱚᱢᱠᱮ ᱛᱟᱦᱮᱸ ᱠᱟᱱ ᱵᱮᱲᱟ ᱨᱮ ᱟᱞᱮ ᱞᱮ ᱫᱟᱬᱟᱱ ᱠᱟᱱ ᱛᱟᱦᱮᱸ ᱫᱚ, ᱢᱟᱱᱮ ᱤᱱᱟᱹ ᱵᱮᱲᱟ ᱨᱮᱫᱚ ᱟᱹᱰᱤ ᱠᱚᱴᱷᱤᱱ ᱛᱟᱦᱮᱸ, ᱪᱤᱞᱤ ᱦᱚᱸ ᱱᱚᱣᱟ ᱪᱮᱛᱟᱱ ᱨᱮ ᱯᱟᱹᱛᱭᱟᱹᱣ ᱛᱟᱠᱚ ᱵᱟᱭ ᱛᱟᱦᱮᱸ ᱠᱟᱱᱟ᱾ ᱢᱤᱢᱤᱫᱴᱟᱝ ᱡᱟᱭᱜᱟ ᱨᱮᱫᱚ ᱠᱚ ᱞᱟᱜᱟᱜ ᱠᱟᱱ ᱛᱟᱦᱮᱸ ᱫᱚ, ᱢᱮᱱᱟ ᱠᱚ, "ᱦᱚᱲ ᱦᱚᱸ ᱪᱮᱫᱟᱜ ᱯᱮ ᱵᱷᱤᱲᱠᱟᱹᱣᱮᱫ ᱠᱚᱣᱟ? ᱱᱚᱣᱟ ᱚᱞᱪᱤᱠᱤ ᱛᱮ ᱪᱮᱫ ᱪᱟᱹᱠᱨᱤ ᱧᱟᱢᱚᱜᱼᱟ?" ᱱᱚᱝᱠᱟ ᱦᱚᱸ ᱦᱚᱲ ᱠᱚ ᱢᱮᱱᱮᱫ ᱛᱟᱦᱮᱸ ᱫᱚ᱾ ᱟᱹᱰᱤ ᱠᱚᱴᱷᱤᱱ ᱛᱟᱦᱮᱸᱭᱟ᱾ ᱢᱤᱫᱴᱮᱱ ᱢᱤᱴᱤᱝ ᱞᱮ ᱫᱚᱦᱚ ᱞᱮᱫ ᱛᱟᱦᱮᱸᱫ, ᱢᱤᱫ ᱫᱤᱱ ᱞᱮ ᱢᱤᱴᱤᱝ ᱞᱮ ᱫᱚᱦᱚ ᱞᱮᱫ ᱛᱟᱦᱮᱸᱫ᱾ ᱟᱫᱚ ᱫᱚᱦᱚ ᱞᱮᱫ ᱠᱷᱟᱱ ᱞᱮ, ᱚᱱᱟ ᱤᱱᱟᱹ ᱦᱤᱞᱳᱜ ᱟᱹᱰᱤ ᱥᱚᱠᱛᱚᱭ ᱫᱟᱜ ᱠᱮᱜᱼᱟ᱾ ᱟᱫᱚ ᱫᱟᱜ ᱠᱮᱫ ᱠᱷᱟᱱᱮ ᱵᱟᱞᱮ ᱥᱮᱱ ᱫᱟᱲᱮᱭᱟᱜ ᱠᱟᱱᱟ, ᱡᱟᱢᱫᱟ ᱨᱮ ᱚᱱᱟ ᱫᱚ ᱢᱤᱴᱤᱝ ᱛᱟᱦᱮᱸᱭᱟ᱾ ᱟᱹᱰᱤ ᱥᱚᱠᱛᱚᱭ ᱫᱟᱜ ᱠᱮᱫ ᱠᱷᱟᱱ ᱜᱟᱰᱟ ᱦᱚᱸ ᱵᱟᱱ ᱮᱱᱟ᱾ ᱟᱫᱚ ᱡᱟᱭᱦᱳᱠ, ᱟᱹᱞᱤᱧ ᱫᱟᱜ ᱮ ᱪᱟᱵᱟ ᱠᱮᱜᱼᱟ, ᱜᱩᱨᱩ ᱜᱚᱢᱠᱮ ᱛᱟᱠᱚ ᱚᱲᱟᱜ ᱨᱮᱜᱮ ᱡᱚᱛᱚ ᱞᱮ ᱛᱟᱦᱮᱸ ᱠᱟᱱᱟ᱾ ᱟᱫᱚ ᱫᱟᱜ ᱪᱟᱵᱟ ᱠᱮᱫ ᱛᱟᱭᱱᱚᱢ ᱫᱚ ᱟᱹᱞᱤᱧ ᱵᱟᱨ ᱦᱚᱲ ᱞᱤᱧ ᱪᱟᱞᱟᱣ ᱮᱱᱟ ᱥᱟᱭᱠᱮᱞ ᱛᱮ᱾ ᱜᱟᱰᱟ ᱡᱚᱞ ᱦᱟᱱᱟ ᱰᱷᱤᱯ ᱱᱚᱣᱟ ᱰᱷᱤᱯ ᱦᱮᱡ ᱟᱠᱟᱱᱟ᱾ ᱟᱫᱚ ᱚᱱᱠᱟ ᱛᱮᱜᱮᱞᱤᱧ, ᱡᱟᱭᱦᱳᱠ, ᱩᱱᱤ ᱰᱚᱸᱜᱟ ᱵᱟᱞᱟ ᱟᱹᱰᱤ ᱠᱚᱥᱴᱚ ᱛᱮ ᱯᱟᱨᱚᱢ ᱠᱮᱫ ᱞᱤᱧᱟ ᱵᱟᱨ ᱦᱚᱲ, ᱵᱟᱨᱭᱟ ᱥᱟᱭᱠᱮᱞ᱾ ᱟᱫᱚᱞᱤᱧ ᱪᱟᱞᱟᱣ ᱮᱱᱟ ᱡᱟᱢᱫᱟ ᱨᱮ, ᱡᱟᱦᱟᱸ ᱢᱤᱴᱤᱝ ᱞᱮ ᱫᱚᱦᱚ ᱞᱮᱫ ᱛᱟᱦᱮᱸᱫ ᱚᱸᱰᱮ᱾ ᱤᱱᱟᱹᱜ ᱛᱮᱫᱚ ᱤᱱᱟᱹ ᱦᱤᱞᱳᱜ ᱫᱚ ᱚᱸᱰᱮ ᱦᱟᱴ ᱦᱩᱭᱩᱜ ᱠᱟᱱ ᱛᱟᱦᱮᱸᱫ᱾ ᱟᱫᱚ ᱚᱸᱰᱮ 15-20 ᱜᱟᱱ ᱠᱚᱲᱟ ᱠᱚ ᱡᱟᱣᱨᱟ ᱞᱮᱱᱟ᱾ ᱩᱱᱠᱩ ᱫᱚ ᱟᱞᱮᱭᱟᱜ ᱱᱚᱣᱟ ᱢᱤᱴᱤᱝ ᱠᱚ ᱵᱷᱟᱹᱝᱜᱩᱲᱟ ᱢᱮᱱᱛᱮ ᱠᱚ ᱡᱟᱣᱨᱟ ᱞᱮᱱ ᱛᱟᱦᱮᱸᱫ᱾ ᱡᱚᱠᱷᱚᱱ ᱟᱹᱞᱤᱧ ᱠᱚ ᱧᱮᱞ ᱠᱮᱫ ᱞᱤᱧᱟ, ᱟᱫᱚ ᱠᱚ ᱢᱮᱱᱟ, "ᱱᱩᱠᱤᱱ ᱠᱤᱱ ᱥᱮᱴᱮᱨ ᱟᱠᱟᱱᱟ ᱚᱞᱪᱤᱠᱤ ᱵᱟᱞᱟ᱾" ᱩᱱᱠᱩ ᱜᱷᱮᱨᱟᱣ ᱠᱮᱫ ᱞᱤᱧᱟ, ᱢᱮᱱᱟ, "ᱯᱤᱴᱷᱟᱹᱣ ᱠᱤᱱ ᱢᱟᱭᱟ" ᱠᱚ ᱢᱮᱱᱮᱫᱼᱟ᱾ ᱛᱟᱭᱱᱚᱢ ᱟᱹᱰᱤ ᱠᱚᱥᱴᱚ ᱛᱮ ᱛᱟᱭᱱᱚᱢ ᱢᱮᱛᱟᱣ ᱠᱟᱱᱟ, "ᱟᱪᱪᱷᱟ ᱵᱷᱟᱹᱭ, ᱵᱟᱨ ᱦᱚᱲ ᱜᱮᱭᱟᱞᱤᱧ ᱟᱹᱞᱤᱧ ᱢᱟ, ᱫᱟᱞ ᱠᱷᱟᱱ ᱯᱮ ᱫᱟᱞ ᱞᱤᱧᱟ, ᱛᱚᱵᱮ ᱠᱟᱛᱷᱟ ᱠᱟᱹᱴᱤᱡ ᱟᱸᱡᱚᱢ ᱧᱚᱜ ᱛᱟᱹᱞᱤᱧ ᱯᱮ᱾" ᱟᱫᱚ ᱛᱟᱭᱱᱚᱢ ᱨᱮᱠᱚ ᱛᱷᱤᱨ ᱛᱷᱟᱨ ᱧᱚᱜ ᱮᱱ ᱠᱷᱟᱱ ᱠᱟᱛᱷᱟ ᱞᱤᱧ ᱮᱦᱚᱵ ᱠᱮᱜᱼᱟ᱾ ᱠᱟᱛᱷᱟ ᱮᱦᱚᱵ ᱠᱮᱫ ᱠᱷᱟᱱ ᱫᱚ ᱜᱟᱞᱢᱟᱨᱟᱣ ᱠᱮᱜᱼᱟ ᱞᱮ, ᱮᱠᱫᱚᱢ ᱵᱟᱹᱧ ᱢᱮᱛᱟᱣ ᱠᱟᱱᱟ, ᱟᱞᱮ ᱫᱚ ᱚᱞᱪᱤᱠᱤ ᱛᱮ ᱪᱟᱹᱠᱨᱤ ᱧᱟᱢᱚᱜᱼᱟ ᱪᱮ ᱵᱟᱝᱟ, ᱱᱚᱣᱟ ᱠᱟᱛᱷᱟ ᱢᱟ ᱦᱚᱲ ᱢᱟ ᱵᱟᱞᱮ ᱞᱟᱹᱭ ᱟᱠᱚ ᱠᱟᱱᱟ᱾ ᱛᱚᱵᱮ ᱢᱤᱫᱴᱟᱝ ᱡᱤᱱᱤᱥ ᱦᱩᱭᱩᱜ ᱠᱟᱱᱟ, ᱡᱟᱱᱟᱢ ᱟᱲᱟᱝ ᱞᱟᱹᱜᱤᱫ ᱟᱞᱮᱭᱟᱜ ᱫᱩᱞᱟᱹᱲ ᱢᱮᱱᱟᱜᱼᱟ᱾ ᱡᱟᱦᱟᱸ ᱞᱮᱠᱟ ᱡᱟᱱᱟᱢ ᱟᱭᱳ ᱟᱨ ᱡᱟᱱᱟᱢ ᱟᱲᱟᱝ ᱫᱚ ᱢᱤᱫ ᱜᱮᱭᱟ᱾ ᱦᱮᱸ, ᱡᱟᱦᱟᱸ ᱞᱮᱠᱟ ᱡᱟᱱᱟᱢ ᱟᱭᱳ ᱪᱮᱛᱟᱱ ᱨᱮ ᱫᱩᱞᱟᱹᱲ ᱛᱟᱦᱮᱱᱟ, ᱡᱟᱱᱟᱢ ᱟᱲᱟᱝ ᱪᱮᱛᱟᱱ ᱨᱮᱦᱚᱸ ᱚᱱᱠᱟ ᱜᱮ ᱟᱞᱮᱭᱟᱜ ᱫᱩᱞᱟᱹᱲ ᱢᱮᱱᱟᱜᱼᱟ, ᱚᱱᱟᱛᱮ ᱞᱮ ᱪᱷᱩᱴᱟᱹᱣ ᱟᱠᱟᱱᱟ᱾ ᱡᱟᱦᱟᱸᱭ ᱠᱚ ᱫᱩᱞᱟᱹᱲᱟ, ᱩᱱᱠᱩ ᱢᱟᱠᱚ ᱫᱩᱞᱟᱹᱲᱟ, ᱵᱟᱠᱚ ᱫᱩᱞᱟᱹᱲ ᱦᱚᱲ ᱢᱟ ᱡᱚᱵᱚᱨ ᱛᱮᱢᱟ ᱵᱟᱞᱮ ᱫᱩᱞᱟᱹᱲᱮᱫ ᱠᱚᱣᱟ, ᱟᱨ ᱪᱟᱹᱠᱨᱤ ᱧᱟᱢᱚᱜᱼᱟ ᱢᱮᱱᱛᱮ ᱦᱚᱸ ᱵᱟᱞᱮ ᱢᱮᱛᱟᱣ ᱠᱟᱱᱟ᱾ ᱡᱟᱦᱟᱸ ᱛᱤᱥ ᱜᱮ ᱱᱟᱦᱟᱜ ᱜᱟᱱᱚᱜᱼᱟ, ᱥᱚᱨᱠᱟᱨᱮ ᱦᱟᱛᱟᱣᱟ ᱵᱟᱛᱟᱣᱟ, ᱩᱱ ᱡᱚᱦᱚᱜ ᱫᱚ ᱪᱟᱹᱠᱨᱤ ᱠᱚᱦᱚᱸ ᱧᱟᱢᱚᱜ ᱜᱮᱪᱚᱝ ᱱᱟᱦᱟᱜ᱾ ᱚᱱᱟ ᱫᱚ ᱟᱜᱟᱢ ᱨᱮᱭᱟᱜ ᱠᱟᱛᱷᱟ ᱵᱟᱭ ᱢᱮᱱᱚᱜᱚᱜᱼᱟ᱾ ᱚᱱᱠᱟ ᱠᱟᱛᱮ ᱡᱟᱭᱦᱳᱠ, ᱛᱟᱭᱚᱢ ᱵᱷᱟᱲᱟᱝ ᱵᱷᱩᱲᱩᱝ ᱠᱚ ᱧᱤᱨ ᱵᱟᱲᱟᱭᱮᱱ ᱛᱮ ᱟᱹᱞᱤᱧ ᱦᱚᱸ ᱛᱟᱭᱱᱚᱢ ᱫᱚᱞᱤᱧ ᱚᱱᱛᱮ ᱨᱮᱜᱮᱞᱤᱧ ᱵᱟᱥᱟᱭᱮᱱᱟ ᱢᱤᱫᱴᱟᱝ ᱟᱹᱛᱩ ᱨᱮ, ᱦᱮᱸᱥᱮᱞ ᱯᱟᱴᱟ ᱨᱮ᱾ ᱫᱚᱥᱟᱨ ᱦᱤᱞᱳᱜ ᱫᱚ ᱟᱫᱚ ᱟᱨᱦᱚᱸ ᱜᱟᱰᱟ ᱯᱟᱨᱚᱢ ᱠᱟᱛᱮ ᱞᱤᱧ ᱨᱩᱣᱟᱹᱲ ᱮᱱᱟ᱾ ᱱᱚᱝᱠᱟ ᱤᱱᱟᱹ ᱵᱮᱲᱟ ᱨᱮᱫᱚ ᱟᱹᱰᱤ ᱜᱮ ᱟᱱᱟᱴ ᱛᱟᱦᱮᱸ ᱠᱟᱱᱟ᱾ ᱛᱤᱨᱤᱧ ᱪᱟᱸᱜᱟ ᱥᱮᱢᱞᱮᱫ ᱛᱤᱱ ᱡᱚᱦᱚᱜ ᱞᱤᱧ ᱵᱮᱨᱮᱫ ᱠᱮᱜᱼᱟ, ᱩᱱ ᱡᱚᱦᱚᱜ ᱦᱚᱸ ᱚᱱᱟ ᱪᱟᱸᱜᱟ ᱥᱮᱢᱞᱮᱫ ᱦᱚᱸ ᱵᱟᱝ ᱠᱚ ᱵᱮᱨᱮᱫ ᱦᱚᱪᱚᱣᱟᱜ ᱠᱟᱱ ᱛᱟᱦᱮᱸ ᱫᱚ᱾ ᱟᱹᱰᱤ ᱠᱚ ᱚᱯᱳᱡᱽ ᱠᱮᱜᱼᱟ ᱚᱱᱟ ᱠᱚᱨᱮᱱ ᱢᱟᱥᱴᱚᱨ ᱠᱚ, ᱡᱟᱦᱟᱸᱭ ᱠᱚ ᱢᱟᱥᱴᱚᱨ ᱵᱟᱲᱟ ᱞᱮᱱᱟ ᱩᱱᱠᱩ ᱠᱚᱜᱮ᱾ ᱛᱟᱭᱱᱚᱢ ᱫᱚ ᱩᱱᱠᱩ ᱠᱚᱦᱚᱸ ᱟᱹᱰᱤ ᱠᱚ ᱚᱯᱳᱡᱽ ᱠᱮᱫ ᱠᱷᱟᱱ, ᱛᱟᱭᱱᱚᱢ ᱫᱚᱥᱟᱨ ᱦᱤᱞᱳᱜ ᱚᱸᱰᱮ ᱵᱟᱥᱟᱭᱮᱱᱟ ᱢᱤᱫ ᱫᱤᱱ ᱫᱚ᱾ ᱚᱸᱰᱮ ᱜᱮ ᱢᱤᱫᱴᱟᱝ ᱵᱮᱝᱠ ᱠᱚᱲᱟᱭ ᱛᱟᱦᱮᱸ ᱠᱟᱱᱟ, ᱥᱚᱢᱟᱭ ᱴᱩᱰᱩ, ᱟᱫᱚ ᱩᱱᱤᱭᱟᱜ ᱵᱟᱥᱟ ᱨᱮᱜᱮᱞᱤᱧ ᱵᱟᱥᱟᱭᱮᱱ ᱛᱮ ᱫᱚᱥᱟᱨ ᱦᱤᱞᱳᱜ ᱫᱚ ᱟᱫᱚ ᱟᱨᱦᱚᱸ ᱞᱤᱧ ᱜᱟᱞᱢᱟᱨᱟᱣ ᱠᱮᱫ ᱠᱚᱣᱟ᱾ ᱢᱟᱱᱮ ᱢᱤᱢᱤᱫᱴᱟᱝ ᱛᱮ ᱜᱟᱯᱟᱞᱢᱟᱨᱟᱣ ᱦᱩᱭᱮᱱᱟ᱾ ᱛᱟᱭᱱᱚᱢ ᱠᱚ ᱵᱩᱡᱷᱟᱹᱣ ᱮᱱᱟ ᱠᱚ᱾ ᱛᱟᱭᱱᱚᱢ ᱡᱟᱦᱟᱸᱭ ᱠᱚᱠᱚ ᱚᱯᱳᱡᱮᱫ ᱛᱟᱦᱮᱸᱫ, ᱩᱱᱠᱩ ᱜᱮ ᱛᱟᱭᱱᱚᱢ ᱟᱹᱰᱤ ᱠᱚ ᱜᱚᱲᱚᱣᱟᱫ ᱞᱤᱧᱟ᱾ ᱚᱸᱰᱮ ᱪᱟᱸᱜᱟ ᱥᱮᱢᱞᱮᱫ ᱞᱮ ᱵᱮᱨᱮᱫ ᱠᱮᱜᱼᱟ᱾ ᱟᱫᱚ ᱱᱤᱛᱚᱜ ᱫᱚ ᱱᱟᱦᱟᱜ ᱚᱱᱟ ᱛᱤᱨᱤᱝ ᱪᱟᱸᱜᱟ ᱥᱮᱢᱞᱮᱫ ᱫᱚ ᱟᱹᱰᱤ ᱵᱷᱟᱹᱜᱤ ᱠᱟᱹᱢᱤ ᱠᱟᱱᱟᱭ᱾ ᱟᱨ ᱡᱚᱛᱚ ᱪᱟᱸᱜᱟ ᱥᱮᱢᱞᱮᱫ ᱵᱷᱤᱛᱨᱤ ᱠᱷᱚᱱᱟᱜ ᱱᱤᱛᱚᱜ ᱪᱟᱸᱜᱟ ᱥᱮᱢᱞᱮᱫ ᱚᱱᱟ ᱛᱤᱨᱤᱝ ᱫᱚ ᱟᱹᱰᱤ ᱮᱠᱴᱤᱵᱷᱞᱤ ᱠᱟᱹᱢᱤ ᱠᱟᱱᱟ᱾ ᱟᱫᱚ ᱤᱱᱟᱹ ᱵᱮᱲᱟ ᱨᱮᱱᱟᱜ ᱚᱠᱛᱚ ᱫᱚ ᱚᱞᱪᱤᱠᱤ ᱯᱟᱥᱱᱟᱣ ᱟᱹᱰᱤ ᱜᱮ ᱟᱱᱟᱴ ᱛᱟᱦᱮᱸᱭᱟ᱾ ᱛᱚ ᱱᱤᱛ ᱫᱚ ᱟᱹᱰᱤ ᱵᱚᱱ ᱟᱞᱜᱟᱭᱮᱱᱟ, ᱱᱚᱣᱟ ᱥᱚᱨᱠᱟᱨ ᱦᱚᱸᱵᱚᱱ ᱵᱟᱛᱟᱣ ᱦᱚᱪᱚ ᱠᱮᱫᱮᱭᱟ᱾ ᱟᱪᱪᱷᱟ, ᱛᱮᱦᱮᱧ ᱱᱚᱰᱮ ᱳᱰᱤᱥᱟ ᱨᱮᱫᱚ ᱡᱟᱹᱥᱛᱤ ᱜᱮᱞᱮ ᱵᱟᱹᱲᱛᱤ ᱫᱚᱞᱮ ᱟᱸᱴ ᱞᱮᱱ ᱜᱮᱭᱟ᱾ ᱟᱯᱮ ᱵᱮᱝᱜᱚᱞ ᱥᱮᱫ ᱫᱚ ᱩᱱ ᱡᱚᱦᱚᱜ ᱫᱚ ᱱᱚᱣᱟ ᱡᱚ 77 ᱚᱱᱟ ᱵᱮᱛᱠᱩᱸᱫᱽᱨᱤ ᱰᱟᱹᱦᱤ ᱨᱮ ᱢᱤᱴᱤᱝ ᱦᱩᱭᱮᱱ ᱯᱚᱨᱮ, ᱩᱱ ᱡᱚᱦᱚᱜ ᱡᱟᱦᱟᱸ ᱚᱨᱜᱟᱱᱟᱭᱤᱡᱽ ᱵᱟᱲᱟ ᱠᱮᱜᱼᱟ ᱞᱮ ᱡᱚᱛᱚ, ᱯᱮᱭᱟ ᱯᱚᱱᱚᱛ ᱨᱮ ᱩᱱ ᱡᱚᱦᱚᱜ ᱫᱚ ᱳᱰᱤᱥᱟ, ᱵᱤᱦᱟᱨ ᱟᱨ ᱵᱮᱝᱜᱚᱞ ᱛᱟᱦᱮᱸ ᱠᱟᱱᱟ᱾ ᱛᱟᱯᱚᱨᱮ ᱫᱚ ᱩᱱ ᱡᱚᱦᱚᱜ ᱚᱨᱜᱟᱱᱟᱭᱤᱡᱽ ᱦᱩᱭᱮᱱᱟ, ᱯᱮ ᱢᱟᱦᱟ ᱢᱤᱴᱤᱝ ᱦᱩᱭᱮᱱᱟ᱾ ᱟᱥᱟᱢ ᱨᱮᱱ ᱦᱚᱸᱠᱚ ᱦᱮᱡᱼᱟ᱾ ᱟᱥᱟᱢ ᱨᱮᱱ ᱥᱟᱱᱛᱟᱲ ᱩᱱ ᱡᱚᱦᱚᱜ ᱫᱚ 30 ᱡᱚᱱ ᱜᱟᱱ ᱠᱚ ᱦᱮᱡ ᱛᱟᱦᱮᱸᱫ, ᱚᱞ ᱟᱥᱟᱢ ᱥᱟᱱᱛᱟᱲ ᱠᱚᱢᱤᱴᱤ ᱛᱟᱠᱚ ᱛᱟᱦᱮᱸᱱ᱾ ᱜᱳᱯᱤᱱᱟᱛᱷ ᱢᱟᱨᱰᱤ, ᱩᱱᱤ ᱫᱚ ᱚᱞ ᱟᱥᱟᱢ ᱥᱟᱱᱛᱟᱲ ᱠᱚᱢᱤᱴᱤ ᱨᱤᱱᱤᱡ ᱥᱮᱠᱨᱮᱴᱟᱨᱤ ᱠᱟᱱ ᱛᱟᱦᱮᱸᱫ᱾ ᱟᱫᱚ ᱱᱚᱰᱮ ᱠᱷᱚᱱᱟᱜ ᱟᱹᱞᱤᱧ ᱫᱚ ᱮᱰᱵᱷᱟᱱᱥ ᱚᱱᱟ ᱢᱤᱴᱤᱝ ᱨᱮᱡᱚᱜ ᱦᱚᱸ ᱮᱰᱵᱷᱟᱱᱥ ᱞᱤᱧ ᱪᱟᱞᱟᱣᱟ᱾ ᱵᱟᱨ ᱦᱚᱲ, ᱢᱤᱫᱴᱟᱝ ᱟᱨ ᱢᱤᱫᱴᱤᱡ ᱠᱚᱲᱟ ᱛᱟᱹᱞᱤᱧ ᱪᱟᱞᱟᱣᱟᱭ, ᱦᱟᱲᱟᱢ ᱫᱷᱟᱨᱟᱭ, ᱩᱱᱤ ᱫᱚ ᱵᱚᱭᱚᱥᱠᱚ ᱦᱚᱲ, ᱟᱨ ᱞᱟᱹᱪᱷᱩ ᱠᱤᱥᱠᱩ᱾ ᱟᱫᱚ ᱩᱱᱤ ᱫᱚ ᱵᱩᱦᱤ ᱠᱚ ᱛᱟᱹᱞᱤᱧᱮ ᱜᱚᱜ ᱛᱚᱨᱟ ᱞᱮᱫᱼᱟ᱾ ᱟᱥᱟᱢ ᱥᱟᱱᱛᱟᱲ ᱫᱚ ᱯᱨᱚᱛᱷᱚᱢ ᱚᱸᱰᱮ ᱞᱮ ᱧᱟᱯᱟᱢ ᱮᱱᱟ, ᱩᱱᱠᱩ ᱦᱚᱸ ᱮᱰᱵᱷᱟᱱᱥ ᱠᱚ ᱦᱮᱡ ᱞᱮᱱ ᱛᱟᱦᱮᱸᱫ᱾ ᱟᱫᱚ ᱚᱱᱟ ᱵᱮᱛᱠᱩᱸᱫᱽᱨᱤ ᱰᱟᱹᱦᱤ ᱢᱤᱫᱴᱟᱝ ᱥᱠᱩᱞ ᱨᱮ, ᱚᱱᱟ ᱴᱚᱞᱟ ᱥᱩᱨ ᱨᱮᱜᱮ ᱢᱤᱫᱴᱟᱝ ᱥᱠᱩᱞ ᱚᱲᱟᱜ ᱨᱮᱠᱚ ᱛᱟᱦᱮᱸ ᱠᱟᱱᱟ, ᱵᱟᱥᱟ ᱞᱮᱱᱟ ᱠᱚ᱾ ᱚᱸᱰᱮ ᱞᱤᱧ ᱪᱟᱞᱟᱣ ᱧᱟᱢ ᱠᱮᱫ ᱠᱚᱣᱟ᱾ ᱟᱫᱚ ᱫᱟᱠᱟ ᱠᱚᱞᱮ ᱡᱚᱢ ᱵᱟᱲᱟ ᱠᱮᱫ ᱛᱟᱭᱱᱚᱢ, ᱡᱷᱟᱲᱜᱨᱟᱢ ᱵᱟᱡᱟᱨ ᱠᱷᱚᱱ ᱫᱟᱠᱟ ᱠᱚ ᱡᱚᱢ ᱵᱟᱲᱟ ᱠᱟᱛᱮ ᱞᱮ ᱨᱩᱣᱟᱹᱲ ᱮᱱᱟ᱾ ᱟᱫᱚ ᱚᱸᱰᱮ ᱜᱮ ᱚᱞᱪᱤᱠᱤ ᱞᱤᱧ ᱯᱟᱲᱦᱟᱣ ᱠᱮᱫ ᱠᱚᱣᱟ᱾ ᱚᱞᱪᱤᱠᱤ ᱞᱤᱧ ᱯᱟᱲᱦᱟᱣ ᱠᱮᱫ ᱠᱚ ᱠᱷᱟᱱ ᱟᱹᱰᱤ ᱠᱚ ᱠᱩᱥᱤᱭᱮᱱᱟ᱾ ᱟᱫᱚ ᱟᱹᱰᱤ ᱠᱚ ᱠᱩᱥᱤᱭᱮᱱ ᱠᱷᱟᱱ ᱟᱫᱚᱧ ᱢᱮᱛᱟᱣ ᱠᱟᱱᱟ, ᱱᱤᱭᱟᱹ ᱡᱟᱦᱟᱸ ᱦᱟᱸᱜ ᱱᱤᱭᱟᱹ 2 ᱜᱷᱚᱱᱴᱟ ᱵᱚᱱ ᱯᱟᱲᱦᱟᱣ ᱤᱧ ᱞᱟᱹᱭᱟᱫ ᱯᱮᱭᱟ, ᱱᱤᱭᱟᱹ ᱛᱮᱜᱮ ᱱᱟᱦᱟᱜ ᱡᱚᱛᱚ ᱦᱚᱲ ᱯᱮ ᱪᱮᱫ ᱜᱚᱫᱟ ᱱᱟᱦᱟᱜ, ᱡᱩᱫᱤ ᱯᱮ ᱪᱷᱩᱴᱟᱹᱜ ᱠᱷᱟᱱ᱾ ᱟᱫᱚ ᱚᱱᱟ ᱛᱟᱭᱱᱚᱢ ᱫᱚ ᱩᱱᱠᱩ ᱡᱟᱭᱦᱳᱠ ᱠᱚ ᱪᱮᱫ ᱠᱮᱜᱼᱟ ᱠᱚ᱾ ᱩᱱ ᱡᱚᱦᱚᱜ ᱢᱤᱫᱴᱟᱝ ᱥᱚᱛᱭᱚᱱᱟᱛᱷ ᱦᱮᱢᱵᱨᱚᱢ ᱢᱤᱫᱴᱟᱝ ᱠᱚᱲᱟ, ᱩᱱᱤ ᱢᱤᱫᱴᱟᱝ ᱚᱞᱪᱤᱠᱤ ᱛᱮᱜᱮ ᱪᱤᱴᱷᱤ ᱵᱷᱮᱡᱟ ᱟᱹᱫᱤᱧᱟᱭ᱾ ᱚᱱᱟ ᱢᱤᱴᱤᱝ ᱪᱟᱵᱟᱭᱮᱱ ᱯᱚᱨᱮ ᱨᱩᱣᱟᱹᱲ ᱠᱟᱛᱮ, ᱛᱟᱨᱯᱚᱨ ᱩᱱᱤ ᱢᱮᱱᱮᱫᱼᱟᱭ, ᱥᱮᱫᱟᱭ ᱟᱞᱮᱨᱮᱱ ᱦᱟᱯᱲᱟᱢ ᱠᱚᱫᱚ ᱠᱚ ᱞᱟᱹᱭᱟ, ᱠᱟᱹᱥᱟᱹᱭ ᱱᱟᱹᱭ ᱜᱟᱰᱟ ᱯᱟᱨᱚᱢ ᱨᱮᱱ ᱦᱚᱲ ᱫᱚ ᱦᱚᱲ ᱦᱚᱸᱠᱚ ᱡᱚᱢ ᱠᱚᱣᱟ᱾ ᱟᱫᱚ ᱪᱟᱞᱟᱣ ᱠᱟᱛᱮ ᱞᱮ ᱧᱮᱞ ᱠᱮᱜᱼᱟ, ᱢᱮᱱᱮᱫᱼᱟᱭ, ᱱᱤᱛᱚᱜ ᱢᱟ ᱟᱹᱰᱤ ᱵᱚᱫᱚᱞ ᱜᱮ, ᱟᱞᱮ ᱢᱟᱞᱮ ᱵᱩᱡᱷᱟᱹᱣ ᱠᱮᱜᱼᱟ, ᱟᱞᱮ ᱟᱹᱰᱤ ᱞᱮ ᱛᱟᱭᱱᱚᱢ ᱟᱠᱟᱱᱟ᱾ ᱟᱨ ᱟᱹᱰᱤ ᱟᱯᱮ ᱫᱚᱯᱮ ᱢᱟᱲᱟᱝ ᱟᱠᱟᱱᱟ, ᱡᱚᱛᱚᱣᱟᱜ ᱛᱮᱯᱮ ᱢᱟᱲᱟᱝ ᱟᱠᱟᱱᱟ᱾ ᱱᱚᱝᱠᱟ ᱫᱷᱟᱨᱟ ᱪᱤᱴᱷᱤ ᱚᱞ ᱠᱟᱛᱮ ᱵᱷᱮᱡᱟ ᱟᱫ ᱞᱤᱧ ᱛᱟᱦᱮᱸᱫ᱾ ᱟᱪᱪᱷᱟ, ᱟᱪᱪᱷᱟ᱾ ᱟᱫᱚ ᱡᱟᱭᱦᱳᱠ, ᱱᱤᱛᱚᱜ ᱫᱚ ᱟᱥᱟᱢ ᱫᱤᱥᱚᱢ ᱨᱮᱦᱚᱸ ᱟᱵᱚᱨᱮᱱ ᱦᱚᱲ ᱠᱚ ᱪᱮᱫ ᱠᱮᱜᱼᱟ ᱠᱚ, ᱚᱱᱟᱜᱮ ᱢᱤᱫᱴᱟᱝ ᱟᱹᱰᱤ ᱨᱟᱹᱥᱠᱟᱹ ᱨᱮᱱᱟᱜ ᱠᱟᱛᱷᱟ ᱫᱚ᱾ ᱟᱪᱪᱷᱟ, ᱟᱨᱦᱚᱸ ᱵᱟᱰᱟᱭ ᱥᱟᱱᱟ ᱞᱤᱧᱟ ᱡᱮ ᱩᱱ ᱡᱚᱦᱚᱜ ᱜᱩᱨᱩ ᱜᱚᱢᱠᱮ ᱛᱤᱠᱤᱱ ᱡᱟᱦᱟᱸ ᱱᱟᱦᱟᱜ ᱚᱞᱪᱤᱠᱤ ᱯᱟᱥᱱᱟᱣ ᱞᱟᱹᱜᱤᱫ ᱛᱮᱜᱮ ᱡᱟᱦᱟᱸ ᱱᱟᱦᱟᱜ ᱟᱥᱮᱠᱟ ᱟᱹᱠᱤᱱᱟᱜ ᱟᱹᱭᱩᱨ ᱛᱮᱜᱮ ᱱᱟᱦᱟᱜ ᱚᱱᱟ ᱫᱚᱵᱚᱱ ᱨᱮᱡᱤᱥᱴᱨᱮᱥᱚᱱ ᱞᱮᱫᱼᱟ ᱪᱮ ᱵᱚᱱ ᱵᱮᱱᱟᱣ ᱞᱮᱫᱼᱟ᱾ ᱟᱫᱚ ᱩᱱ ᱡᱚᱦᱚᱜ ᱟᱥᱮᱠᱟ ᱨᱮᱱᱟᱝ ᱩᱭᱦᱟᱹᱨ ᱫᱚ ᱪᱮᱫ ᱞᱮᱠᱟ ᱛᱟᱦᱮᱸ ᱠᱟᱱᱟ ᱡᱮ ᱚᱞᱪᱤᱠᱤ ᱤᱫᱤ ᱠᱟᱛᱮᱫ ᱫᱚ, ᱪᱮ ᱚᱸᱰᱮ ᱱᱟᱦᱟᱜ ᱥᱤᱠᱠᱷᱤᱛ, ᱡᱟᱦᱟᱸ ᱫᱚ ᱥᱤᱠᱷᱱᱟᱹᱛ ᱢᱮᱱᱟᱜᱼᱟ, ᱢᱟᱱᱮ ᱥᱟᱶᱛᱟ, ᱥᱮᱪᱮᱫ, ᱞᱟᱠᱪᱟᱨ ᱥᱮᱢᱞᱮᱫ, ᱛᱚ ᱥᱮᱪᱮᱫ ᱨᱮᱱᱟᱝ ᱫᱚ ᱚᱞᱪᱤᱠᱤ ᱥᱮᱪᱮᱫ ᱥᱩᱢᱩᱝ ᱪᱮ ᱟᱨᱦᱚᱸ ᱮᱴᱟᱜ ᱥᱮᱪᱮᱫᱟᱜ ᱛᱮᱦᱚᱸ ᱚᱱᱟ ᱠᱟᱹᱢᱤᱭᱟᱭ, ᱚᱠᱟ ᱞᱮᱠᱟ ᱜᱩᱨᱩ ᱜᱚᱢᱠᱮ ᱛᱟᱹᱠᱤᱱᱟᱜ ᱩᱭᱦᱟᱹᱨ ᱫᱚ ᱛᱟᱦᱮᱸ ᱠᱟᱱᱟ? ᱟᱪᱪᱷᱟ, ᱱᱟᱥᱮᱱᱟᱜ ᱠᱟᱹᱴᱤᱡ ᱢᱟᱲᱟᱝ ᱫᱷᱟᱨᱟ ᱠᱟᱹᱴᱤᱡ ᱤᱧ ᱞᱟᱹᱭ ᱟᱹᱵᱤᱱ ᱠᱟᱱᱟ᱾ ᱡᱚᱠᱷᱚᱱ ᱮᱠᱫᱚᱢ ᱱᱚᱣᱟ ᱜᱩᱨᱩ ᱜᱚᱢᱠᱮ ᱱᱚᱰᱮ ᱵᱚᱰᱟᱢᱛᱩᱲᱤᱭᱟᱹ ᱨᱮ ᱢᱟᱥᱴᱚᱨᱮ ᱛᱟᱦᱮᱸ ᱠᱟᱱᱟ, ᱟᱫᱚ ᱩᱱ ᱡᱚᱦᱚᱜ ᱫᱚ ᱢᱤᱫᱴᱟᱝ ᱱᱚᱣᱟ ᱚᱞ ᱯᱨᱚᱪᱟᱨ ᱞᱟᱹᱜᱤᱫ ᱛᱮ ᱢᱤᱫᱴᱟᱝ ᱚᱞ ᱥᱚᱢᱤᱛᱤ ᱠᱚ ᱵᱮᱨᱮᱫ ᱠᱮᱜᱼᱟ᱾ ᱚᱞ ᱥᱚᱢᱤᱛᱤ ᱠᱚ ᱵᱮᱨᱮᱫ ᱠᱮᱫ ᱛᱟᱭᱱᱚᱢ, ᱚᱱᱟ ᱫᱚ ᱩᱱᱤ ᱵᱷᱩᱛᱨᱤ ᱨᱤᱱᱤᱡ ᱥᱚᱨᱫᱟᱨ ᱜᱮ ᱯᱨᱮᱥᱤᱰᱮᱱᱴ ᱮ ᱛᱟᱦᱮᱸᱭᱟ᱾ ᱚᱞ ᱥᱚᱢᱤᱛᱤ ᱯᱟᱦᱴᱟ ᱥᱮᱫ ᱠᱷᱚᱱᱟᱜ ᱠᱤᱪᱷᱩ ᱫᱤᱱ ᱠᱚ ᱠᱟᱹᱢᱤ ᱵᱟᱲᱟ ᱠᱮᱫ ᱛᱟᱭᱱᱚᱢ, ᱤᱱᱟᱹ ᱛᱟᱭᱱᱚᱢ ᱜᱩᱨᱩ ᱜᱚᱢᱠᱮ ᱫᱚ ᱪᱟᱹᱠᱨᱤ ᱵᱟᱹᱜᱤ ᱠᱮᱜᱼᱟᱭ᱾ ᱪᱟᱹᱠᱨᱤ ᱵᱟᱹᱜᱤ ᱠᱟᱛᱮ ᱛᱟᱨᱯᱚᱨᱮ ᱫᱚ ᱱᱚᱰᱮ ᱴᱟᱴᱟ ᱥᱮᱱ ᱨᱮ ᱚᱱᱛᱮ ᱠᱷᱮᱨᱣᱟᱲ ᱡᱟᱨᱯᱟ ᱥᱚᱢᱤᱛᱤ ᱵᱮᱨᱮᱫ ᱠᱮᱜᱼᱟᱭ᱾ ᱠᱷᱮᱨᱣᱟᱲ ᱡᱟᱨᱯᱟ ᱥᱚᱢᱤᱛᱤ ᱯᱟᱦᱴᱟ ᱥᱮᱱ ᱠᱷᱚᱱ ᱯᱨᱮᱥ ᱠᱚ ᱠᱤᱨᱤᱧ ᱠᱮᱜᱼᱟ᱾ ᱯᱨᱮᱥ ᱠᱷᱚᱱ ᱠᱤᱨᱤᱧ ᱠᱟᱛᱮ ᱪᱟᱸᱫᱟᱱ ᱯᱨᱮᱥ ᱧᱩᱛᱩᱢ ᱛᱮᱠᱚ ᱵᱟᱹᱭᱥᱟᱹᱣ ᱠᱮᱜᱼᱟ᱾ ᱚᱱᱟ ᱚᱸᱰᱮ ᱚᱞ ᱪᱮᱢᱮᱫ ᱠᱚ ᱥᱟᱜᱮᱱ ᱥᱟᱠᱟᱢ ᱠᱚᱠᱚ ᱪᱷᱟᱯᱟ ᱮᱦᱚᱵ ᱠᱮᱜᱼᱟ ᱠᱚ ᱚᱸᱰᱮ ᱜᱮ᱾ ᱤᱱᱟᱹ ᱛᱟᱭᱱᱚᱢ ᱱᱚᱰᱮ ᱳᱰᱤᱥᱟ ᱨᱮ ᱟᱨᱦᱚᱸ 1960 ᱨᱮ ᱟᱹᱫᱤᱵᱟᱹᱥᱤ ᱞᱟᱠᱪᱟᱨ ᱥᱮᱢᱞᱮᱫ ᱠᱚ ᱵᱮᱨᱮᱫ ᱠᱮᱜᱼᱟ᱾ ᱟᱹᱫᱤᱵᱟᱹᱥᱤ ᱞᱟᱠᱪᱟᱨ ᱥᱮᱢᱞᱮᱫ, ᱚᱱᱟ ᱫᱚ ᱛᱤᱱᱟᱹᱜ ᱫᱤᱱ ᱜᱟᱱᱮ ᱠᱟᱹᱢᱤ ᱠᱮᱜᱼᱟ? 3-4 ᱥᱮᱨᱢᱟ ᱜᱟᱱ᱾ ᱛᱟᱭᱱᱚᱢ 1964 ᱨᱮᱫᱚ ᱟᱨᱦᱚᱸ ᱚᱱᱟ ᱠᱚ ᱧᱩᱛᱩᱢ ᱟᱹᱨᱩ ᱠᱮᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱱᱚᱣᱟ ᱧᱩᱛᱩᱢ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚ ᱢᱩᱫᱽ ᱨᱮᱫᱚ ᱩᱱ ᱡᱚᱦᱚᱜ ᱫᱚ ᱥᱟᱱᱛᱟᱲ, ᱞᱟᱲᱠᱟ, ᱢᱩᱰᱟᱹ, ᱢᱟᱦᱞᱮ ᱡᱚᱛᱚ ᱢᱤᱫᱴᱟᱝ ᱚᱨᱜᱟᱱᱟᱭᱡᱮᱥᱚᱱ ᱨᱮᱜᱮ ᱠᱚ ᱛᱟᱦᱮᱸ ᱠᱟᱱᱟ᱾ ᱩᱱ ᱡᱚᱦᱚᱜ ᱫᱚ ᱞᱟᱲᱠᱟ ᱠᱚ ᱱᱚᱣᱟ ᱟᱥᱮᱠᱟ ᱨᱮᱫᱚ ᱠᱚ ᱛᱟᱦᱮᱸ ᱠᱟᱱ ᱜᱮᱭᱟ᱾ ᱦᱮᱸ, ᱛᱟᱯᱚᱨᱮ ᱫᱚ ᱩᱱ ᱡᱚᱦᱚᱜ ᱫᱚ ᱡᱚᱛᱚ ᱱᱚᱣᱟ ᱥᱟᱱᱛᱟᱲ, ᱞᱟᱲᱠᱟ, ᱢᱩᱰᱟᱹ, ᱢᱟᱦᱞᱮ, ᱵᱤᱨ ᱦᱚᱲ, ᱱᱩᱠᱩ ᱢᱚᱬᱮ ᱜᱚᱴᱟᱝ ᱡᱟᱹᱛᱤ ᱤᱫᱤ ᱠᱟᱛᱮ ᱱᱚᱣᱟ ᱥᱮᱢᱞᱮᱫ ᱫᱚ ᱦᱩᱱᱟᱹᱝ ᱵᱮᱨᱮᱫ ᱞᱮᱱ ᱛᱟᱦᱮᱸ ᱫᱚ᱾ ᱟᱫᱚ ᱱᱚᱣᱟ ᱨᱮᱱᱟᱝ ᱫᱤᱥ ᱦᱩᱫᱤᱥ ᱫᱚ ᱦᱩᱭᱩᱜ ᱠᱟᱱᱟ ᱡᱮ ᱟᱵᱚᱣᱟᱜ ᱥᱟᱶᱛᱟ, ᱟᱵᱚᱣᱟᱜ ᱞᱟᱠᱪᱟᱨ ᱟᱨ ᱟᱵᱚᱣᱟᱜ ᱨᱚᱲ ᱛᱮ ᱟᱵᱚᱣᱟᱜ ᱚᱞ ᱛᱮᱵᱚᱱ ᱥᱮᱪᱮᱫᱚᱜᱼᱟ᱾ ᱟᱪᱪᱷᱟ᱾ ᱱᱚᱣᱟ ᱦᱩᱭᱩᱜ ᱠᱟᱱᱟ ᱜᱩᱨᱩ ᱜᱚᱢᱠᱮᱭᱟᱜ ᱫᱚ ᱢᱩᱲ ᱩᱫᱽᱫᱮᱥ ᱛᱟᱭ ᱫᱚ᱾ ᱚᱞ ᱦᱚᱸᱵᱚᱱ ᱪᱮᱫᱚᱜᱼᱟ, ᱟᱵᱚᱣᱟᱜ ᱛᱮ ᱟᱵᱚᱣᱟᱜ ᱥᱟᱶᱦᱮᱫ ᱵᱚᱱ ᱥᱮᱬᱟᱭᱟ, ᱟᱵᱚᱣᱟᱜ ᱛᱮᱵᱚᱱ ᱚᱞᱚᱜᱼᱟ, ᱚᱱᱟ ᱥᱟᱶᱛᱮ ᱟᱵᱚᱣᱟᱜ ᱥᱟᱶᱛᱟ, ᱟᱵᱚᱣᱟᱜ ᱥᱟᱶᱛᱟ ᱨᱮᱱᱟᱝ ᱞᱮᱠ ᱞᱟᱠᱪᱟᱨ ᱡᱟᱦᱟᱸ ᱢᱮᱱᱟᱜᱼᱟ, ᱚᱱᱟ ᱜᱮ ᱱᱟᱦᱟᱜ ᱞᱟᱠᱪᱟᱨ ᱵᱚᱱ ᱢᱮᱛᱟᱜ ᱠᱟᱱᱟ, ᱞᱮᱠ ᱞᱟᱠᱪᱟᱨ ᱜᱮ ᱦᱩᱭᱩᱜ ᱠᱟᱱᱟ ᱞᱟᱠᱪᱟᱨ᱾ ᱟᱫᱚ ᱚᱱᱟ ᱞᱮᱠ ᱞᱮᱠᱟᱱᱟᱜ ᱟᱵᱚᱣᱟᱜ ᱟᱪᱟᱨ ᱵᱮᱵᱷᱟᱨ ᱠᱚ ᱢᱮᱱᱟᱜᱼᱟ ᱥᱟᱶᱛᱟ ᱨᱮᱱᱟᱜ ᱟᱹᱰᱤ ᱪᱮᱦᱨᱟ᱾ ᱦᱟᱯᱲᱟᱢ ᱠᱚ ᱥᱮᱫᱟᱭ ᱠᱚ ᱜᱟᱵᱟᱱ ᱦᱚᱴᱚ ᱟᱠᱟᱫᱼᱟ᱾ ᱟᱵᱚ ᱥᱟᱶᱛᱟ ᱫᱚ ᱪᱮᱫ? ᱥᱟᱶᱛᱟ ᱫᱚ ᱛᱚᱞ ᱟᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱟᱹᱛᱩ ᱨᱮᱱ ᱦᱚᱲ ᱠᱚ ᱟᱱᱛᱮ᱾ ᱟᱨ ᱥᱟᱶᱛᱟ, ᱚᱱᱟ ᱥᱟᱶᱛᱮ ᱟᱵᱚᱣᱟᱜ ᱞᱮᱠ ᱞᱟᱠᱪᱟᱨ, ᱡᱟᱱᱟᱢ ᱠᱷᱚᱱ ᱜᱩᱡᱩᱜ ᱦᱟᱹᱨᱤᱡᱟᱜ ᱟᱵᱚᱣᱟᱜ ᱟᱹᱰᱤ ᱪᱮᱦᱨᱟ ᱦᱟᱯᱲᱟᱢ ᱠᱚ ᱞᱮᱠ ᱞᱟᱠᱪᱟᱨ ᱠᱚ ᱵᱮᱱᱟᱣ ᱦᱚᱴᱚ ᱟᱠᱟᱫ ᱵᱚᱱᱟ᱾ ᱚᱱᱟ ᱠᱚ ᱪᱮᱫ ᱞᱮᱠᱟ ᱨᱮᱵᱚᱱ ᱵᱟᱧᱪᱟᱣ ᱫᱚᱦᱚᱭᱟ, ᱛᱚᱵᱮ ᱠᱟᱛᱮ ᱮᱱᱟᱝ ᱟᱵᱚ ᱫᱚ ᱢᱤᱫᱴᱟᱝ ᱥᱟᱱᱛᱟᱲᱟᱜ ᱟᱭᱰᱮᱱᱴᱤᱴᱤ ᱵᱚᱱ ᱧᱟᱢᱟ, ᱥᱟᱱᱛᱟᱲ ᱞᱮᱠᱟ ᱛᱟᱦᱮᱱ ᱨᱮᱱᱟᱜ ᱟᱵᱚ ᱫᱟᱣ ᱵᱚᱱ ᱧᱟᱢᱟ᱾ ᱪᱮᱫᱟᱜ ᱥᱮ ᱱᱚᱣᱟ ᱫᱷᱟᱹᱨᱛᱤ ᱨᱮ ᱮᱴᱟᱜ ᱡᱟᱹᱛᱤ ᱠᱚᱨᱮ ᱠᱷᱚᱱ ᱫᱚ ᱥᱟᱱᱛᱟᱲ ᱫᱚ ᱠᱟᱹᱴᱤᱡ ᱟᱵᱚ ᱫᱚ ᱵᱷᱮᱜᱟᱨ ᱜᱮᱵᱚᱱ ᱧᱮᱞ ᱩᱨᱩᱢ᱾ ᱟᱵᱚᱣᱟᱜ ᱚᱲᱟᱜ ᱫᱩᱣᱟᱹᱨ ᱧᱮᱞ ᱞᱮᱠᱷᱟᱱ ᱦᱚᱸᱠᱚ ᱴᱷᱤᱠᱟᱹᱭᱟ ᱱᱚᱣᱟ ᱫᱚ ᱥᱟᱱᱛᱟᱲ ᱚᱲᱟᱜ ᱠᱟᱱᱟ᱾ ᱟᱵᱚᱣᱟᱜ ᱦᱚᱨᱚᱜ ᱵᱟᱸᱫᱮ ᱠᱚ ᱧᱮᱞ ᱞᱮᱵᱚᱱ ᱠᱷᱟᱱ ᱜᱮ ᱟᱵᱚᱣᱟᱜ ᱫᱚ ᱥᱟᱱᱛᱟᱲ ᱠᱟᱱᱟ ᱠᱚ ᱱᱩᱠᱩ ᱫᱚ᱾ ᱟᱵᱚᱣᱟᱜ ᱦᱚᱲᱢᱚ ᱠᱚ ᱧᱮᱞ ᱞᱮᱠᱷᱟᱱ ᱜᱮ ᱴᱷᱤᱠᱟᱹᱜ ᱛᱟᱦᱮᱸᱫ ᱵᱚᱱ ᱟᱵᱚ ᱫᱚ ᱥᱟᱱᱛᱟᱲ᱾ ᱟᱵᱚ ᱫᱚ ᱠᱚᱲᱟ ᱫᱚ ᱥᱮᱫᱟᱭ ᱠᱷᱚᱫᱟ ᱛᱟᱦᱮᱸ ᱠᱟᱱᱟ, ᱥᱮᱫᱟᱭ ᱠᱚᱲᱟ ᱫᱚᱠᱚ ᱥᱤᱠᱷᱟᱹᱜ ᱛᱟᱦᱮᱸᱫ, ᱠᱩᱲᱤ ᱫᱚᱠᱚ ᱠᱷᱚᱫᱟᱜ ᱛᱟᱦᱮᱸᱫ᱾ ᱟᱫᱚ ᱱᱮᱛᱟᱨ ᱫᱚ ᱚᱱᱟ ᱠᱚᱫᱚ ᱠᱟᱹᱡ ᱠᱟᱹᱡ ᱛᱮᱵᱚᱱ ᱵᱚᱫᱚᱞ ᱤᱫᱤ ᱠᱮᱜᱼᱟ ᱱᱟᱦᱟᱜ, ᱚᱱᱟ ᱠᱚᱫᱚ ᱢᱩᱪᱟᱹᱫ ᱤᱫᱤ ᱛᱟᱵᱚᱱᱟ ᱪᱤᱱᱦᱟᱹ ᱠᱚ᱾ ᱟᱫᱚ ᱱᱤᱛᱚᱜ ᱫᱚ ᱡᱟᱭᱦᱳᱠ ᱚᱲᱟᱜ ᱫᱩᱣᱟᱹᱨ ᱠᱚᱫᱚ ᱛᱟᱵᱚᱱ ᱚᱱᱠᱟ ᱜᱮ ᱢᱮᱱᱟᱜᱼᱟ᱾ ᱥᱟᱱᱛᱟᱲ ᱚᱲᱟᱜ ᱠᱟᱱᱟ ᱠᱚ, ᱴᱷᱤᱠᱟᱹ ᱜᱚᱫᱚᱜᱼᱟ᱾ ᱱᱚᱜᱼᱚ ᱱᱚᱣᱟ ᱞᱮᱠᱟᱱᱟᱜ ᱱᱚᱣᱟ ᱠᱚ ᱟᱵᱚᱣᱟᱜ ᱪᱮᱫ ᱞᱮᱠᱟᱨᱮ ᱵᱟᱧᱪᱟᱣ ᱛᱟᱦᱮᱱᱟ, ᱟᱵᱚ ᱢᱤᱫᱴᱟᱝ ᱟᱭᱰᱮᱱᱴᱤᱴᱤ ᱱᱚᱣᱟ ᱫᱷᱟᱹᱨᱛᱤ ᱯᱩᱨᱤ ᱨᱮ ᱢᱤᱫᱴᱟᱝ ᱢᱟᱹᱱᱢᱤ ᱞᱮᱠᱟ ᱛᱟᱦᱮᱱ ᱞᱮᱠᱟᱱ ᱫᱟᱣ ᱵᱚᱱ ᱧᱟᱢᱟ᱾ ᱚᱱᱟ ᱜᱮᱛᱟᱭ ᱜᱩᱨᱩ ᱜᱚᱢᱠᱮᱭᱟᱜ ᱫᱚ ᱢᱩᱲ ᱩᱫᱽᱫᱮᱥ ᱫᱚ ᱢᱮᱱᱟᱜ ᱛᱟᱦᱮᱸ ᱠᱟᱱ ᱛᱟᱭᱟ᱾ ᱟᱫᱚ ᱟᱵᱚᱣᱟᱜ ᱚᱞ ᱛᱮᱵᱚᱱ ᱨᱚᱲᱚᱜᱼᱟ, ᱟᱵᱚᱣᱟᱜ ᱚᱞ ᱛᱮ ᱟᱵᱚᱣᱟᱜ ᱥᱟᱶᱛᱟ, ᱟᱵᱚᱣᱟᱜ ᱞᱟᱠᱪᱟᱨ ᱵᱚᱱ ᱵᱟᱧᱪᱟᱣ ᱫᱚᱦᱚᱭᱟ᱾ ᱦᱳᱭ, ᱱᱚᱰᱮ ᱠᱷᱚᱱ ᱞᱤᱧ ᱵᱟᱰᱟᱭ ᱠᱮᱜᱼᱟ, ᱚᱞᱪᱤᱠᱤ, ᱱᱚᱣᱟ ᱱᱟᱦᱟᱜ ᱚᱞᱪᱤᱠᱤ ᱛᱮᱠᱷᱟᱡ ᱫᱚ ᱟᱵᱚᱣᱟᱜ ᱞᱟᱭᱼᱞᱟᱠᱪᱟᱨ, ᱟᱵᱚᱣᱟᱜ ᱟᱹᱨᱤᱪᱟᱹᱞᱤ, ᱟᱵᱚᱣᱟᱜ ᱡᱟᱦᱟᱱᱟᱜ ᱜᱮ ᱚᱱᱟ ᱵᱚᱱ ᱚᱞ ᱞᱮᱠᱷᱟᱡ ᱫᱚ ᱟᱵᱚ ᱞᱮᱠᱟ ᱛᱮᱵᱚᱱ ᱚᱞᱟᱵᱚᱱ᱾ ᱟᱨ ᱚᱱᱟ ᱦᱚᱲ ᱴᱷᱮᱡ ᱚᱱᱟ ᱵᱚᱱ ᱵᱟᱧᱪᱟᱣ ᱫᱚᱦᱚ ᱠᱟᱜᱼᱟ ᱟᱨ ᱵᱚᱱ ᱥᱮᱪᱮᱫ, ᱳᱭ ᱚᱱᱟ ᱦᱤᱥᱟᱹᱵ ᱛᱮ ᱟᱵᱚᱣᱟᱜ ᱦᱚᱸ ᱞᱟᱭᱼᱞᱟᱠᱪᱟᱨ ᱟᱯᱱᱟᱨᱟᱜ ᱵᱚᱱ ᱟᱯᱱᱟᱨ ᱫᱚᱦᱚ ᱠᱟᱜᱼᱟ᱾ ᱦᱳᱭ, ᱟᱯᱱᱟᱨ ᱫᱚᱦᱚ ᱫᱟᱲᱮᱭᱟᱜᱼᱟ ᱵᱚᱱ᱾ ᱚᱱᱟ ᱞᱟᱹᱜᱤᱫ ᱛᱮᱜᱮ ᱱᱟᱦᱟᱜ ᱢᱮᱱ ᱩᱫᱽᱫᱮᱥᱥᱚ ᱫᱚ ᱛᱟᱦᱮᱸ ᱠᱟᱱᱟ ᱚᱞᱪᱤᱠᱤ ᱚᱞ ᱨᱮᱱᱟᱜ ᱫᱚ᱾ ᱦᱳᱭ᱾ ᱩᱱ ᱡᱚᱦᱚᱜ ᱫᱚ ᱱᱟᱦᱟᱜ ᱱᱩᱱᱟᱹᱜ ᱩᱭᱦᱟᱹᱨ ᱦᱚᱸ ᱦᱚᱭᱛᱳ ᱜᱩᱨᱩ ᱜᱚᱢᱠᱮ ᱛᱟᱹᱠᱤᱱ ᱫᱚ ᱱᱟᱦᱟᱜ ᱵᱟᱝᱠᱤᱱ ᱫᱚᱦᱚ ᱞᱮᱫᱼᱟ ᱡᱮ ᱱᱚᱣᱟᱛᱮ ᱢᱤᱫ ᱫᱤᱱ ᱦᱤᱞᱳᱜ ᱟᱵᱚ ᱪᱟᱹᱠᱨᱤ ᱠᱚᱵᱚᱱ ᱧᱟᱢᱟ, ᱪᱮ ᱰᱟᱠᱛᱚᱨ, ᱤᱧᱡᱤᱱᱤᱭᱟᱨ ᱠᱚ ᱯᱟᱲᱦᱟᱜ ᱞᱮᱠᱟ, ᱮᱴᱟᱜ ᱢᱤᱰᱤᱭᱟᱢ ᱡᱟᱦᱟᱸ ᱞᱮᱠᱟ ᱩᱲᱤᱭᱟᱹ ᱛᱮ, ᱦᱤᱱᱫᱤ ᱛᱮ ᱯᱟᱲᱦᱟᱣ ᱠᱟᱛᱮ ᱡᱟᱦᱟᱸ ᱞᱮᱠᱟ ᱧᱟᱢ, ᱩᱱᱟᱹᱜ ᱫᱷᱟᱹᱨᱤᱡ ᱫᱚ ᱱᱟᱦᱟᱜ ᱦᱚᱭᱛᱳ ᱱᱚᱰᱮ ᱫᱷᱟᱹᱨᱤᱡ ᱱᱟᱦᱟᱜ ᱵᱟᱲᱟᱭ ᱠᱮᱜᱼᱟ ᱞᱤᱧ, ᱩᱱᱟᱹᱜ ᱫᱷᱟᱹᱨᱤᱡ ᱫᱚ ᱱᱟᱦᱟᱜ ᱠᱩᱠᱢᱩ ᱵᱟᱭ ᱛᱟᱦᱮᱸ ᱠᱟᱱᱟ᱾ ᱟᱨ ᱟᱵᱚᱣᱟᱜ ᱞᱟᱭᱼᱞᱟᱠᱪᱟᱨ ᱠᱚ ᱪᱮᱫ ᱞᱮᱠᱟ ᱵᱟᱧᱪᱟᱣ ᱫᱚᱦᱚᱜᱼᱟ, ᱟᱵᱚ ᱞᱮᱠᱟᱛᱮ ᱪᱮᱫ ᱞᱮᱠᱟ ᱵᱚᱱ ᱯᱟᱲᱦᱟᱜᱼᱟ, ᱚᱱᱠᱟᱱᱟᱜ ᱩᱭᱦᱟᱹᱨ ᱜᱮ᱾ ᱱᱚᱰᱮ ᱱᱟᱦᱟᱜ ᱢᱤᱫᱴᱤᱡ, ᱦᱳᱭ, ᱱᱚᱰᱮ ᱠᱷᱚᱱ ᱱᱟᱦᱟᱜ ᱠᱤᱪᱷᱩ ᱜᱟᱱ ᱠᱩᱠᱞᱤ ᱞᱤᱧ ᱫᱚᱦᱚ ᱧᱚᱜᱟ, ᱡᱮ ᱱᱤᱛᱚᱜ ᱫᱚ ᱱᱟᱦᱟᱜ ᱯᱚᱨᱤᱥᱛᱷᱤᱛᱤ ᱡᱟᱦᱟᱸ ᱞᱮᱠᱟ ᱦᱩᱭ ᱟᱠᱟᱱᱟ, ᱟᱨ ᱡᱮ ᱟᱵᱚ ᱚᱞᱪᱤᱠᱤ ᱛᱮᱵᱚᱱ ᱠᱷᱚᱡᱚᱜ ᱠᱟᱱᱟ, ᱟᱵᱚ ᱦᱚᱸ ᱮᱴᱟᱜ ᱠᱚ ᱩᱲᱤᱭᱟᱹ, ᱦᱤᱱᱫᱤ, ᱤᱝᱞᱤᱥ ᱠᱚ ᱞᱮᱠᱟ ᱦᱚᱸ ᱟᱵᱚᱣᱟᱜ ᱥᱚᱨᱠᱟᱨ ᱥᱮᱫ ᱠᱷᱚᱡ ᱵᱟᱠᱷᱟᱡ ᱟᱵᱚᱛᱮ ᱯᱟᱲᱦᱟᱜ ᱢᱟᱵᱚᱱ, ᱟᱨ ᱟᱵᱚᱨᱮᱱ ᱦᱚᱸ ᱪᱟᱹᱠᱨᱤ ᱠᱚ ᱧᱟᱢ ᱢᱟ, ᱰᱟᱠᱛᱚᱨ, ᱤᱧᱡᱤᱱᱤᱭᱟᱨ ᱱᱚᱣᱟ ᱛᱮᱠᱚ ᱯᱟᱲᱦᱟᱜ ᱢᱟ, ᱚᱱᱟ ᱦᱚᱸ ᱢᱤᱫᱴᱤᱡ ᱟᱥᱟ ᱵᱚᱱ ᱫᱚᱦᱚ ᱟᱠᱟᱫᱼᱟ ᱱᱟᱦᱟᱜ ᱱᱤᱛᱚᱜ᱾ ᱟᱨ ᱚᱱᱟ ᱦᱤᱥᱟᱹᱵ ᱵᱚᱱ ᱠᱩᱨᱩᱢᱩᱴᱩᱜ ᱠᱟᱱᱟ᱾ ᱦᱳᱭ᱾ ᱟᱨ ᱱᱚᱣᱟ ᱦᱩᱭ ᱫᱟᱲᱮᱭᱟᱜᱼᱟ, ᱩᱱ ᱡᱚᱦᱚᱜ ᱜᱩᱨᱩ ᱜᱚᱢᱠᱮ ᱛᱮᱱᱟᱜ ᱠᱩᱠᱢᱩ ᱵᱟᱭ ᱛᱟᱦᱮᱸ ᱠᱟᱱᱛᱮ, ᱟᱥᱮᱠᱟ ᱨᱮᱱᱟᱜ ᱚᱱᱟ ᱦᱤᱥᱟᱹᱵ ᱛᱮ ᱮᱢ ᱚᱵᱡᱮᱠᱴᱤᱵᱷ ᱵᱟᱭ ᱚᱞ ᱞᱮᱱᱛᱮ, ᱱᱤᱛᱚᱜ ᱚᱱᱟ ᱪᱮᱛᱟᱱ ᱨᱮ ᱱᱟᱦᱟᱜ ᱦᱚᱭᱛᱳ ᱩᱱᱟᱹᱜ ᱵᱟᱵᱚ ᱠᱟᱹᱢᱤ ᱫᱟᱲᱮᱭᱟᱜ ᱠᱟᱱᱟ᱾ ᱦᱮᱸ᱾ ᱟᱨ ᱢᱤᱫᱴᱤᱡ ᱫᱚ ᱱᱟᱦᱟᱜ ᱱᱚᱛᱮ ᱞᱤᱧ ᱧᱮᱞᱟ, ᱡᱮ ᱡᱟᱦᱟᱸ ᱥᱟᱶᱛᱟ ᱤᱫᱤ ᱠᱟᱛᱮᱫ ᱱᱟᱦᱟᱜ ᱠᱟᱹᱢᱤ ᱠᱤᱱ ᱩᱭᱦᱟᱹᱨ ᱞᱮᱜᱼᱟ, ᱡᱮ ᱱᱚᱣᱟ ᱱᱟᱦᱟᱜ ᱠᱟᱹᱢᱤ ᱦᱩᱭᱩᱜ ᱠᱟᱱᱟ ᱛᱟᱦᱮᱸᱫ, ᱱᱚᱰᱮ ᱠᱩᱠᱞᱤ ᱞᱤᱧ ᱫᱚᱦᱚᱭᱟ, ᱩᱱ ᱡᱚᱠᱷᱟᱜ ᱥᱟᱶᱛᱟ, ᱡᱟᱦᱟᱸ ᱱᱟᱦᱟᱜ ᱟᱵᱚᱣᱟᱜ ᱞᱟᱭᱼᱞᱟᱠᱪᱟᱨ ᱥᱟᱵ ᱫᱚᱦᱚ ᱛᱟᱦᱮᱸ ᱠᱟᱱᱟ, ᱟᱨ ᱱᱤᱛᱚᱜᱟᱜ ᱥᱟᱶᱛᱟ, ᱡᱟᱦᱟᱸ ᱱᱟᱦᱟᱜ ᱱᱤᱛᱚᱜ ᱞᱟᱭᱼᱞᱟᱠᱪᱟᱨ ᱤᱫᱤ ᱠᱟᱛᱮ ᱱᱟᱦᱟᱜ ᱡᱟᱦᱟᱸ ᱥᱟᱶᱛᱟ, ᱵᱚᱸᱜᱟ ᱵᱩᱨᱩ, ᱞᱟᱭᱼᱞᱟᱠᱪᱟᱨ ᱤᱫᱤ ᱠᱟᱛᱮ, ᱛᱤᱱᱟᱹᱜ ᱵᱚᱫᱚᱞ ᱵᱤᱱ, ᱢᱟᱱᱮ ᱵᱚᱫᱚᱞ, ᱯᱨᱚᱜᱨᱮᱥ ᱨᱮ ᱪᱮ ᱟᱹᱵᱤᱱᱟᱜ ᱫᱚ ᱚᱱᱟ ᱫᱚ ᱱᱟᱦᱟᱜ ᱞᱟᱛᱟᱨ ᱥᱮᱫ ᱨᱮᱵᱤᱱ ᱧᱮᱞᱮᱜᱼᱟ? ᱦᱮᱸ᱾ ᱥᱮᱫᱟᱭᱟᱜ ᱠᱷᱚᱱ, ᱩᱱ ᱡᱚᱠᱷᱟᱜ ᱠᱷᱚᱱ᱾ ᱢᱟᱲᱟᱝᱟᱜ ᱥᱟᱶᱛᱟ ᱫᱚ ᱠᱟᱹᱴᱤᱡ ᱵᱷᱮᱜᱟᱨ ᱜᱮ ᱛᱟᱦᱮᱸᱜᱼᱟ᱾ ᱱᱤᱛᱚᱜ ᱡᱟᱦᱟᱸ ᱥᱟᱶᱛᱟ ᱧᱮᱞᱚᱜ ᱠᱟᱱᱟ, ᱱᱤᱛᱚᱜ ᱫᱚ ᱟᱹᱰᱤ ᱜᱮ ᱵᱚᱫᱚᱞ ᱟᱠᱟᱱᱟ᱾ ᱢᱟᱱᱮ ᱞᱟᱛᱟᱨ ᱥᱮᱫ ᱟᱠᱟᱱᱟ ᱪᱮ ᱱᱟᱜ ᱪᱮᱛᱟᱱ ᱟᱠᱟᱱᱟ? ᱦᱮᱸ, ᱱᱤᱛᱚᱜ ᱫᱚ ᱚᱱᱟ ᱢᱟᱲᱟᱝᱟᱜ ᱠᱷᱚᱱ ᱫᱚ ᱠᱟᱹᱴᱤᱡ ᱵᱚᱱ ᱵᱚᱫᱚᱞ ᱟᱠᱟᱱᱟ, ᱪᱮᱛᱟᱱ ᱥᱮᱱ ᱜᱮᱵᱚᱱ ᱨᱟᱠᱟᱵ ᱟᱠᱟᱱᱟ᱾ ᱟᱪᱪᱷᱟ᱾ ᱠᱟᱨᱚᱱ ᱫᱚ ᱦᱩᱭᱩᱜ ᱠᱟᱱᱟ, ᱱᱚᱰᱮ ᱜᱩᱨᱩ ᱜᱚᱢᱠᱮ ᱵᱤᱫᱩ ᱪᱟᱸᱫᱟᱱ ᱨᱮ ᱢᱤᱫᱴᱟᱝ ᱥᱮᱨᱮᱧ ᱮ ᱚᱞ ᱟᱠᱟᱫᱼᱟ᱾ ᱚᱱᱟ ᱫᱚ ᱦᱩᱭᱩᱜ ᱠᱟᱱᱟ, ᱛᱟᱨᱟ ᱥᱟᱥᱮᱛ ᱛᱟᱨᱟ ᱠᱩᱪᱤᱛ ᱱᱚᱝᱠᱟᱱ ᱚᱠᱛᱚ ᱨᱮ ᱦᱚᱲ ᱠᱚ ᱢᱚᱱᱮᱭᱟ, ᱦᱚᱲ ᱠᱚ ᱢᱚᱱᱮᱭᱟ ᱦᱟᱹᱨᱤ ᱟᱹᱰᱤ ᱱᱟᱯᱟᱭᱟ᱾ ᱵᱚᱛᱚᱨ ᱦᱚᱸ ᱵᱟᱝᱟ, ᱵᱷᱟᱵᱽᱱᱟ ᱦᱚᱸ ᱵᱟᱝᱟ, ᱮᱱᱮᱡ ᱥᱮᱨᱮᱧ ᱛᱮ ᱦᱚᱲ ᱠᱚ ᱵᱷᱩᱞᱟᱹᱣ ᱟᱠᱟᱱᱟ᱾ ᱤᱱᱟᱹ ᱵᱮᱲᱟ ᱨᱮᱫᱚ ᱠᱷᱟᱹᱞᱤ ᱮᱱᱮᱡ ᱥᱮᱨᱮᱧ, ᱯᱟᱛᱟ ᱵᱩᱨᱩ ᱮᱢᱟᱱ ᱛᱮᱢᱟᱱᱟᱜ ᱵᱩᱜᱤ ᱛᱚᱨᱟ ᱛᱟᱦᱮᱸ ᱠᱟᱱᱟ᱾ ᱚᱱᱟ ᱠᱚᱨᱮ ᱜᱮ ᱞᱤᱸᱜᱟᱹ ᱞᱟᱣᱰᱮ 3 ᱢᱟᱦᱟ, 4 ᱢᱟᱦᱟ, 5 ᱢᱟᱦᱟ ᱦᱟᱹᱨᱤᱡ ᱯᱟᱛᱟ ᱴᱟᱺᱰᱤ ᱠᱚᱨᱮ ᱜᱮᱵᱚᱱ ᱛᱟᱦᱮᱸ ᱠᱟᱱ ᱛᱟᱦᱮᱸ ᱫᱚ᱾ ᱛᱚ ᱚᱱᱟ ᱠᱷᱚᱱ, ᱚᱱᱟ ᱠᱚᱦᱚᱸ ᱜᱩᱨᱩ ᱜᱚᱢᱠᱮ ᱫᱚᱭ ᱧᱮᱞᱟᱱ ᱛᱟᱦᱮᱸᱫᱚᱜ ᱜᱮ᱾ ᱚᱱᱟ ᱠᱷᱚᱱ ᱜᱮ ᱚᱱᱟᱛᱮ ᱚᱱᱟ ᱫᱚ ᱟᱵᱚ ᱫᱚ ᱵᱚᱛᱚᱨ ᱦᱚᱸ ᱵᱟᱵᱚᱱ ᱵᱚᱛᱚᱨᱚᱜ ᱠᱟᱱ ᱛᱟᱦᱮᱸᱫ᱾ ᱟᱵᱚᱣᱟᱜ ᱡᱮ ᱥᱟᱶᱛᱟ ᱟᱫᱚᱜ ᱠᱟᱱᱟ, ᱟᱵᱚ ᱞᱮᱠᱟ ᱵᱟᱵᱚᱱ ᱛᱟᱦᱮᱱ ᱠᱟᱱᱟ, ᱚᱱᱟ ᱠᱚ ᱵᱚᱛᱚᱨ ᱛᱟᱭ ᱛᱟᱦᱮᱸ ᱠᱟᱱ ᱜᱮᱭᱟ᱾ ᱦᱮᱸ, ᱚᱱᱟ ᱠᱚ ᱵᱚᱛᱚᱨ ᱤᱫᱤ ᱠᱟᱛᱮ ᱜᱮ ᱜᱩᱨᱩ ᱜᱚᱢᱠᱮ ᱫᱚᱭ ᱩᱭᱦᱟᱹᱨ ᱠᱮᱜᱼᱟ, ᱪᱮᱫ ᱞᱮᱠᱟ ᱱᱩᱠᱩ ᱥᱟᱶᱛᱟ ᱨᱮᱱ ᱦᱚᱲᱤᱧ ᱵᱟᱧᱪᱟᱣ ᱠᱟᱛᱮᱧ ᱫᱚᱦᱚ ᱠᱚᱣᱟ, ᱫᱩᱜ ᱫᱚᱦᱚ ᱠᱚᱣᱟ᱾ ᱚᱱᱟᱛᱮ ᱚᱞ ᱜᱮ ᱦᱩᱭᱩᱜ ᱠᱟᱱᱟ ᱢᱤᱫᱴᱟᱝ ᱵᱟᱹᱨᱟᱹᱦᱤ ᱠᱟᱱᱟ᱾ ᱟᱨ ᱚᱞ ᱜᱮ ᱟᱵᱚ ᱛᱚᱞ ᱫᱚᱦᱚ ᱠᱮᱫ ᱵᱚᱱᱟ᱾ ᱯᱟᱹᱦᱤᱞ ᱫᱚ ᱟᱹᱰᱤ ᱟᱱᱟᱴ ᱜᱮ ᱛᱟᱦᱮᱸ ᱠᱟᱱᱟ᱾ ᱛᱮᱦᱮᱧ ᱡᱩᱫᱤ ᱳᱰᱤᱥᱟ ᱨᱤᱱᱤᱡ ᱦᱚᱲ ᱢᱟᱱᱮ ᱪᱤᱴᱷᱤ ᱡᱩᱫᱤ ᱚᱞᱟᱭ ᱵᱮᱝᱜᱚᱞ ᱛᱮ, ᱵᱮᱝᱜᱚᱞ ᱨᱮ ᱡᱩᱫᱤ ᱯᱮᱲᱟ ᱯᱨᱚᱵᱷᱩ, ᱟᱨ ᱵᱮᱝᱜᱚᱞ ᱨᱮᱦᱚᱸ ᱫᱚ ᱥᱟᱱᱛᱟᱲ ᱢᱮᱱᱟᱜ ᱠᱚᱣᱟ, ᱛᱤᱱᱟᱹᱜ ᱠᱚᱴᱷᱤᱱ ᱛᱟᱦᱮᱸ ᱠᱟᱱᱟ, ᱵᱟᱝ ᱫᱚ ᱩᱲᱤᱭᱟᱹ ᱛᱮ ᱚᱞ, ᱵᱟᱝ ᱫᱚ ᱵᱟᱝᱞᱟ ᱛᱮ ᱚᱞ᱾ ᱡᱩᱫᱤ ᱩᱲᱤᱭᱟᱹ ᱛᱮ ᱚᱞᱟᱭ, ᱚᱸᱰᱮ ᱡᱩᱫᱤ ᱵᱷᱮᱡᱟᱭᱮᱱᱟ, ᱪᱤᱴᱷᱤ ᱪᱟᱞᱟᱣ ᱮᱱᱟ, ᱵᱟᱝᱞᱟ ᱦᱚᱲ ᱩᱱᱤ ᱪᱤᱠᱟᱭ ᱯᱟᱲᱦᱟᱣ ᱫᱟᱲᱮᱭᱟᱜᱼᱟ ᱩᱲᱤᱭᱟᱹ? ᱦᱟᱹᱱᱤ ᱵᱟᱝᱞᱟ ᱛᱮ ᱡᱩᱫᱤ ᱱᱚᱰᱮ ᱚᱞᱟᱭ ᱪᱤᱴᱷᱤ, ᱱᱚᱰᱮ ᱩᱲᱤᱥᱥᱟ ᱦᱚᱲ ᱡᱩᱫᱤ ᱯᱟᱲᱦᱟᱣᱟᱭ, ᱪᱤᱠᱟᱭ ᱯᱟᱲᱦᱟᱣᱟ ᱵᱟᱝᱞᱟ? ᱟᱫᱚ ᱚᱱᱮ ᱡᱮ ᱟᱵᱚ ᱢᱤᱫᱴᱟᱝ ᱡᱟᱹᱛᱤ ᱨᱤᱱ ᱦᱚᱲ, ᱢᱤᱫᱴᱟᱝ ᱯᱟᱹᱨᱤᱥ ᱨᱤᱱ ᱦᱚᱲ ᱦᱚᱸ ᱟᱵᱚ ᱯᱮᱲᱟ ᱯᱮᱲᱟ ᱦᱚᱸ ᱟᱵᱚ ᱵᱟᱵᱚᱱ ᱦᱤᱯᱨᱤ ᱫᱟᱲᱮᱭᱟᱜᱼᱟ᱾ ᱨᱚᱲ, ᱢᱟᱱᱮ ᱱᱚᱣᱟ ᱚᱞ ᱟᱲᱟᱝ ᱛᱮ᱾ ᱩᱱ ᱡᱚᱦᱚᱜ ᱫᱚ ᱪᱤᱴᱷᱤ ᱪᱟᱯᱚᱲ ᱜᱮ ᱛᱟᱦᱮᱸ ᱠᱟᱱᱟ, ᱱᱮᱛᱟᱨ ᱜᱮᱥᱮ ᱢᱳᱵᱟᱭᱤᱞ ᱡᱩᱜᱽ ᱦᱩᱭᱱᱟ᱾ ᱛᱚ ᱚᱱᱟ ᱠᱚ ᱟᱹᱰᱤ ᱜᱟᱱ ᱟᱱᱟᱴ ᱛᱟᱦᱮᱸ ᱠᱟᱱᱟ᱾ ᱚᱱᱟ ᱠᱚ ᱟᱱᱟᱴ ᱪᱮᱫ ᱞᱮᱠᱟ ᱨᱮᱵᱚᱱ ᱢᱟᱱᱮ ᱯᱟᱨᱚᱢᱟ? ᱚᱱᱟᱛᱮ ᱟᱵᱚᱣᱟᱜ ᱛᱮᱵᱚᱱ ᱚᱞᱚᱜ ᱠᱷᱟᱱ ᱫᱚ ᱟᱵᱚ ᱢᱤᱫ ᱜᱮ ᱮᱠᱫᱚᱢ ᱛᱚᱞ ᱫᱚᱦᱚ ᱵᱚᱱᱟᱭ᱾ ᱱᱤᱛ ᱡᱟᱦᱟᱸ ᱞᱮᱠᱟ ᱜᱩᱨᱩ ᱜᱚᱢᱠᱮ ᱡᱟᱦᱟᱸ ᱠᱤᱱ ᱩᱱ ᱡᱚᱦᱚᱜ ᱞᱟᱠᱪᱟᱨ ᱥᱮᱨᱮᱧ ᱨᱮ ᱚᱞ ᱞᱮᱜᱼᱟᱭ, ᱚᱞ ᱫᱚ ᱵᱟᱹᱨᱟᱹᱦᱤ ᱠᱟᱱᱟ, ᱟᱵᱚ ᱛᱚᱞ ᱫᱚᱦᱚ ᱵᱚᱱᱟ, ᱢᱟᱨᱥᱟᱞ ᱦᱚᱨ ᱛᱮ ᱟᱹᱭᱩᱨ ᱤᱫᱤ ᱵᱚᱱᱟᱭ᱾ ᱮᱠᱡᱟᱠᱴᱞᱤ ᱱᱤᱛᱚᱜ ᱫᱚ ᱟᱵᱚ ᱫᱚ ᱢᱟᱨᱥᱟᱞ ᱦᱚᱨ ᱛᱮ ᱟᱹᱭᱩᱨ ᱤᱫᱤ ᱠᱮᱫ ᱵᱚᱱᱟᱭ᱾ ᱱᱤᱛᱚᱜ ᱵᱤᱦᱟᱨ ᱵᱮᱝᱜᱚᱞ ᱱᱚᱜᱼᱚᱭ 70 ᱯᱚᱨᱮ, ᱚᱱᱟ ᱵᱮᱛᱠᱩᱸᱫᱽᱨᱤ ᱰᱟᱹᱦᱤ ᱢᱤᱴᱤᱝ ᱯᱚᱨᱮ ᱟᱵᱚ ᱱᱚᱣᱟ ᱵᱷᱟᱨᱚᱛ ᱨᱮ ᱡᱟᱦᱟᱸ ᱢᱟᱱᱮ ᱵᱤᱦᱟᱨ, ᱵᱮᱝᱜᱚᱞ, ᱳᱰᱤᱥᱟ ᱟᱵᱚᱭ ᱢᱤᱫ ᱠᱮᱫ ᱵᱚᱱᱟ, ᱟᱥᱟᱢ ᱦᱟᱹᱨᱤᱡ ᱥᱟᱱᱛᱟᱲᱮ ᱢᱤᱫ ᱠᱮᱫ ᱵᱚᱱᱟ᱾ ᱱᱤᱛᱚᱜ ᱫᱚ ᱱᱚᱜᱼᱚᱭ ᱱᱮᱯᱟᱞ, ᱵᱷᱩᱴᱟᱱ, ᱵᱟᱝᱞᱟᱫᱮᱥ, ᱜᱚᱴᱟ ᱥᱟᱱᱛᱟᱲ ᱯᱟᱱᱛᱮ ᱧᱟᱢ ᱠᱮᱫ ᱵᱚᱱᱟ ᱱᱩᱭ ᱚᱞ ᱜᱮ᱾ ᱟᱫᱚ ᱵᱟᱝ, ᱚᱱᱟ ᱜᱮ ᱱᱟᱦᱟᱜ, ᱚᱱᱟ ᱞᱟᱹᱜᱤᱫ ᱛᱮᱜᱮ ᱚᱞᱪᱤᱠᱤ ᱤᱫᱤ ᱛᱮᱜᱮ ᱱᱟᱦᱟᱜ ᱱᱤᱛᱚᱜ ᱱᱚᱜᱼᱚᱭ ᱟᱹᱰᱤ ᱜᱟᱱ ᱯᱮᱭᱟ ᱯᱩᱱᱭᱟᱹ ᱯᱚᱱᱚᱛ ᱱᱟᱦᱟᱜ ᱱᱤᱛᱚᱜ ᱫᱚᱵᱚᱱ ᱥᱟᱱᱛᱟᱲ ᱦᱚᱲ ᱢᱤᱫᱚᱜ ᱞᱟᱹᱜᱤᱫ ᱪᱮ ᱡᱩᱢᱤᱫᱚᱜ ᱞᱟᱹᱜᱤᱫ ᱱᱟᱦᱟᱜ ᱵᱚᱱ ᱨᱤᱠᱟᱹᱭᱮᱫᱼᱟ᱾ ᱚᱞᱪᱤᱠᱤ ᱢᱤᱫᱴᱤᱡ ᱵᱚᱱ ᱢᱮᱠᱥᱤᱢᱟᱢ ᱦᱚᱲ ᱱᱟᱦᱟᱜ ᱵᱚᱱ ᱚᱱᱟ ᱱᱟᱦᱟᱜ ᱵᱚᱱ ᱮᱠᱥᱮᱯᱴ ᱟᱠᱟᱜᱼᱟ᱾ ᱟᱫᱚ ᱱᱚᱰᱮ ᱱᱟᱦᱟᱜ ᱱᱚᱜᱼᱚ ᱱᱟ ᱟᱹᱞᱤᱧᱟᱜ ᱠᱩᱠᱞᱤ ᱫᱚ ᱱᱚᱜᱼᱚ ᱱᱚᱣᱟ ᱛᱟᱦᱮᱸ ᱠᱟᱱᱟ ᱡᱮ ᱩᱱ ᱡᱚᱠᱷᱟᱜ ᱨᱟᱭᱨᱤᱛ, ᱟᱹᱨᱤᱪᱟᱹᱞᱤ, ᱵᱚᱸᱜᱟ ᱵᱩᱨᱩ ᱡᱟᱦᱟᱸ ᱞᱮᱠᱟ ᱟᱵᱚ ᱨᱤᱱ ᱦᱟᱯᱲᱟᱢ ᱠᱚ ᱪᱮ ᱩᱱ ᱡᱚᱦᱚᱜ ᱟᱯᱮ ᱥᱚᱢᱚᱭ ᱨᱮᱯᱮ ᱢᱟᱱᱟᱣ ᱟᱹᱜᱩᱭᱮᱫ ᱛᱟᱦᱮᱸᱫ, ᱡᱟᱦᱟᱸ ᱪᱮ ᱟᱵᱚᱣᱟᱜ ᱞᱟᱭᱼᱞᱟᱠᱪᱟᱨ ᱵᱟᱧᱪᱟᱣ ᱛᱟᱦᱮᱸ ᱠᱟᱱᱟ ᱩᱱ ᱡᱚᱦᱚᱜ, ᱱᱤᱛᱚᱜᱟᱜ ᱥᱚᱢᱚᱭ ᱨᱮ ᱚᱱᱟ ᱠᱤ ᱵᱟᱧᱪᱟᱣ ᱚᱱᱟ ᱞᱮᱠᱟ ᱢᱮᱱᱟᱜᱼᱟ ᱪᱮ ᱵᱟᱧᱪᱟᱣ ᱵᱟᱹᱱᱩᱜ ᱟᱱᱟ? ᱚᱱᱟ ᱱᱟᱦᱟᱜ ᱵᱟᱰᱟᱭ ᱥᱟᱱᱟᱭᱮᱫ ᱞᱤᱧᱟ᱾ ᱟᱨ ᱱᱤᱛᱚᱜ ᱦᱚᱸ ᱚᱱᱟ ᱞᱟᱭᱼᱞᱟᱠᱪᱟᱨ ᱫᱚ ᱢᱮᱱᱟᱜ ᱜᱮᱛᱟᱵᱚᱱᱟ, ᱵᱟᱧᱪᱟᱣ ᱠᱟᱛᱮ ᱜᱮ ᱢᱮᱱᱟᱜ ᱟᱠᱟᱫ ᱜᱮᱭᱟ᱾ ᱢᱟᱲᱟᱝ ᱡᱟᱦᱟᱸ ᱞᱮᱠᱟ ᱪᱟᱹᱞᱩ ᱟᱹᱜᱩ ᱟᱠᱟᱱᱟ, ᱱᱤᱛ ᱦᱚᱸ ᱚᱱᱠᱟ ᱜᱮ ᱢᱮᱱᱟᱜᱼᱟ᱾ ᱚᱠᱟ ᱠᱚᱨᱮ ᱪᱚᱝ ᱠᱟᱹᱴᱤᱡ ᱢᱟᱱᱮ ᱵᱟᱹᱜᱤ ᱜᱚᱫᱟᱜ ᱠᱟᱱᱟ ᱵᱚᱱ ᱥᱮᱫᱟᱭ ᱦᱟᱯᱲᱟᱢ ᱠᱚᱣᱟᱜ ᱨᱟᱭᱨᱤᱛ ᱠᱚ, ᱟᱨᱦᱚᱸ ᱱᱟᱣᱟ ᱱᱟᱣᱟᱱᱟᱜ ᱠᱤᱪᱷᱩ ᱜᱟᱱ ᱫᱚ ᱠᱷᱚᱸᱡᱟᱜ ᱠᱟᱱ ᱜᱮᱭᱟ, ᱢᱤᱢᱤᱫᱴᱟᱝ ᱟᱹᱛᱩ ᱠᱚᱨᱮ ᱧᱮᱞᱚᱜᱚᱜ ᱠᱟᱱᱟ᱾ ᱛᱚᱵᱮ ᱢᱚᱴᱟᱢᱩᱴᱤ ᱫᱚ ᱯᱟᱹᱦᱤᱞᱟᱜ ᱜᱮ ᱨᱟᱭᱨᱤᱛ ᱜᱮ ᱢᱮᱱᱟᱜᱼᱟ ᱯᱟᱞᱮᱱᱚᱜ᱾ ᱟᱨ ᱱᱚᱰᱮ ᱫᱚ ᱱᱟᱦᱟᱜ, ᱦᱳᱭ, ᱦᱳᱭ, ᱚᱱᱟ ᱠᱟᱛᱷᱟ ᱜᱮ᱾ ᱱᱤᱛᱚᱜ ᱱᱟᱦᱟᱜ ᱱᱚᱰᱮ ᱟᱹᱞᱤᱧᱟᱜ ᱧᱮᱞ ᱨᱮ, ᱥᱮ ᱟᱹᱞᱤᱧᱟᱜ ᱧᱮᱞ ᱛᱤᱭᱳᱜ ᱨᱮ, ᱦᱳᱭᱛᱳ ᱟᱹᱞᱤᱧ ᱫᱚ ᱱᱟᱦᱟᱜ ᱱᱚᱜᱼᱚᱭ ᱱᱤᱛᱚᱜ ᱫᱚ ᱟᱹᱵᱤᱱ ᱠᱷᱚᱱ ᱫᱚ ᱟᱹᱰᱤ ᱞᱤᱧ ᱦᱩᱰᱤᱧ ᱜᱮᱭᱟ᱾ ᱟᱹᱞᱤᱧ ᱫᱚ 77 ᱨᱮ ᱛᱟᱹᱞᱤᱧ ᱡᱟᱱᱟᱢ ᱦᱩᱭ ᱟᱠᱟᱱᱟ᱾ ᱟᱨ ᱟᱹᱞᱤᱧ ᱦᱚᱸ ᱱᱟᱦᱟᱜ ᱩᱰᱤᱥᱟ ᱫᱤᱥᱚᱢ ᱜᱮ᱾ ᱟᱫᱚ ᱵᱮᱯᱟᱨ ᱫᱚ ᱦᱩᱭᱩᱜ ᱠᱟᱱᱟ, ᱱᱚᱰᱮ ᱱᱚᱝᱠᱟᱜ ᱠᱟᱱᱟ ᱡᱮ ᱩᱱ ᱡᱚᱦᱚᱜ ᱟᱹᱞᱤᱧ ᱜᱤᱫᱽᱨᱟᱹ ᱡᱚᱦᱚᱜ ᱡᱟᱦᱟᱸ ᱠᱚ ᱵᱚᱸᱜᱟ ᱵᱩᱨᱩ ᱡᱟᱦᱟᱸ ᱞᱮᱠᱟ ᱞᱤᱧ ᱨᱟᱭᱨᱤᱛ ᱞᱤᱧ ᱧᱮᱞ ᱞᱮᱜᱼᱟ, ᱚᱱᱟ ᱠᱷᱚᱡ ᱟᱹᱞᱤᱧ ᱜᱮ ᱱᱟᱦᱟᱜ ᱱᱤᱛᱚᱜ ᱟᱹᱞᱤᱧ ᱱᱤᱛᱚᱜ ᱱᱤᱱᱟᱹᱜ ᱫᱤᱱ ᱵᱷᱤᱛᱤᱨ ᱛᱮᱜᱮ ᱟᱹᱞᱤᱧ ᱜᱮ ᱟᱹᱰᱤ ᱜᱟᱱ ᱪᱮᱧᱡᱽ ᱞᱤᱧ, ᱢᱟᱱᱮ ᱱᱟᱦᱟᱜ ᱞᱤᱧ ᱚᱱᱩᱵᱷᱚᱵᱮᱜᱼᱟ, ᱪᱮ ᱞᱤᱧ ᱧᱮᱞᱮᱜᱼᱟ᱾ ᱟᱨ ᱚᱱᱟ ᱠᱚ ᱫᱚ ᱟᱹᱞᱤᱧ ᱦᱤᱥᱟᱹᱵ ᱛᱮ ᱵᱷᱟᱹᱵᱤᱭᱮᱜᱼᱟ ᱞᱤᱧ, ᱚᱱᱟ ᱠᱚ ᱟᱵᱚ ᱥᱟᱶᱛᱟ ᱟᱹᱨᱤ ᱪᱮ ᱥᱟᱶᱛᱟ ᱤᱫᱤ ᱠᱟᱛᱮ ᱫᱚ ᱯᱟᱞᱮᱫ ᱵᱮᱥ ᱵᱟᱭ ᱦᱩᱭᱩᱜ ᱠᱟᱱᱟ᱾ ᱚᱱᱟ ᱞᱟᱹᱜᱤᱫ ᱛᱮ ᱱᱚᱣᱟ ᱠᱩᱠᱞᱤ ᱫᱚ ᱵᱟᱨ ᱵᱟᱨ ᱞᱤᱧ ᱠᱩᱞᱤᱭᱮᱫ ᱵᱮᱱᱟ᱾ ᱡᱟᱦᱟᱸ ᱞᱮᱠᱟ ᱡᱟᱣ ᱥᱮᱫᱟᱭ ᱫᱚ ᱥᱠᱩᱞ ᱠᱚ ᱪᱟᱞᱟᱜ ᱠᱟᱱ ᱨᱮᱦᱚᱸ, ᱩᱱ ᱡᱚᱦᱚᱜ ᱫᱤᱠᱩ ᱥᱠᱩᱞ ᱨᱮ ᱪᱟᱞᱟᱜ ᱠᱟᱱ ᱨᱮᱦᱚᱸ ᱵᱚᱱ, ᱥᱠᱩᱞ ᱨᱮ ᱥᱩᱢᱩᱝ ᱜᱮ ᱦᱚᱭᱛᱳ ᱥᱚᱨᱚᱥᱚᱛᱤ ᱵᱚᱸᱜᱟ ᱠᱚ ᱦᱩᱭ ᱞᱮᱱᱟ᱾ ᱟᱹᱛᱩ ᱠᱚᱨᱮ ᱵᱤᱥᱥᱚᱠᱚᱨᱢᱟ ᱯᱩᱡᱟᱹ ᱦᱚᱸ ᱟᱹᱛᱩ ᱠᱚᱨᱮ ᱦᱚᱸ ᱵᱟᱝ ᱦᱩᱭ ᱞᱮᱱᱟ ᱛᱤᱥ ᱦᱚᱸ᱾ ᱵᱟᱝ ᱦᱩᱭ ᱞᱮᱱᱟ᱾ ᱱᱚᱝᱠᱟᱱᱟᱜ, ᱱᱚᱜᱼᱚ ᱱᱚᱣᱟ ᱡᱮ, ᱟᱨ ᱡᱮ ᱡᱟᱦᱟᱸ ᱞᱮᱠᱟ ᱛᱩᱢᱫᱟᱜ ᱴᱟᱢᱟᱠ ᱛᱮ ᱮᱱᱮᱡ ᱠᱚ ᱛᱟᱦᱮᱸ ᱠᱟᱱᱟ, ᱱᱤᱛᱚᱜ ᱫᱚ ᱰᱤᱡᱮ ᱮᱱᱮᱡ ᱦᱩᱭᱩᱜ ᱠᱟᱱᱟ᱾ ᱱᱚᱜᱼᱚ ᱱᱚᱣᱟ ᱟᱵᱚᱣᱟᱜ ᱡᱮ ᱫᱚᱝ ᱞᱟᱜᱽᱬᱮ ᱠᱚ ᱱᱚᱣᱟ ᱢᱟᱞᱚᱴᱚᱜ ᱠᱟᱱᱟ᱾ ᱛᱚ ᱱᱚᱜᱼᱚ ᱱᱚᱣᱟ ᱠᱚ ᱩᱱ ᱡᱚᱦᱚᱜ ᱫᱚ ᱟᱹᱞᱤᱧᱟᱜ ᱧᱮᱞ ᱛᱤᱭᱳᱜ ᱫᱚ ᱵᱟᱭ ᱛᱟᱦᱮᱸ ᱠᱟᱱᱟ᱾ ᱱᱤᱛᱚᱜ ᱫᱚ ᱚᱱᱟ ᱠᱚ ᱵᱚᱱ ᱥᱚᱲᱮ ᱤᱫᱤᱜ ᱠᱟᱱᱛᱮ ᱟᱵᱚᱣᱟᱜ ᱞᱟᱭᱼᱞᱟᱠᱪᱟᱨ ᱵᱚᱱ ᱦᱤᱲᱤᱧ ᱤᱫᱤᱭᱮᱜᱼᱟ᱾ ᱛᱚ ᱱᱚᱰᱮ ᱟᱹᱞᱤᱧ ᱦᱤᱥᱟᱹᱵ ᱛᱮ ᱱᱟᱦᱟᱜ ᱟᱹᱞᱤᱧ ᱞᱤᱧ ᱧᱮᱞ ᱟᱠᱟᱜᱼᱟ᱾ ᱟᱫᱚ ᱱᱚᱜᱼᱚ ᱱᱚᱣᱟ ᱠᱚ ᱟᱹᱵᱤᱱ ᱴᱷᱮᱡ ᱠᱷᱚᱱ ᱱᱟᱦᱟᱜ ᱵᱟᱰᱟᱭ ᱥᱟᱱᱟᱭᱮᱫ ᱞᱤᱧᱟ, ᱩᱱ ᱡᱚᱦᱚᱜ ᱟᱯᱮ ᱡᱚᱦᱚᱜ ᱠᱚᱣᱟᱜ ᱟᱨ ᱟᱞᱮ ᱡᱚᱦᱚᱜ ᱠᱚᱣᱟᱜ ᱱᱤᱛᱚᱜᱟᱜ, ᱱᱚᱣᱟ ᱠᱚᱫᱚ ᱵᱚᱫᱚᱞ ᱟᱠᱟᱱ ᱜᱮᱭᱟ ᱪᱮ ᱵᱟᱝ? ᱱᱚᱣᱟ ᱠᱚᱫᱚ ᱱᱟᱦᱟᱜ ᱟᱵᱚ ᱫᱚ, ᱱᱚᱣᱟ ᱠᱚᱫᱚ ᱱᱟᱦᱟᱜ ᱜᱩᱨᱩ ᱜᱚᱢᱠᱮ ᱛᱟᱹᱠᱤᱱᱟᱜ ᱫᱚ ᱩᱭᱦᱟᱹᱨ ᱫᱚ ᱵᱟᱝ ᱛᱟᱦᱮᱸ ᱠᱟᱱᱟ, ᱟᱞᱚ ᱵᱚᱱ ᱱᱚᱝᱠᱟᱜ ᱢᱟ, ᱢᱟᱱᱮ ᱱᱚᱝᱠᱟᱜ ᱵᱚᱱ ᱢᱮᱱᱛᱮ ᱫᱚ ᱩᱭᱦᱟᱹᱨ ᱫᱚ ᱵᱟᱭ ᱛᱟᱦᱮᱸ ᱠᱟᱱᱟ, ᱦᱮᱸ ᱪᱮ? ᱦᱳᱭ, ᱦᱳᱭ, ᱦᱳᱭ᱾ ᱤᱠᱷᱟᱹᱱ ᱱᱚᱝᱠᱟᱜ ᱠᱟᱱᱟ ᱵᱚᱱ, ᱛᱚ ᱱᱚᱰᱮ ᱜᱮ ᱱᱟᱦᱟᱜ ᱟᱹᱞᱤᱧᱟᱜ ᱱᱚᱣᱟ ᱠᱩᱠᱞᱤ ᱫᱚ ᱥᱤᱨᱡᱟᱹᱜ ᱠᱟᱱᱟ᱾ ᱛᱚ ᱟᱵᱚ ᱡᱮ ᱱᱚᱜᱼᱚᱭ ᱜᱩᱨᱩ ᱜᱚᱢᱠᱮ ᱟᱥᱮᱠᱟ ᱦᱚᱭᱛᱳ ᱱᱚᱣᱟ ᱠᱚ ᱵᱟᱧᱪᱟᱣ ᱫᱚᱦᱚ ᱞᱟᱹᱜᱤᱫ ᱠᱤᱱ ᱵᱟᱹᱜᱤ ᱦᱚᱴᱚᱣᱟᱫ ᱵᱚᱱᱟ, ᱪᱮ ᱟᱯᱮ ᱵᱤᱫᱟᱹᱞ ᱱᱟᱦᱟᱜ ᱟᱞᱮ ᱱᱚᱣᱟ ᱠᱚᱞᱮ ᱵᱟᱧᱪᱟᱣᱟ ᱱᱚᱣᱟ ᱢᱟᱫᱽᱫᱷᱚᱢ ᱛᱮ ᱱᱚᱣᱟ ᱠᱚ, ᱮᱱᱠᱷᱟᱡ ᱢᱟ ᱱᱤᱛᱚᱜ ᱟᱵᱚ ᱢᱟ ᱚᱱᱟ ᱢᱟ ᱵᱟᱵᱚ ᱵᱟᱧᱪᱟᱣ ᱫᱟᱲᱮᱭᱟᱜ ᱠᱟᱱᱟ᱾ ᱮᱱᱠᱷᱟᱡ ᱫᱚ ᱯᱟᱪᱷᱮ ᱟᱵᱚ ᱚᱠᱟ ᱨᱮᱪᱚᱝ ᱠᱟᱹᱢᱤ ᱵᱟᱵᱚ ᱜᱟᱱᱮᱫ, ᱪᱮ ᱪᱮᱫ ᱪᱚᱝ ᱪᱤᱠᱟᱹᱜ ᱠᱟᱱ, ᱚᱱᱟ ᱠᱚ ᱠᱤᱪᱷᱤ ᱟᱹᱵᱤᱱᱟᱜ ᱡᱩᱫᱤ ᱢᱚᱱᱮᱨᱮ ᱢᱮᱱᱟᱜᱼᱟ, ᱱᱚᱜᱼᱚ ᱱᱚᱣᱟ ᱠᱚ ᱯᱟᱪᱷᱮ ᱵᱟᱵᱚ ᱜᱟᱱᱮᱜᱼᱟ ᱟᱵᱚ ᱱᱚᱣᱟ ᱥᱮᱢᱞᱮᱫ ᱢᱟᱫᱽᱫᱷᱚᱢ ᱛᱮ, ᱪᱮ ᱥᱮᱢᱞᱮᱫ ᱪᱮᱛᱟᱱ ᱨᱮᱦᱚᱸ, ᱪᱮ ᱥᱮᱢᱞᱮᱫ ᱵᱟᱨᱦᱮ ᱨᱮᱦᱚᱸ, ᱪᱮᱫ ᱞᱮᱠᱟᱱᱟᱜ ᱠᱟᱹᱢᱤ ᱠᱚ ᱟᱵᱚ ᱡᱩᱫᱤ ᱱᱚᱝᱠᱟᱱᱟᱜ ᱦᱩᱭ ᱟᱵᱚᱱ ᱠᱷᱟᱡ ᱫᱚ ᱱᱚᱣᱟ ᱠᱚᱵᱚᱱ, ᱢᱟᱱᱮ ᱵᱚᱱ ᱵᱟᱧᱪᱟᱣ ᱫᱚᱦᱚᱭᱟ᱾ ᱢᱟᱥᱮ᱾ ᱟᱪᱪᱷᱟ, ᱱᱚᱣᱟ ᱱᱤᱛᱚᱜ ᱚᱱᱟᱜᱮ ᱫᱤᱱᱤᱧ ᱩᱭᱦᱟᱹᱨᱟ ᱤᱧ ᱫᱚ᱾ ᱱᱤᱛᱚᱜ ᱫᱚ ᱟᱵᱚᱣᱟᱜ ᱥᱚᱢᱟᱡᱽ, ᱟᱵᱚᱣᱟᱜ ᱥᱟᱶᱛᱟ ᱡᱟᱦᱟᱸ, ᱱᱤᱛᱚᱜ ᱫᱚ ᱵᱟᱨ ᱵᱷᱟᱜᱽ ᱨᱮ ᱵᱤᱵᱷᱚᱠᱛᱚ ᱟᱠᱟᱱᱟ᱾ ᱢᱟᱱᱮ ᱦᱚᱲ ᱠᱚ ᱯᱟᱹᱛᱭᱟᱹᱣ ᱟᱨ ᱵᱟᱠᱚ ᱯᱟᱹᱛᱭᱟᱹᱣ, ᱮᱱᱠᱷᱟᱱ ᱤᱧ ᱫᱚ ᱡᱟᱦᱟᱸᱧ ᱴᱷᱤᱠᱟᱹᱭᱮᱫᱼᱟ, ᱟᱵᱚᱣᱟᱜ ᱫᱚ ᱥᱟᱶᱛᱟ ᱫᱚ ᱵᱟᱨ ᱵᱷᱟᱜᱽ ᱨᱮ ᱵᱤᱵᱷᱚᱠᱛᱚ ᱟᱠᱟᱱᱟ, ᱵᱟᱨᱭᱟ ᱵᱷᱟᱜᱽ ᱨᱮ᱾ ᱢᱤᱫᱴᱟᱝ ᱥᱟᱶᱛᱟ ᱫᱚ ᱦᱩᱭᱩᱜ ᱠᱟᱱᱟ ᱡᱟᱦᱟᱸᱭ ᱠᱚᱵᱚᱱ ᱚᱞ ᱯᱟᱲᱦᱟᱣᱮᱱᱟ, ᱵᱟᱡᱟᱨ ᱱᱟᱜᱟᱨ ᱠᱚᱨᱮ ᱠᱚ ᱪᱟᱹᱠᱨᱤ ᱵᱟᱹᱠᱨᱤ ᱠᱮᱜᱼᱟ ᱠᱚ, ᱚᱱᱟ ᱢᱤᱫᱴᱟᱝ ᱩᱱᱠᱩ ᱠᱚᱣᱟᱜ ᱢᱤᱫᱴᱟᱝ ᱥᱟᱶᱛᱟ᱾ ᱟᱨ ᱢᱤᱫᱴᱟᱝ ᱥᱟᱶᱛᱟ ᱫᱚ ᱟᱹᱛᱩ ᱫᱤᱥᱚᱢ ᱨᱮ ᱡᱟᱦᱟᱸᱭ ᱠᱚ ᱛᱟᱦᱮᱱ ᱠᱟᱱᱟ, ᱡᱟᱦᱟᱸᱭ ᱠᱚ ᱟᱹᱛᱩ ᱫᱤᱥᱚᱢ ᱨᱮᱠᱚ ᱛᱟᱦᱮᱱ ᱠᱟᱱᱟ, ᱩᱱᱠᱩᱣᱟᱜ ᱢᱤᱫᱴᱟᱝ ᱥᱟᱶᱛᱟ᱾ ᱟᱫᱚ ᱱᱚᱰᱮ ᱪᱮᱫ ᱞᱟᱹᱜᱤᱫ ᱱᱚᱝᱠᱟ ᱵᱟᱨᱭᱟ ᱥᱟᱶᱛᱟ ᱦᱩᱭᱱᱟ? ᱡᱟᱦᱟᱸᱭ ᱠᱚ ᱪᱟᱹᱠᱨᱤ ᱵᱟᱹᱠᱨᱤ ᱠᱟᱛᱮ ᱩᱱᱠᱩ ᱫᱚ ᱢᱟᱱᱮ ᱠᱚ ᱛᱟᱦᱮᱸᱭᱮᱱᱟ, ᱥᱟᱶᱛᱟ ᱠᱟᱹᱢᱤ ᱨᱮᱢᱟ ᱵᱟᱠᱚ ᱢᱮᱥᱟ ᱞᱮᱱ ᱜᱮᱭᱟ᱾ ᱡᱚᱠᱷᱚᱱ ᱠᱚ ᱟᱹᱛᱩ ᱫᱤᱥᱚᱢ ᱠᱚᱨᱮ ᱠᱚ ᱦᱤᱡᱩᱜ ᱠᱟᱱᱟ, ᱵᱤᱦᱟ ᱵᱟᱯᱞᱟ ᱜᱩᱡᱩᱜ ᱵᱩᱨᱩᱜ ᱡᱚᱦᱚᱜ ᱠᱚᱨᱮ ᱩᱱᱠᱩ ᱦᱚᱲ ᱠᱚᱫᱚ ᱟᱫᱚ ᱟᱹᱰᱤ ᱟᱸᱴ ᱠᱚ ᱟᱸᱴ ᱦᱚᱪᱚᱜ ᱠᱟᱱᱟ᱾ ᱢᱤᱢᱤᱫ ᱫᱷᱟᱣ ᱱᱚᱝᱠᱟ ᱦᱚᱸ ᱦᱩᱭᱩᱜ ᱠᱟᱱᱟ ᱡᱮ ᱛᱮᱦᱮᱧ ᱮᱠᱫᱚᱢ ᱵᱟᱨᱮ ᱩᱱᱤ ᱡᱩᱫᱤ ᱢᱮᱛᱟᱭᱟ ᱠᱚ, "ᱟᱢ ᱫᱚ ᱛᱟᱵᱚᱱ ᱱᱚᱵᱚᱨᱮ ᱦᱟᱺᱰᱤ ᱵᱚᱰᱚᱡ ᱯᱟᱲᱟᱣ ᱟᱠᱟᱱ ᱛᱟᱢᱟ᱾" ᱦᱮᱸ, ᱟᱫᱚ ᱩᱱᱤ ᱢᱤᱫᱴᱟᱝ ᱪᱟᱹᱠᱨᱤ ᱨᱮ ᱢᱟᱨᱟᱝ ᱚᱠᱚᱡ ᱯᱚᱫᱽ ᱨᱮ ᱛᱟᱦᱮᱸ ᱠᱟᱱᱟᱭ, ᱨᱤᱴᱟᱭᱟᱨᱰ ᱟᱠᱟᱱᱟᱭ, ᱟᱹᱛᱩ ᱫᱤᱥᱚᱢ ᱨᱮ ᱛᱟᱦᱮᱱᱟᱭ, ᱟᱫᱚ ᱱᱟᱦᱟᱜ ᱯᱟᱹᱲᱤ ᱟᱠᱟᱱ ᱫᱚ ᱦᱟᱺᱰᱤ ᱵᱚᱰᱚᱡ᱾ ᱮᱱᱠᱷᱟᱱ ᱫᱚ ᱵᱷᱟᱹᱭ ᱟᱢᱟᱜ ᱫᱚ ᱛᱟᱢ ᱯᱟᱹᱲᱤ ᱦᱟᱺᱰᱤ ᱵᱚᱰᱚᱡ ᱯᱟᱲᱟᱣ ᱟᱠᱟᱱᱟ᱾ ᱟᱫᱚ ᱩᱱᱤ ᱡᱩᱫᱤ ᱥᱮᱬᱟ ᱪᱟᱹᱠᱨᱤ ᱵᱟᱞᱟ ᱠᱟᱱᱟᱭ, ᱵᱟᱝᱠᱷᱟᱱ ᱫᱚ ᱟᱹᱰᱤ ᱢᱟᱨᱟᱝ ᱜᱮᱭᱟᱱᱤ ᱦᱚᱲ ᱠᱟᱱᱟᱭ, ᱩᱱᱤ ᱦᱚᱸ ᱡᱩᱫᱤ ᱦᱟᱺᱰᱤ ᱵᱚᱰᱚᱡ ᱮᱢ ᱵᱚᱨᱟᱛᱮᱭᱟ ᱟᱹᱛᱩ ᱨᱮ, ᱟᱨ ᱵᱟᱝᱠᱷᱟᱱ ᱢᱟ ᱵᱟᱢ ᱛᱟᱦᱮᱸ ᱫᱟᱲᱮᱭᱟᱜᱼᱟ, ᱵᱟᱝᱠᱷᱟᱱ ᱵᱟᱞᱮ ᱥᱩᱨᱩᱜᱼᱟ ᱟᱢ ᱚᱲᱟᱜ᱾ ᱱᱚᱜᱼᱚ ᱱᱚᱝᱠᱟᱱᱟᱜ ᱦᱚᱸ ᱟᱹᱰᱤᱜᱟᱱ ᱟᱱᱟᱴ ᱦᱩᱭᱩᱜ ᱠᱟᱱᱟ, ᱡᱟᱦᱟᱸ ᱯᱷᱚᱲᱚ ᱨᱮ ᱚᱱᱟ ᱢᱟᱹᱡᱷᱤ ᱦᱩᱱᱟᱹᱝ ᱚᱱᱟ ᱠᱚᱫᱚ ᱥᱚᱞᱵᱷ ᱨᱮᱱᱟᱜ ᱠᱟᱛᱷᱟ᱾ ᱚᱠᱚᱭ ᱠᱚᱫᱚ ᱠᱚ ᱚᱠᱟ ᱞᱮᱠᱟᱱ ᱢᱟᱹᱱᱟᱱ ᱦᱚᱲ ᱠᱟᱱᱟ ᱠᱚ, ᱚᱠᱟ ᱠᱚᱫᱚ ᱪᱮᱫ ᱞᱮᱠᱟᱱ ᱠᱚ, ᱱᱚᱜᱼᱚ ᱱᱚᱣᱟ ᱠᱚ ᱛᱤᱱᱟᱹᱜ ᱜᱟᱱ ᱡᱤᱱᱤᱥ ᱟᱵᱚ ᱮᱠᱫᱚᱢ ᱟᱹᱰᱤ ᱟᱹᱛᱩ ᱫᱤᱥᱚᱢ ᱨᱮ ᱧᱮᱞᱚᱜ ᱠᱟᱱᱛᱮ, ᱟᱫᱚ ᱩᱱᱠᱩ ᱪᱟᱹᱠᱨᱤ ᱵᱟᱹᱠᱨᱤ ᱦᱚᱲ ᱫᱚ ᱪᱮᱫ ᱠᱚ ᱪᱤᱠᱟᱹᱭᱮᱫᱼᱟ? ᱵᱟᱡᱟᱨ ᱠᱚᱨᱮ ᱜᱮ ᱛᱟᱭᱱᱚᱢ ᱫᱚ ᱚᱲᱟᱜ ᱫᱩᱣᱟᱹᱨ ᱠᱚ ᱵᱮᱱᱟᱣᱮᱫ ᱛᱮᱠᱚ ᱛᱟᱦᱮᱱ ᱠᱟᱱᱟ᱾ ᱱᱚᱰᱮ ᱠᱷᱚᱡ ᱵᱟᱰᱟᱭᱮᱱᱟ, ᱢᱟᱱᱮ ᱱᱟᱦᱟᱜ ᱟᱵᱚᱣᱟᱜ ᱡᱟᱦᱟᱸ ᱡᱮ ᱵᱟᱨᱭᱟ ᱥᱟᱶᱛᱟ ᱵᱤᱱ ᱢᱮᱱ ᱠᱮᱜᱼᱟ, ᱟᱹᱞᱤᱧ ᱦᱚᱸ ᱮᱠᱡᱮᱠᱴ ᱚᱱᱠᱟ ᱜᱮᱞᱤᱧ ᱩᱭᱦᱟᱹᱨ ᱟᱠᱟᱫᱼᱟ, ᱩᱭᱦᱟᱹᱨ ᱢᱚᱱᱮ ᱨᱮᱫᱚ ᱢᱮᱱᱟᱜ ᱜᱮᱭᱟ, ᱢᱟᱱᱮ ᱵᱟᱨ ᱵᱷᱟᱜᱽ ᱟᱠᱟᱱ ᱵᱚᱱ᱾ ᱤᱠᱷᱟᱹᱱ ᱱᱚᱜᱼᱚ ᱱᱚᱣᱟ ᱜᱮ ᱦᱩᱭᱩᱜ ᱠᱟᱱᱟ, ᱟᱵᱚ ᱢᱤᱫᱴᱤᱡ ᱡᱟᱦᱟᱸᱭ ᱵᱟᱡᱟᱨ ᱨᱮ ᱡᱟᱦᱟᱸᱭ ᱱᱟᱦᱟᱜ ᱚᱞᱚᱜ ᱯᱟᱲᱦᱟᱣ ᱛᱮ ᱪᱟᱹᱠᱨᱤ ᱱᱚᱠᱨᱤ ᱛᱮᱠᱚ ᱥᱤᱠᱷᱱᱟᱹᱛ ᱮᱱᱟ, ᱟᱨ ᱟᱹᱛᱩ ᱫᱤᱥᱚᱢ ᱨᱮ ᱩᱱᱠᱩ ᱵᱷᱤᱛᱤᱨ ᱨᱮ ᱪᱮᱫ ᱞᱮᱠᱟᱱᱟᱜ ᱞᱤᱝᱠ ᱟᱵᱚ ᱪᱮ ᱪᱮᱫ ᱞᱮᱠᱟᱱᱟᱜ ᱡᱩᱢᱤᱫ ᱟᱵᱚ ᱥᱤᱨᱡᱟᱹᱣ ᱦᱩᱭ ᱟᱵᱚᱱᱟ, ᱚᱱᱟ ᱫᱚ ᱢᱤᱫᱴᱤᱡ ᱫᱚ ᱦᱩᱭᱩᱜ ᱠᱟᱱᱟ ᱜᱩᱨᱩ ᱜᱚᱢᱠᱮ ᱛᱟᱹᱠᱤᱱᱟᱜ ᱩᱭᱦᱟᱹᱨ ᱞᱮᱠᱟᱛᱮ ᱡᱟᱦᱟᱸ ᱥᱚᱝᱜᱚᱴᱷᱚᱱ ᱜᱮ ᱠᱟᱹᱢᱤ ᱠᱟᱱᱟ, ᱟᱨ ᱢᱤᱫᱴᱤᱡ ᱫᱚ ᱟᱵᱚ ᱥᱟᱶᱛᱟ ᱟᱹᱨᱤ ᱦᱤᱥᱟᱹᱵ ᱛᱮ ᱡᱟᱦᱟᱸ ᱱᱟᱦᱟᱜ ᱟᱹᱵᱤᱱ ᱦᱚᱸ ᱱᱤᱛᱚᱜ ᱵᱤᱱ ᱨᱟᱠᱟᱵ ᱠᱮᱜᱼᱟ ᱠᱟᱛᱷᱟ ᱫᱚ, ᱟᱵᱚᱣᱟᱜ ᱢᱟᱹᱡᱷᱤ ᱟᱹᱨᱤ ᱛᱟᱞᱟᱛᱮ ᱡᱟᱦᱟᱸ ᱥᱟᱶᱛᱟ ᱨᱮᱱᱟᱜ ᱛᱟᱵᱚ ᱟᱵᱚᱣᱟᱜ ᱨᱟᱭᱨᱤᱛ ᱡᱟᱦᱟᱸ ᱵᱚᱱ ᱵᱟᱧᱪᱟᱣ ᱟᱹᱜᱩ ᱟᱠᱟᱫ ᱪᱮ ᱵᱚᱱ ᱠᱟᱹᱢᱤ ᱵᱚᱱ ᱛᱚᱨᱟᱣᱮᱜᱼᱟ, ᱩᱱᱤ ᱦᱚᱸ ᱢᱤᱫᱴᱤᱡ ᱠᱟᱹᱢᱤᱭᱮᱫ ᱠᱟᱱ ᱜᱮᱭᱟᱭ᱾ ᱠᱟᱹᱢᱤᱭᱮᱫ ᱠᱟᱱ ᱜᱮᱭᱟᱭ᱾ ᱱᱩᱠᱩ ᱱᱚᱜᱼᱚ ᱱᱚᱣᱟ ᱢᱤᱫᱴᱤᱡ ᱟᱵᱚ ᱡᱩᱢᱤᱫ ᱪᱮ ᱪᱮᱫ ᱞᱮᱠᱟᱱ ᱥᱟᱹᱜᱟᱹᱭ ᱵᱚᱱ ᱛᱚᱞ ᱞᱮᱠᱷᱟᱡ ᱫᱚ ᱯᱟᱞᱮᱫ ᱱᱚᱜᱼᱚ ᱱᱚᱣᱟ ᱯᱨᱚᱵᱞᱮᱢ ᱠᱚᱫᱚ ᱟᱵᱚ ᱡᱟᱦᱟᱸ ᱞᱟᱛᱟᱨ ᱥᱮᱫ ᱵᱚᱱ ᱦᱤᱡᱩᱜ ᱠᱟᱱᱟ, ᱱᱤᱛᱚᱜ ᱦᱩᱭᱩᱜ ᱠᱟᱱᱟ ᱛᱩᱢᱫᱟᱜ ᱨᱩ, ᱴᱟᱢᱟᱠ ᱨᱩ ᱵᱟᱵᱚ ᱪᱮᱫᱮᱜᱼᱟ, ᱜᱤᱫᱽᱨᱟᱹ ᱠᱚ ᱟᱵᱚ ᱱᱤᱛᱚᱜ ᱱᱟᱦᱟᱜ ᱵᱟᱡᱟᱨ ᱥᱮᱫ ᱜᱮ ᱪᱮ ᱱᱟᱦᱟᱜ ᱩᱱᱠᱩ ᱫᱤᱠᱩ ᱥᱮᱫᱚᱜ ᱠᱟᱱᱟ ᱵᱚᱱ, ᱫᱤᱠᱩ ᱥᱟᱞᱟᱜ ᱟᱱᱟᱱᱤᱭᱟᱹ ᱠᱚᱦᱚᱸ ᱡᱟᱹᱥᱛᱤᱜ ᱠᱟᱱᱟ, ᱱᱚᱜᱼᱚ ᱱᱚᱝᱠᱟᱱᱟᱜ ᱢᱤᱫᱴᱤᱡ ᱟᱹᱰᱤᱜᱟᱱ ᱦᱩᱭᱩᱜ ᱠᱟᱱᱟ᱾ ᱟᱹᱰᱤᱜᱟᱱ ᱡᱟᱦᱟᱸ ᱜᱮ, ᱦᱮᱸ, ᱟᱫᱚ ᱡᱟᱦᱟᱸ ᱜᱮ ᱱᱚᱰᱮ ᱠᱷᱚᱡ ᱞᱤᱧ ᱴᱷᱤᱠᱟᱹ ᱠᱮᱜᱼᱟ, ᱟᱵᱚ ᱢᱤᱫᱴᱤᱡ ᱟᱥᱮᱠᱟ ᱛᱷᱨᱩ ᱠᱷᱚᱡ ᱦᱚᱸ ᱪᱮ ᱟᱥᱮᱠᱟ ᱥᱩᱢᱩᱫ ᱛᱮᱫᱚ ᱟᱵᱚᱣᱟᱜ ᱫᱚ ᱥᱟᱶᱛᱟ ᱫᱚ ᱵᱟᱭ ᱥᱩᱥᱟᱹᱨᱚᱜᱼᱟ᱾ ᱵᱟᱭ ᱥᱩᱥᱟᱹᱨᱚᱜᱼᱟ, ᱟᱨ ᱵᱟᱠᱷᱟᱡ ᱫᱚ ᱟᱥᱮᱠᱟ ᱨᱮᱱᱟᱝ ᱦᱚᱸ ᱡᱩᱫᱤ ᱡᱟᱦᱟᱱᱟᱜ ᱮᱢ ᱚᱵᱡᱮᱠᱴ ᱠᱚ ᱛᱟᱦᱮᱸ ᱠᱚᱜᱼᱟ, ᱟᱵᱚ ᱚᱱᱟ ᱠᱚᱦᱚᱸ ᱠᱤᱪᱷᱤ ᱜᱟᱱ ᱵᱚᱫᱚᱞ ᱧᱚᱜ ᱦᱩᱭ ᱟᱵᱚᱱᱟ᱾ ᱡᱟᱦᱟᱸ ᱞᱮᱠᱟ ᱱᱤᱛᱚᱜ ᱚᱞᱪᱤᱠᱤ ᱯᱟᱥᱱᱟᱣ ᱨᱮᱦᱚᱸ ᱟᱵᱚᱣᱟᱜ ᱪᱮᱫ ᱞᱮᱠᱟᱛᱮ ᱪᱟᱹᱠᱨᱤ ᱱᱩᱠᱨᱤ ᱵᱚᱱ ᱧᱟᱢᱟ, ᱚᱱᱠᱟᱱᱟᱜ ᱥᱤᱞᱟᱵᱚᱥ ᱪᱮ ᱚᱱᱠᱟᱱᱟᱜ ᱥᱠᱩᱞ ᱠᱚᱞᱮᱡᱽ ᱪᱮᱫ ᱞᱮᱠᱟ ᱛᱮᱵᱚᱱ ᱵᱮᱱᱟᱣᱟ, ᱵᱮᱱᱟᱣ ᱦᱚᱪᱚ ᱠᱚᱣᱟ ᱵᱚᱱ, ᱚᱱᱟ ᱪᱮᱛᱟᱱ ᱨᱮ ᱪᱤᱱᱛᱟ ᱦᱩᱭᱩᱜᱼᱟ᱾ ᱟᱨ ᱵᱟᱝᱠᱷᱟᱱ ᱟᱵᱚ ᱡᱩᱫᱤ ᱱᱤᱛᱚᱜ ᱡᱟᱦᱟᱸ ᱞᱮᱠᱟ ᱡᱟᱦᱟᱸ ᱛᱮᱵᱚᱱ ᱯᱟᱲᱦᱟᱜ ᱠᱟᱱᱟ, ᱤᱝᱞᱤᱥ, ᱦᱤᱱᱫᱤ, ᱩᱰᱤᱭᱟᱹ, ᱡᱟᱦᱟᱸ ᱛᱮᱜᱮ ᱱᱟᱦᱟᱜ ᱪᱟᱹᱠᱨᱤ ᱵᱚᱱ ᱧᱟᱢᱮᱜᱼᱟ ᱪᱮ ᱰᱟᱠᱛᱚᱨ, ᱤᱧᱡᱤᱱᱤᱭᱟᱨ, ᱥᱟᱭᱮᱱᱴᱤᱥᱴ ᱵᱚᱱ ᱵᱮᱱᱟᱣᱜ ᱠᱟᱱᱟ, ᱚᱱᱟ ᱛᱩᱞᱩᱡ ᱛᱮ ᱪᱮᱫ ᱞᱮᱠᱟᱛᱮ ᱚᱞᱪᱤᱠᱤ ᱥᱚᱸᱜᱮ ᱠᱟᱛᱮᱫ ᱟᱵᱚ ᱚᱞᱪᱤᱠᱤ ᱦᱚᱸᱵᱚᱱ ᱞᱟᱦᱟᱭᱟ, ᱚᱱᱠᱟᱱᱟᱜ ᱠᱚ ᱠᱤᱪᱷᱤ ᱜᱟᱱ ᱩᱭᱦᱟᱹᱨ ᱟᱵᱚ ᱟᱥᱮᱠᱟ ᱨᱮ ᱡᱩᱫᱤ ᱵᱚᱱ ᱥᱮᱞᱮᱫ ᱫᱟᱲᱮᱭᱟᱜ ᱠᱷᱟᱡ ᱫᱚ, ᱚᱱᱟ ᱟᱥᱮᱠᱟ ᱢᱟᱫᱽᱫᱷᱚᱢ ᱛᱮᱦᱚᱸ ᱵᱚᱱ ᱠᱷᱩᱞᱟᱹᱣ ᱠᱮᱜᱮᱭᱟ, ᱵᱟᱠᱷᱟᱡ ᱫᱚ ᱟᱥᱮᱠᱟᱞ ᱨᱮᱱᱟᱜ ᱯᱟᱨᱟᱞᱟᱞ ᱟᱨᱦᱚᱸ ᱚᱱᱠᱟᱱᱟᱜ ᱟᱵᱚ ᱠᱷᱩᱞᱟᱹᱣ ᱦᱩᱭ ᱟᱵᱚᱱᱟ᱾ ᱚᱱᱟ ᱟᱹᱰᱤ, ᱱᱤᱛᱚᱜ ᱫᱚ ᱟᱹᱰᱤ ᱜᱮ ᱞᱟᱹᱠᱛᱤ ᱠᱟᱱᱟ᱾ ᱪᱤᱠᱟᱹᱛᱮ ᱟᱵᱚ ᱱᱤᱛᱚᱜ ᱫᱚ ᱢᱤᱫᱴᱟᱝ ᱱᱚᱣᱟ ᱚᱱᱮ ᱡᱮ ᱡᱟᱦᱟᱸᱭ ᱠᱚ ᱵᱟᱡᱟᱨ ᱠᱚᱨᱮ ᱠᱚ ᱱᱟᱞᱦᱟ ᱠᱮᱜᱼᱟ ᱵᱚᱱ, ᱵᱟᱹᱨᱤ ᱪᱟᱹᱠᱨᱤ ᱵᱟᱹᱠᱨᱤ ᱨᱮ ᱛᱟᱦᱮᱸᱭᱮᱱᱟ ᱠᱚ᱾ ᱟᱫᱚ ᱩᱱᱠᱩ ᱢᱟ ᱥᱟᱶᱛᱟ ᱥᱟᱞᱟᱜ ᱢᱟ ᱡᱩᱲᱟᱹᱣ ᱢᱟ ᱟᱹᱰᱤ ᱫᱤᱱ ᱵᱟᱝᱠᱚ ᱛᱟᱦᱮᱸ ᱟᱠᱟᱱ ᱜᱮᱭᱟ᱾ ᱜᱤᱫᱽᱨᱟᱹ ᱯᱤᱫᱽᱨᱟᱹ ᱠᱚᱦᱚᱸ ᱵᱟᱝᱠᱚ ᱪᱮᱫ ᱦᱚᱪᱚ ᱫᱟᱲᱮᱭᱟᱠᱟᱣᱟᱫ ᱠᱚᱣᱟ, ᱛᱩᱢᱫᱟᱜ ᱨᱩ ᱠᱚ, ᱴᱟᱢᱟᱠ ᱨᱩ ᱠᱚ᱾ ᱟᱫᱚ ᱱᱚᱣᱟ ᱠᱚᱫᱚ ᱱᱤᱛᱚᱜ ᱫᱚ ᱟᱵᱚ ᱦᱚᱸ ᱠᱟᱹᱴᱤᱡ ᱱᱟᱥᱮᱱᱟᱜ ᱫᱚ ᱵᱚᱫᱚᱞ ᱛᱮ ᱦᱩᱭᱩᱜᱼᱟ᱾ ᱤᱛᱩᱱ ᱟᱥᱲᱟ ᱠᱚ ᱵᱮᱱᱟᱣ ᱦᱩᱭᱩᱜᱼᱟ, ᱛᱩᱢᱫᱟᱜ ᱴᱟᱢᱟᱠ ᱨᱩ ᱠᱚᱦᱚᱸ᱾ ᱱᱚᱣᱟ ᱠᱚᱨᱮ ᱦᱚᱸ ᱟᱵᱚ ᱟᱹᱰᱤ ᱜᱟᱱ ᱠᱚᱢᱡᱩᱨᱤ ᱜᱮ ᱢᱮᱱᱟᱜᱼᱟ᱾ ᱟᱫᱚ ᱚᱱᱟᱛᱮ ᱢᱟᱱᱥᱤᱝ ᱢᱩᱨᱢᱩ ᱟᱹᱰᱤ ᱜᱟᱱᱮ ᱪᱷᱩᱴᱟᱹᱣ ᱞᱮᱱ ᱛᱟᱦᱮᱸ ᱫᱚ᱾ ᱟᱵᱚ ᱯᱟᱹᱦᱤᱞ ᱚᱱᱟ ᱟᱥᱮᱠᱟ ᱨᱤᱱᱤᱡ ᱡᱮᱱᱟᱨᱮᱞ ᱥᱮᱠᱨᱮᱴᱟᱨᱤ, ᱢᱟᱨᱮ ᱡᱮᱱᱟᱨᱮᱞ ᱥᱮᱠᱨᱮᱴᱟᱨᱤ ᱵᱚᱸᱜᱟ ᱛᱟᱞᱟᱭᱮᱱᱟ ᱠᱤᱱ᱾ ᱩᱱᱠᱤᱱ ᱢᱤᱫᱴᱟᱝ ᱱᱚᱣᱟ ᱮᱱᱮᱡ ᱥᱮᱨᱮᱧ ᱨᱮᱱᱟᱜ ᱢᱤᱫᱴᱟᱝ ᱤᱭᱟᱹ ᱠᱤᱱ ᱚᱞ ᱟᱠᱟᱫᱼᱟ, ᱥᱟᱬᱮᱥ ᱢᱤᱫᱴᱤᱡ ᱠᱤᱱ ᱚᱞ ᱟᱠᱟᱫᱼᱟ, ᱟᱹᱰᱤ ᱪᱮᱦᱨᱟ ᱜᱮᱠᱤᱱ ᱚᱞ ᱟᱠᱟᱫᱼᱟ᱾ ᱚᱱᱟ ᱠᱚᱞᱤᱧ ᱯᱟᱲᱦᱟᱣᱮᱫ ᱛᱟᱦᱮᱸᱫ ᱢᱤᱫ ᱫᱤᱱ᱾ ᱟᱫᱚ ᱚᱱᱟ ᱠᱚᱦᱚᱸ ᱱᱤᱛᱚᱜ ᱫᱚ ᱟᱵᱚ ᱜᱤᱫᱽᱨᱟᱹ ᱠᱚᱫᱚ ᱵᱟᱡᱟᱨ ᱱᱟᱜᱟᱨ ᱠᱚᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱪᱮᱫ ᱟᱠᱚ ᱦᱚᱸ ᱞᱟᱹᱠᱛᱤ ᱠᱟᱱ ᱜᱮᱭᱟ᱾ ᱛᱩᱢᱫᱟᱜ ᱴᱟᱢᱟᱠ ᱨᱩ, ᱪᱚᱲᱪᱩᱲᱤ ᱨᱩ, ᱴᱟᱢᱟᱠ ᱨᱩ᱾ ᱢᱟᱱᱮ ᱢᱚᱴᱟ ᱠᱟᱛᱮ ᱫᱚ ᱱᱟᱜ ᱟᱵᱚ ᱚᱱᱟ ᱠᱚ ᱪᱮᱛᱟᱱ ᱨᱮ ᱟᱵᱚ ᱠᱟᱹᱢᱤ ᱦᱩᱭ ᱟᱵᱚᱱᱟ, ᱚᱱᱠᱟᱱᱟᱜ ᱠᱟᱹᱢᱤ ᱠᱚᱨᱟᱣ ᱦᱩᱭᱩᱜᱼᱟ, ᱟᱹᱰᱤ ᱜᱟᱱ ᱜᱮ ᱠᱟᱹᱢᱤ ᱦᱩᱭᱩᱜᱼᱟ, ᱠᱟᱹᱢᱤᱭᱟᱵᱚᱱ ᱛᱚᱵᱮ ᱮᱱᱟᱝ ᱜᱟᱱᱚᱜᱼᱟ᱾ ᱟᱹᱰᱤ ᱜᱟᱱ ᱢᱟᱱᱮ ᱢᱮᱱ ᱥᱩᱢᱩᱜ ᱛᱮ ᱪᱮ ᱱᱚᱝᱠᱟᱱᱟᱜ ᱪᱟᱨᱪᱟ ᱥᱩᱢᱩᱜ ᱛᱮ ᱪᱮ ᱵᱷᱟᱥᱚᱱ ᱥᱩᱢᱩᱜ ᱛᱮᱫᱚ ᱱᱟᱜ ᱵᱟᱭ ᱦᱩᱭᱩᱜᱼᱟ, ᱠᱟᱹᱢᱤ ᱦᱩᱭ ᱟᱵᱚᱱᱟ᱾ ᱟᱫᱚ ᱱᱚᱰᱮ ᱱᱟᱜ ᱱᱤᱛᱚᱜ ᱮᱱᱠᱷᱟᱡ ᱫᱚ ᱟᱹᱰᱤ ᱜᱷᱟᱹᱲᱤᱡ ᱠᱚ ᱦᱩᱭᱱᱟ᱾ ᱥᱟᱶᱛᱟ ᱪᱮᱛᱟᱱ ᱨᱮ ᱟᱨᱦᱚᱸ ᱟᱹᱰᱤ ᱜᱟᱱ ᱜᱟᱞᱢᱟᱨᱟᱣ ᱢᱮᱱᱟᱜ ᱜᱮᱭᱟ, ᱱᱚᱣᱟ ᱦᱚᱸᱞᱟᱝ ᱛᱚᱜᱮ ᱜᱮᱭᱟ ᱱᱟᱦᱟᱜ᱾ ᱟᱫᱚ ᱵᱨᱤᱯᱷᱞᱤ ᱱᱟᱦᱟᱜ ᱵᱟᱨᱭᱟ ᱴᱚᱯᱤᱠ ᱪᱮᱛᱟᱱ ᱨᱮ ᱟᱹᱵᱤᱱᱟᱜ ᱠᱷᱟᱹᱞᱤ ᱟᱹᱵᱤᱱᱟᱜ ᱩᱭᱦᱟᱹᱨ ᱜᱮ ᱱᱟᱦᱟᱜ ᱟᱹᱵᱤᱱ ᱵᱨᱤᱯᱷ ᱫᱷᱟᱨᱟ ᱛᱮᱜᱮ ᱢᱮᱱ ᱵᱤᱱ᱾ ᱢᱤᱫᱴᱤᱡ ᱦᱩᱭᱩᱜ ᱠᱟᱱᱟ, ᱟᱹᱵᱤᱱ ᱦᱚᱸᱵᱤᱱ ᱵᱟᱰᱟᱭ ᱜᱮᱭᱟ, ᱟᱹᱞᱤᱧ ᱦᱚᱸᱞᱤᱧ ᱵᱟᱰᱟᱭ ᱜᱮᱭᱟ, ᱟᱨ ᱡᱚᱛᱚ ᱦᱚᱲ ᱵᱚᱱ ᱵᱟᱰᱟᱭᱮᱜᱼᱟ, ᱦᱚᱭᱛᱳ ᱚᱱᱟ ᱵᱟᱵᱚ ᱮᱠᱥᱮᱯᱴ ᱨᱮᱦᱚᱸ, ᱡᱮ ᱟᱵᱚᱣᱟᱜ ᱞᱟᱦᱟᱱᱛᱤ, ᱥᱟᱶᱛᱟ ᱨᱮᱱᱟᱜ ᱞᱟᱦᱟᱱᱛᱤ ᱢᱟᱱᱮ ᱫᱚ ᱚᱞᱪᱤᱠᱤ ᱥᱩᱢᱩᱝ ᱞᱟᱦᱟᱱᱛᱤ ᱫᱚ ᱵᱟᱝᱟ, ᱪᱮ ᱟᱵᱚᱣᱟᱜ ᱞᱟᱭᱼᱞᱟᱠᱪᱟᱨ ᱥᱩᱢᱩᱝ ᱥᱟᱢᱟᱱ ᱞᱟᱦᱟᱱᱛᱤ ᱫᱚ ᱵᱟᱝᱜᱮ, ᱟᱵᱚᱣᱟᱜ ᱡᱤᱵᱚᱱ ᱨᱮᱱᱟᱜ ᱞᱟᱦᱟᱱᱛᱤ, ᱟᱵᱚᱣᱟᱜ ᱯᱨᱚᱜᱨᱮᱥ, ᱟᱵᱚᱣᱟᱜ ᱦᱚᱨᱚᱜ ᱵᱟᱸᱫᱮ, ᱟᱵᱚᱣᱟᱜ ᱥᱤᱠᱠᱷᱤᱛ, ᱚᱱᱟ ᱨᱮᱱᱟᱜ ᱞᱟᱦᱟᱱᱛᱤ ᱦᱚᱸ ᱡᱩᱜᱽ ᱥᱟᱶᱛᱮ ᱚᱱᱟ ᱦᱚᱸ ᱞᱟᱦᱟᱱᱛᱤ ᱨᱮᱜᱮ ᱞᱮᱠᱷᱟᱜᱼᱟ᱾ ᱛᱚ ᱱᱚᱣᱟ ᱠᱚ ᱞᱟᱦᱟᱱᱛᱤ ᱫᱚ ᱟᱵᱚᱣᱟᱜ ᱵᱤᱱᱟᱹ ᱨᱟᱡᱽᱱᱤᱛᱤ ᱛᱮ, ᱪᱮ ᱵᱤᱱᱟᱹ ᱨᱟᱡᱽᱟᱹᱨᱤ ᱛᱮ, ᱟᱹᱞᱤᱧ ᱫᱚ ᱵᱟᱹᱞᱤᱧ ᱢᱮᱱᱮᱫᱼᱟ ᱡᱮ ᱟᱵᱚ ᱯᱟᱨᱴᱤ ᱨᱟᱡᱽᱱᱤᱛᱤ, ᱢᱟᱱᱮ ᱱᱟᱦᱟᱜ ᱨᱟᱡᱽᱱᱤᱛᱤ, ᱵᱤᱱᱟᱹ ᱨᱟᱡᱽᱱᱤᱛᱤ ᱛᱮ ᱱᱚᱣᱟ ᱠᱚ ᱫᱚ ᱥᱚᱢᱵᱷᱚᱵᱟ ᱪᱮ ᱵᱟᱭ ᱥᱚᱢᱵᱷᱚᱵᱟ? ᱱᱚᱣᱟ ᱫᱚ ᱵᱤᱱᱟᱹ ᱨᱟᱡᱽᱱᱤᱛᱤ ᱛᱮᱜᱮ ᱜᱟᱱᱚᱜᱼᱟ, ᱨᱟᱡᱽᱱᱤᱛᱤ ᱛᱮᱫᱚ ᱵᱟᱭ ᱜᱟᱱᱚᱜᱼᱟ᱾ ᱟᱪᱪᱷᱟ᱾ ᱱᱚᱰᱮ ᱟᱹᱰᱤ ᱠᱷᱟᱴᱚ ᱛᱮᱞᱤᱧ ᱞᱟᱹᱭ ᱟᱹᱵᱤᱱ ᱠᱟᱱᱟ, ᱢᱤᱫᱴᱟᱝ ᱡᱤᱱᱤᱥ ᱦᱩᱭᱩᱜ ᱠᱟᱱᱟ, ᱟᱵᱚᱣᱟᱜ ᱥᱟᱶᱛᱟ ᱫᱚ ᱪᱮᱫ ᱠᱟᱱᱟ, ᱦᱮᱸ, ᱞᱟᱠᱪᱟᱨ ᱫᱚ ᱪᱮᱫ ᱠᱟᱱᱟ, ᱟᱵᱚᱣᱟᱜ ᱫᱷᱚᱨᱚᱢ ᱫᱚ ᱪᱮᱫ ᱠᱟᱱᱟ, ᱱᱚᱣᱟ ᱠᱚ ᱡᱟᱦᱟᱸ ᱦᱟᱯᱲᱟᱢ ᱠᱚ ᱞᱮᱠ ᱞᱟᱠᱪᱟᱨ ᱠᱚ ᱛᱚᱞ ᱦᱚᱴᱚ ᱟᱠᱟᱫᱼᱟ, ᱚᱱᱟ ᱨᱮᱱᱟᱜ ᱟᱹᱰᱤᱜᱟᱱ ᱵᱷᱮᱫ ᱢᱮᱱᱟᱜᱼᱟ᱾ ᱟᱵᱚ ᱚᱱᱟ ᱠᱚ ᱵᱷᱤᱛᱨᱤ ᱠᱟᱛᱷᱟ ᱵᱟᱵᱚᱱ ᱵᱟᱰᱟᱭ ᱛᱮ, ᱛᱮᱦᱮᱧ ᱟᱵᱚ ᱫᱚ ᱢᱟᱹᱡᱷᱤ ᱦᱚᱸ ᱵᱟᱵᱚᱱ ᱵᱟᱛᱟᱣᱮ ᱠᱟᱱᱟ, ᱪᱮ ᱟᱵᱚᱣᱟᱜ ᱞᱮᱠ ᱞᱟᱠᱪᱟᱨ ᱪᱮᱛᱟᱱ ᱨᱮᱦᱚᱸ ᱵᱟᱵᱚᱱ ᱵᱟᱛᱟᱣᱮᱫᱼᱟ, ᱞᱟᱯᱟ ᱞᱩᱸᱰᱟᱹᱭᱮᱫᱼᱟ ᱵᱚᱱ᱾ ᱟᱹᱰᱤ ᱱᱟᱯᱟᱭ ᱠᱚ ᱛᱚᱞ ᱟᱠᱟᱫᱼᱟ᱾ ᱦᱮᱸ, ᱱᱚᱣᱟ ᱢᱤᱫ ᱰᱚᱸᱰᱮᱠ ᱛᱮᱢᱟ ᱜᱟᱯᱟᱞᱢᱟᱨᱟᱣ ᱵᱟᱭ ᱜᱟᱱᱚᱜᱼᱟ, ᱛᱚᱵᱮ ᱱᱟᱥᱮᱱᱟᱜ ᱢᱤᱫᱴᱤᱡ ᱱᱟᱥᱮᱱᱟᱜ ᱞᱤᱧ ᱞᱟᱹᱭ ᱟᱹᱵᱤᱱ ᱠᱟᱱᱟ᱾ ᱟᱹᱛᱩ ᱨᱤᱱᱤᱡ ᱢᱟᱹᱡᱷᱤ ᱫᱚᱭ ᱦᱩᱭᱩᱜ ᱠᱟᱱᱟ ᱡᱚᱛᱚ ᱠᱷᱚᱱᱟᱜ ᱢᱟᱨᱟᱝ ᱟᱯᱟᱛ ᱠᱟᱱᱟᱭ᱾ ᱜᱩᱨᱩ ᱜᱚᱢᱠᱮ ᱟᱡᱟᱜ ᱞᱟᱠᱪᱟᱨ ᱥᱮᱨᱮᱧ ᱨᱮ ᱢᱤᱫᱴᱟᱝ ᱚᱞ ᱟᱠᱟᱫᱼᱟᱭ, ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱟᱵᱚ ᱜᱩᱨᱩ ᱜᱚᱢᱠᱮ ᱡᱚᱠᱷᱚᱱ ᱵᱟᱵᱚᱱ ᱯᱟᱸᱡᱟ ᱟᱠᱟᱫᱮᱭᱟ, ᱵᱟᱵᱚᱱ ᱯᱟᱸᱡᱟ ᱧᱟᱢ ᱟᱠᱟᱫᱮᱭᱟ, ᱩᱱ ᱵᱷᱳᱨ ᱫᱚ ᱟᱵᱚ ᱫᱚ ᱡᱩᱢᱤᱫᱚᱜ ᱫᱚ ᱚᱥᱚᱢᱵᱷᱚᱵ ᱜᱮᱭᱟ᱾ ᱮᱱᱠᱷᱟᱱ ᱫᱚ ᱱᱚᱰᱮ ᱟᱹᱵᱤᱱ ᱧᱮᱞ ᱵᱤᱱ, ᱢᱤᱫᱴᱟᱝ ᱟᱹᱛᱩ ᱨᱮ ᱢᱤᱫᱴᱤᱡ ᱟᱯᱟᱛ ᱦᱚᱯᱚᱱ ᱞᱮᱠᱟ ᱜᱮᱵᱚᱱ ᱛᱟᱦᱮᱱ ᱠᱟᱱᱟ᱾ ᱤᱠᱷᱟᱹᱱ ᱚᱱᱟ ᱫᱚ ᱵᱟᱵᱚᱱ ᱴᱷᱤᱠᱟᱹᱭᱮᱫᱼᱟ, ᱵᱟᱵᱚᱱ ᱵᱩᱡᱷᱟᱹᱣᱮᱫᱼᱟ, ᱵᱟᱵᱚᱱ ᱵᱟᱛᱟᱣᱮᱫ ᱠᱟᱱᱟ᱾ ᱟᱵᱚ ᱫᱚ ᱛᱤᱱ ᱡᱚᱦᱚᱜ ᱡᱟᱱᱟᱢ ᱮᱱᱟ ᱵᱚᱱ, ᱚᱠᱚᱭ ᱟᱵᱚ ᱫᱚ ᱡᱟᱹᱛᱤ ᱮᱢᱟᱫ ᱵᱚᱱᱟᱭ? ᱢᱟᱹᱡᱷᱤᱭᱟᱜ ᱟᱸᱫᱮ ᱛᱮᱜᱮ ᱡᱟᱹᱛᱤ ᱮᱢᱟᱫ ᱵᱚᱱᱟᱭ, ᱪᱷᱟᱹᱴᱭᱟᱹᱨ ᱠᱮᱫ ᱵᱚᱱᱟ ᱠᱚ᱾ ᱛᱤᱱ ᱡᱚᱦᱚᱜ ᱵᱚᱱ ᱵᱟᱯᱞᱟᱜ ᱠᱟᱱᱟ, ᱚᱠᱚᱭᱟᱜ ᱛᱮᱵᱚᱱ ᱵᱟᱯᱞᱟᱜ ᱠᱟᱱᱟ? ᱢᱟᱹᱡᱷᱤ ᱜᱮ ᱵᱟᱯᱞᱟᱭᱮᱫ ᱵᱚᱱᱟᱭ᱾ ᱚᱱᱟ ᱛᱮᱜᱮ ᱩᱱᱤ ᱢᱟᱨᱟᱝ ᱟᱯᱟᱛ ᱠᱟᱱᱟᱭ᱾ ᱛᱤᱱ ᱡᱚᱦᱚᱜ ᱟᱵᱚ ᱵᱚᱱ ᱜᱩᱡᱩᱜ ᱠᱟᱱᱟ, ᱜᱚᱡ ᱜᱩᱨ ᱮᱱᱟ ᱵᱚᱱ, ᱩᱱ ᱡᱚᱦᱚᱜ ᱫᱚ ᱚᱠᱚᱭ ᱟᱵᱚ ᱢᱟᱨᱟᱝ ᱵᱩᱨᱩ ᱴᱷᱮᱱ ᱢᱮᱥᱟ ᱠᱟᱵᱚᱱ ᱠᱟᱱᱟ? ᱚᱠᱚᱭᱟᱜ ᱟᱸᱫᱮ ᱛᱮ ᱢᱟᱨᱟᱝ ᱵᱩᱨᱩ ᱴᱷᱮᱱ ᱵᱚᱱ ᱢᱮᱥᱟᱜ ᱠᱟᱱᱟ? ᱢᱟᱹᱡᱷᱤᱭᱟᱜ ᱟᱸᱫᱮ ᱛᱮᱜᱮ᱾ ᱮᱱᱠᱷᱟᱱ ᱡᱟᱦᱟᱸᱭ ᱡᱩᱫᱤ ᱡᱟᱱᱟᱢ ᱠᱷᱚᱱ ᱜᱩᱡᱩᱜ ᱦᱟᱹᱨᱤᱡᱟᱜ ᱵᱷᱟᱹᱨᱭᱟᱹᱭ ᱜᱚᱜ ᱟᱠᱟᱫ ᱟᱹᱵᱤᱱᱟᱜ ᱡᱤᱣᱤ ᱨᱮᱱᱟᱜ, ᱦᱚᱲᱢᱚ ᱨᱮᱱᱟᱜ, ᱩᱱᱤ ᱫᱚ ᱟᱹᱰᱤ ᱜᱮ ᱥᱮᱬᱟ ᱦᱟᱭ᱾ MLA, MP, ᱢᱚᱱᱛᱨᱤ ᱠᱚᱨᱮ ᱠᱷᱚᱱ ᱫᱚ ᱟᱹᱰᱤ ᱢᱟᱨᱟᱝ ᱦᱚᱲ ᱠᱟᱱᱟᱭ᱾ ᱤᱠᱷᱟᱹᱱ ᱢᱚᱱᱛᱨᱤ ᱠᱚᱫᱚ ᱵᱚᱱ ᱡᱚᱦᱟᱨ ᱟᱠᱚᱣᱟ, ᱢᱟᱹᱡᱷᱤ ᱫᱚ ᱵᱟᱵᱚᱱ ᱡᱚᱦᱟᱨᱟᱭᱟ᱾ ᱟᱪᱪᱷᱟ, ᱴᱷᱤᱠ ᱜᱮᱭᱟ᱾ ᱱᱚᱣᱟ ᱟᱹᱞᱤᱧ ᱠᱟᱛᱷᱟ ᱞᱤᱧ ᱵᱩᱡᱷᱟᱹᱣ ᱠᱮᱜᱼᱟ᱾ ᱤᱠᱷᱟᱹᱱ ᱛᱚᱵᱮ ᱨᱮᱦᱚᱸ ᱟᱹᱞᱤᱧᱟᱜ ᱢᱚᱱᱮ ᱨᱮ ᱪᱮ ᱦᱩᱭ ᱫᱟᱲᱮᱭᱟᱜᱼᱟ ᱟᱨᱦᱚᱸ ᱮᱴᱟᱜ ᱦᱚᱲ ᱠᱚᱣᱟᱜ ᱢᱚᱱᱮ ᱨᱮᱦᱚᱸ ᱛᱟᱦᱮᱱᱟ, ᱟᱹᱰᱤᱜᱟᱱ ᱠᱩᱠᱞᱤ ᱜᱮ ᱱᱚᱣᱟ ᱤᱫᱤ ᱠᱟᱛᱮ ᱟᱹᱞᱤᱧ ᱴᱷᱮᱡ ᱢᱚᱱᱮ ᱨᱮ ᱱᱟᱦᱟᱜ ᱵᱟᱹᱞᱤᱧ ᱠᱞᱤᱭᱟᱨ ᱟᱠᱟᱱ ᱜᱮᱭᱟ᱾ ᱛᱚᱵᱮ ᱨᱮᱦᱚᱸ ᱚᱱᱟ ᱠᱩᱠᱞᱤ ᱠᱚᱫᱚ, ᱠᱩᱠᱞᱤ ᱫᱚ ᱱᱟᱦᱟᱜ ᱛᱮᱦᱮᱧ ᱞᱤᱧ ᱫᱚᱦᱚ ᱠᱟᱜ ᱠᱟᱱᱟ᱾ ᱟᱹᱵᱤᱱ ᱠᱩᱠᱞᱤ ᱨᱮᱱᱟᱝ ᱛᱮᱞᱟ ᱦᱤᱥᱟᱹᱵ ᱛᱮ ᱟᱹᱵᱤᱱᱟᱜ ᱦᱚᱸ ᱥᱟᱯᱲᱟᱣ ᱪᱮ ᱫᱚᱥᱟᱨ ᱜᱟᱯᱟᱞᱢᱟᱨᱟᱣ ᱨᱮᱞᱟᱝ ᱜᱟᱯᱟᱞᱢᱟᱨᱟᱣᱟ᱾ ᱛᱚ ᱟᱹᱞᱤᱧᱟᱜ ᱠᱩᱠᱞᱤ ᱢᱚᱱᱮ ᱨᱮᱱᱟᱜ ᱡᱟᱦᱟᱸ ᱥᱤᱨᱡᱟᱹᱣ ᱟᱠᱟᱱᱟ, ᱚᱱᱟ ᱫᱚ ᱦᱩᱭᱩᱜ ᱠᱟᱱᱟ, ᱜᱩᱨᱩ ᱜᱚᱢᱠᱮ ᱢᱟᱱᱮ ᱟᱞᱚᱯᱮ ᱨᱟᱡᱽᱱᱤᱛᱤᱭᱟ ᱢᱮᱱᱛᱮ ᱚᱱᱠᱟᱱᱟᱜ ᱠᱟᱛᱷᱟ ᱟᱹᱠᱤᱱ ᱠᱤᱱ ᱢᱮᱱ ᱟᱠᱟᱫᱼᱟ ᱠᱤ, ᱚᱠᱟ ᱨᱮᱠᱤᱱ ᱚᱞ ᱟᱠᱟᱫᱼᱟ, ᱪᱮ ᱟᱹᱵᱤᱱ ᱴᱷᱮᱡ ᱚᱱᱠᱟᱱᱟᱜ ᱵᱟᱰᱟᱭ ᱢᱮᱱᱟᱜᱼᱟ? ᱱᱚᱣᱟ ᱠᱟᱱᱟ ᱢᱤᱫᱴᱤᱡ᱾ ᱦᱮᱸ, ᱱᱚᱣᱟ ᱫᱚ ᱱᱟᱦᱟᱜ ᱠᱩᱠᱞᱤ ᱜᱮ ᱱᱟᱦᱟᱜ ᱛᱮᱦᱮᱧ ᱫᱚᱞᱤᱧ ᱫᱚᱦᱚ ᱠᱟᱜ ᱠᱟᱱᱟ᱾ ᱟᱨ ᱢᱤᱫᱴᱤᱡ ᱦᱩᱭᱩᱜ ᱠᱟᱱᱟ, ᱡᱩᱫᱤ ᱟᱹᱠᱤᱱ ᱟᱞᱚᱯᱮ ᱨᱟᱡᱽᱱᱤᱛᱤᱭᱟ ᱪᱮ ᱵᱟᱵᱚ ᱨᱟᱡᱽᱱᱤᱛᱤᱭᱟ, ᱡᱩᱫᱤ ᱦᱩᱱᱟᱹᱝ ᱠᱤᱱ ᱢᱮᱱ ᱠᱮᱫ ᱠᱷᱟᱡ ᱫᱚ ᱟᱹᱠᱤᱱᱤᱡ ᱢᱟᱨᱟᱝ ᱜᱤᱫᱽᱨᱟᱹ ᱪᱮᱫᱟᱜ ᱨᱟᱡᱽᱱᱤᱛᱤ ᱨᱮ ᱪᱟᱞᱟᱣ ᱮᱱᱟ, ᱪᱮᱠᱤᱱ ᱪᱟᱞᱟᱣ ᱦᱚᱪᱚ ᱟᱫᱮᱭᱟ, ᱱᱚᱣᱟ ᱢᱤᱫᱴᱤᱡ ᱠᱩᱠᱞᱤ ᱱᱟᱜ ᱛᱟᱦᱮᱱᱟ᱾ ᱟᱨ ᱢᱤᱫᱴᱤᱡ ᱠᱩᱠᱞᱤ ᱱᱚᱝᱠᱟᱱᱟᱜ ᱜᱮ ᱥᱤᱨᱡᱟᱹᱜ ᱠᱟᱱᱟ, ᱟᱵᱚ, ᱟᱹᱞᱤᱧ ᱦᱚᱸ ᱪᱮ ᱟᱵᱚ ᱟᱹᱰᱤ ᱥᱟᱸᱜᱮ ᱦᱚᱲ ᱥᱟᱱᱛᱟᱲ ᱪᱮ ᱟᱹᱫᱤᱵᱟᱹᱥᱤ ᱦᱚᱲ, ᱟᱹᱞᱤᱧ ᱦᱚᱸ ᱡᱩᱫᱤ ᱱᱚᱰᱮ ᱱᱤᱛᱚᱜ ᱞᱤᱧ ᱥᱮᱴᱮᱨ ᱟᱠᱟᱱᱟ, ᱮᱱᱠᱷᱟᱡ ᱫᱚ ᱚᱱᱟ ᱫᱚ ᱦᱩᱭᱩᱜ ᱠᱟᱱᱟ ᱥᱩᱱᱟᱹᱨᱟᱢ ᱥᱚᱨᱮᱱ ᱛᱟᱹᱠᱤᱱ ᱡᱟᱦᱟᱸ ᱟᱵᱚ ᱥᱟᱶᱛᱟ ᱠᱷᱟᱹᱛᱤᱨ ᱠᱤᱱ ᱠᱚᱨᱟᱣ ᱦᱚᱴᱚ ᱟᱠᱟᱫ ᱵᱚᱱᱟ, ᱚᱱᱟ ᱤᱫᱤ ᱜᱮ᱾ ᱟᱨ ᱩᱱᱠᱤᱱ ᱫᱚ ᱢᱤᱫᱴᱤᱡ ᱨᱟᱡᱽᱱᱮᱛᱟ ᱠᱟᱱᱟ ᱠᱤᱱ, ᱢᱟᱱᱮ ᱤᱞᱮᱠᱥᱚᱱ ᱯᱚᱞᱤᱴᱤᱠᱥ ᱠᱟᱛᱮᱫ ᱜᱮ ᱟᱵᱚᱣᱟᱜ ᱠᱤᱱ ᱠᱟᱹᱢᱤ ᱟᱠᱟᱫ ᱛᱮ, ᱟᱵᱚ ᱥᱟᱶᱛᱟ ᱞᱟᱹᱜᱤᱫ ᱪᱮ ᱡᱟᱹᱛᱤ ᱞᱟᱹᱜᱤᱫ ᱪᱮ ᱟᱵᱚᱣᱟᱜ ᱱᱚᱜᱼᱚᱭ ᱱᱟᱦᱟᱜ ᱟᱹᱞᱤᱧ ᱱᱚᱰᱮ ᱞᱤᱧ ᱥᱮᱴᱮᱨ ᱟᱠᱟᱱᱟ, ᱚᱱᱟ ᱞᱟᱹᱜᱤᱫ ᱦᱚᱸ ᱩᱱᱟᱹᱜ ᱠᱤᱱ ᱠᱟᱹᱢᱤ ᱟᱠᱟᱫᱼᱟ, ᱩᱱᱠᱤᱱ ᱜᱮᱵᱚᱱ ᱵᱚᱸᱜᱟ ᱞᱮᱠᱟ ᱩᱱᱠᱤᱱ ᱦᱚᱸ ᱵᱚᱱ ᱥᱮᱵᱟᱭᱮᱫ ᱠᱤᱱᱟ᱾ ᱟᱹᱞᱤᱧᱟᱜ ᱱᱟᱦᱟᱜ ᱱᱚᱣᱟ ᱠᱩᱠᱞᱤ᱾ ᱮᱱᱠᱷᱟᱡ ᱦᱳᱭ, ᱟᱫᱚ ᱱᱚᱣᱟ ᱠᱚ ᱛᱩᱞᱩᱡ ᱛᱮ ᱱᱚᱣᱟ ᱨᱮᱱᱟᱝ ᱱᱟᱦᱟᱜ ᱟᱹᱵᱤᱱ ᱥᱟᱞᱟᱜ ᱜᱟᱯᱟᱞᱢᱟᱨᱟᱣ ᱫᱚᱥᱟᱨᱟᱜ ᱨᱮ ᱟᱨᱦᱚᱸ ᱢᱤᱫᱴᱤᱡ ᱱᱚᱝᱠᱟᱱᱟᱜ ᱦᱚᱸ ᱠᱩᱠᱞᱤ ᱦᱤᱡᱩᱜ ᱠᱟᱱᱟ, ᱡᱟᱦᱟᱸ ᱞᱮᱠᱟ ᱱᱤᱛᱚᱜ ᱦᱩᱭᱩᱜ ᱠᱟᱱᱟ ᱟᱵᱚ ᱯᱟᱨᱴᱤ ᱯᱟᱨᱴᱤ ᱛᱮᱫᱚ ᱵᱚᱱ ᱦᱟᱹᱴᱤᱧᱚᱜ ᱠᱟᱱᱟ, ᱱᱚᱣᱟ ᱦᱚᱸ ᱥᱟᱹᱨᱤ ᱠᱟᱛᱷᱟ᱾ ᱟᱹᱵᱤᱱ ᱮᱴᱟᱜ ᱯᱟᱨᱴᱤ, ᱟᱹᱞᱤᱧ ᱦᱚᱸ ᱮᱴᱟᱜ ᱯᱟᱨᱴᱤ᱾ ᱟᱨ ᱛᱮᱦᱮᱧ ᱦᱚᱸ ᱯᱟᱞᱮᱱ ᱟᱹᱞᱤᱧ ᱡᱟᱦᱟᱸ ᱞᱤᱧ ᱱᱳᱴᱤᱥ ᱟᱠᱟᱫᱼᱟ, ᱚᱱᱟ ᱱᱟᱦᱟᱜ ᱦᱚᱭᱛᱳ ᱠᱞᱤᱭᱟᱨ ᱩᱱᱟᱹᱜ ᱫᱚ ᱵᱟᱝ ᱨᱮᱦᱚᱸ, ᱟᱵᱚ ᱠᱤᱪᱷᱤ ᱦᱚᱲ, ᱟᱵᱚ ᱟᱥᱮᱠᱟ ᱨᱮ ᱢᱤᱫᱴᱤᱡ ᱟᱵᱚ ᱱᱚᱱ ᱯᱚᱞᱤᱴᱤᱠᱟᱞ ᱵᱚᱱ ᱢᱮᱱᱮᱫ ᱨᱮᱦᱚᱸ, ᱪᱮ ᱟᱵᱚ ᱨᱟᱭᱴᱟᱨᱥ ᱮᱥᱳᱥᱤᱭᱮᱥᱚᱱ ᱪᱮ ᱟᱨᱦᱚᱸ ᱮᱴᱟᱜ ᱥᱚᱝᱜᱚᱴᱷᱚᱱ ᱠᱚ ᱡᱟᱦᱟᱸᱭ ᱠᱚ ᱪᱮ ᱵᱚᱱ ᱵᱷᱟᱨᱚᱛ ᱡᱟᱠᱟᱛ ᱢᱟᱹᱡᱷᱤ ᱵᱚᱱ ᱢᱮᱱᱮᱫ ᱨᱮᱦᱚᱸ, ᱱᱚᱱ ᱯᱚᱞᱤᱴᱤᱠᱟᱞ ᱵᱚᱱ ᱢᱮᱱᱮᱫ ᱨᱮᱦᱚᱸ, ᱟᱵᱚ ᱦᱚᱭᱛᱳ ᱠᱤᱪᱷᱤ ᱦᱚᱲ ᱵᱷᱤᱛᱤᱨ ᱛᱮ ᱦᱩᱭᱩᱜ ᱪᱮ ᱵᱟᱨᱦᱮ ᱛᱮ ᱦᱩᱭᱩᱜ, ᱢᱤᱫᱴᱤᱡ ᱯᱟᱨᱴᱤ ᱵᱚᱱ ᱥᱟᱯᱳᱨᱴ ᱮ ᱠᱟᱱ ᱜᱮᱭᱟ᱾ ᱟᱨᱦᱚᱸ ᱠᱤᱪᱷᱤ ᱦᱚᱲ ᱯᱟᱞᱮᱫ ᱟᱨᱦᱚᱸ ᱮᱴᱟᱜ ᱯᱟᱨᱴᱤ, ᱱᱚᱣᱟ ᱛᱮᱵᱚᱱ ᱦᱟᱹᱴᱤᱧᱚᱜ ᱠᱟᱱ ᱜᱮᱭᱟ᱾ ᱟᱨ ᱱᱤᱛᱚᱜ ᱦᱚᱸ ᱯᱟᱞᱮᱫ ᱟᱵᱚ ᱡᱩᱫᱤ ᱞᱤᱧ ᱢᱮᱱᱟ, ᱱᱤᱛᱚᱜ ᱱᱟᱦᱟᱜ ᱡᱟᱦᱟᱸ ᱤᱭᱟᱹ ᱱᱟᱦᱟᱜ, ᱟᱹᱵᱤᱱᱟᱜ ᱦᱚᱸ ᱠᱤᱪᱷᱩ ᱜᱟᱱ ᱵᱟᱭᱤᱴ ᱞᱤᱧ ᱧᱮᱞ ᱟᱠᱟᱫ ᱜᱮᱭᱟ, ᱡᱮ ᱡᱟᱦᱟᱸ ᱞᱮᱠᱟ ᱱᱚᱜᱼᱚᱭ ᱱᱟᱦᱟᱜ ᱟᱵᱚᱣᱟᱜ ᱯᱟᱹᱨᱥᱤ ᱥᱟᱜᱟᱲ ᱵᱚᱱ ᱚᱰᱚᱠ ᱟᱠᱟᱫᱼᱟ, ᱚᱱᱟ ᱫᱚ ᱯᱟᱞᱮᱫ ᱱᱟᱦᱟᱜ ᱟᱵᱚ ᱥᱮᱱᱴᱨᱟᱞ ᱠᱷᱚᱡ ᱠᱤᱪᱷᱩ ᱜᱟᱱ ᱯᱷᱟᱭᱱᱮᱱᱥ ᱨᱮᱱᱟᱜ ᱥᱟᱯᱳᱨᱴ ᱛᱮ ᱵᱚᱱ ᱠᱚᱨᱟᱣ ᱫᱟᱲᱮᱭᱟᱜ ᱠᱟᱱᱟ᱾ ᱦᱳᱭ, ᱦᱳᱭ, ᱩᱱᱤ ᱫᱚ ᱦᱩᱭᱩᱜ ᱠᱟᱱᱟᱭ ᱢᱤᱫᱴᱤᱡ ᱵᱤᱡᱮᱯᱤ ᱯᱟᱨᱴᱤ ᱥᱚᱨᱠᱟᱨ᱾ ᱮᱱᱠᱷᱟᱡ ᱫᱚ ᱟᱵᱚ ᱱᱤᱛᱚᱜ ᱫᱚ ᱱᱟᱦᱟᱜ ᱟᱵᱚ ᱱᱚᱰᱮ ᱠᱷᱚᱡ ᱵᱚᱱ ᱰᱤᱢᱟᱱᱰ ᱮᱫᱼᱟ ᱡᱮ ᱟᱵᱚᱣᱟᱜ ᱨᱟᱡᱽᱡᱚ ᱥᱚᱨᱠᱟᱨ ᱟᱵᱚᱣᱟᱜ ᱡᱟᱦᱟᱸ ᱞᱮᱠᱟ ᱟᱵᱚᱣᱟᱜ ᱚᱞᱪᱤᱠᱤ ᱱᱚᱰᱮ ᱵᱮᱝᱜᱚᱞ ᱞᱮᱠᱟ ᱵᱟᱭ ᱢᱟᱱᱚᱛᱮᱜᱼᱟ, ᱩᱱᱤᱭᱟᱜ ᱮᱜᱮᱱᱥᱴ ᱨᱮ ᱱᱟᱦᱟᱜ ᱠᱤᱪᱷᱩ ᱵᱚᱱ ᱠᱟᱹᱢᱤ ᱠᱟᱱᱟ᱾ ᱦᱳᱭ᱾ ᱟᱨᱦᱚᱸ ᱠᱤᱪᱷᱤ ᱜᱟᱱ ᱫᱚ ᱱᱟᱦᱟᱜ ᱚᱱᱠᱟ ᱜᱮ ᱱᱤᱛᱚᱜ ᱱᱟᱦᱟᱜ ᱱᱚᱜᱼᱚᱭ ᱟᱹᱞᱤᱧ ᱵᱟᱨᱤᱯᱚᱫᱟ ᱨᱮᱞᱤᱧ ᱧᱮᱞ ᱠᱮᱜᱼᱟ, ᱥᱚᱦᱤᱫ ᱥᱢᱨᱩᱛᱤ ᱵᱷᱚᱵᱚᱱ ᱨᱮ ᱟᱵᱚ ᱱᱚᱰᱮ ᱱᱟᱦᱟᱜ ᱵᱤᱡᱮᱰᱤ ᱯᱟᱨᱴᱤ ᱥᱮᱫ ᱠᱷᱚᱡ, ᱢᱟᱱᱮ ᱨᱟᱡᱽᱡᱚ ᱥᱚᱨᱠᱟᱨ, ᱟᱵᱚ ᱦᱚᱸᱭ ᱥᱟᱨᱦᱟᱣ ᱠᱮᱫ ᱵᱚᱱᱟ, ᱟᱥᱮᱠᱟ ᱠᱚᱨᱮᱱ ᱦᱚᱸ, ᱢᱟᱹᱡᱷᱤ ᱯᱟᱨᱜᱟᱱᱟ ᱢᱚᱦᱚᱞ ᱠᱚᱨᱮᱱ ᱦᱚᱸ ᱥᱟᱨᱦᱟᱣ ᱠᱮᱫ ᱠᱚᱣᱟ᱾ ᱮᱱᱠᱷᱟᱱ ᱯᱟᱪᱷᱮ ᱟᱵᱚ ᱫᱚᱠᱚ ᱵᱷᱤᱞᱠᱤᱭᱮᱫ ᱵᱚᱱᱟ, ᱟᱵᱚ ᱫᱚᱠᱚ ᱦᱟᱹᱴᱤᱧᱮᱫ ᱵᱚᱱᱟ, ᱟᱨ ᱟᱵᱚᱣᱟᱜ ᱦᱚᱠ ᱟᱹᱭᱫᱟᱹᱨᱤ ᱡᱟᱦᱟᱸ ᱧᱟᱢ ᱨᱮᱱᱟᱜ ᱠᱟᱛᱷᱟ ᱵᱟᱵᱚ ᱧᱟᱢ ᱫᱟᱲᱮᱭᱟᱜ ᱠᱟᱱᱟ ᱥᱚᱝᱵᱤᱫᱷᱟᱱ ᱠᱷᱚᱡ, ᱱᱚᱣᱟ ᱠᱚ ᱤᱫᱤ ᱠᱟᱛᱮ ᱱᱟᱦᱟᱜ ᱨᱟᱡᱽᱟᱹᱨᱤ ᱛᱮ ᱪᱮᱫ ᱞᱮᱠᱟᱛᱮ ᱠᱷᱟᱡ ᱫᱚ ᱟᱵᱚ ᱫᱚ ᱵᱚᱱ ᱡᱩᱢᱤᱫ ᱫᱟᱲᱮᱭᱟᱜᱼᱟ ᱟᱨ ᱪᱮᱫ ᱞᱮᱠᱟᱛᱮ ᱟᱵᱚᱣᱟᱜ ᱞᱟᱦᱟᱱᱛᱤ ᱦᱩᱭᱩᱜᱼᱟ, ᱱᱚᱣᱟ ᱠᱚ ᱤᱫᱤ ᱠᱟᱛᱮ ᱱᱟᱦᱟᱜ ᱟᱞᱟᱝ ᱫᱚᱥᱟᱨᱟᱜ ᱨᱮ ᱵᱩᱴᱟᱹ ᱥᱟᱺᱦᱤᱡ ᱞᱟᱝ ᱜᱟᱞᱢᱟᱨᱟᱣᱟ᱾ ᱴᱷᱤᱠᱟ, ᱴᱷᱤᱠᱟ᱾ ᱟᱹᱰᱤ ᱱᱟᱯᱟᱭ, ᱱᱚᱣᱟ ᱠᱚ ᱟᱹᱰᱤ ᱱᱟᱯᱟᱭ ᱠᱩᱥᱪᱮᱱ ᱠᱟᱱ ᱛᱟᱵᱤᱱᱟ᱾ ᱦᱳᱭ, ᱦᱳᱭ᱾ ᱟᱨ ᱱᱚᱣᱟ ᱫᱚ ᱱᱟᱦᱟᱜ ᱢᱚᱱᱮ ᱨᱮᱱᱟᱜ ᱠᱩᱠᱞᱤ᱾ ᱠᱩᱠᱞᱤ ᱠᱟᱱᱟ, ᱟᱪᱪᱷᱟ᱾ ᱟᱹᱰᱤ ᱡᱚᱛᱷᱟᱛ ᱨᱮᱭᱟᱜ ᱠᱟᱛᱷᱟ ᱠᱟᱱ ᱜᱮᱭᱟ᱾ ᱟᱨ ᱱᱚᱣᱟ ᱠᱚᱜᱮ ᱫᱤᱥᱚᱢ ᱦᱚᱲ ᱠᱚ ᱠᱟᱹᱴᱤᱡ ᱠᱚ ᱞᱟᱹᱭ ᱥᱟᱰᱮᱭᱟᱠᱚ ᱠᱷᱟᱱ ᱫᱚ ᱯᱟᱨᱦᱟᱲ ᱥᱟᱺᱦᱤᱡ ᱠᱚ ᱵᱩᱡᱷᱟᱹᱣ ᱫᱟᱲᱮᱭᱟᱜᱼᱟ᱾ ᱦᱳᱭ᱾ ᱴᱷᱤᱠ ᱜᱮᱭᱟ ᱜᱚᱢᱠᱮ, ᱛᱚᱵᱮ ᱟᱹᱰᱤ ᱟᱹᱰᱤ ᱥᱟᱨᱦᱟᱣ᱾ ᱱᱚᱣᱟ ᱡᱩᱢᱤᱫ ᱟᱠᱷᱲᱟ ᱤᱭᱩᱴᱤᱭᱩᱵ ᱪᱮᱱᱮᱞ ᱥᱮᱫ ᱠᱷᱚᱱ ᱛᱮᱦᱮᱧ ᱫᱚ ᱟᱹᱵᱤᱱ ᱥᱟᱞᱟᱜ ᱜᱟᱯᱟᱞᱢᱟᱨᱟᱣ ᱞᱤᱧ ᱫᱚᱦᱚ ᱞᱮᱫᱼᱟ᱾ ᱟᱨ ᱡᱟᱦᱟᱸᱭ ᱠᱚ ᱡᱩᱫᱤ ᱱᱚᱝᱠᱟᱱᱟᱜ ᱥᱟᱶᱛᱟ ᱛᱮ ᱞᱟᱦᱟᱱᱛᱤ ᱞᱮᱠᱟᱱᱟᱜ ᱠᱟᱛᱷᱟ ᱠᱚ ᱵᱟᱰᱟᱭ ᱥᱟᱱᱟ ᱵᱚᱱᱟ ᱪᱮ ᱟᱸᱡᱚᱢ ᱥᱟᱱᱟ ᱵᱚᱱᱟ, ᱛᱚ ᱟᱹᱞᱤᱧᱟᱜ ᱤᱭᱩᱴᱤᱭᱩᱵ ᱪᱮᱱᱮᱞ ᱡᱩᱢᱤᱫ ᱟᱠᱷᱲᱟ ᱟᱵᱚ ᱞᱟᱭᱤᱠ ᱟᱵᱚᱱ, ᱥᱟᱵᱥᱠᱨᱟᱭᱤᱵ ᱟᱵᱚᱱ ᱟᱨ ᱟᱹᱞᱤᱧ ᱥᱟᱞᱟᱜ ᱡᱚᱯᱲᱟᱣ ᱯᱮ ᱛᱟᱦᱮᱱᱟ᱾ ᱢᱟ ᱛᱚᱵᱮ ᱡᱚᱦᱟᱨ ᱜᱮ ᱜᱚᱢᱠᱮ᱾ ᱡᱚᱦᱟᱨ, ᱡᱚᱦᱟᱨ, ᱡᱚᱦᱟᱨ᱾